ᱡᱚᱦᱟᱨ, ᱤᱧ ᱞᱟᱫᱚ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱛᱤᱦᱤᱧ ᱦᱚᱸᱵᱚᱱ ᱜᱟᱞᱢᱟᱨᱟᱣᱟ ᱥᱟᱱᱛᱟᱲᱟᱜ ᱱᱚᱝᱠᱟᱱ ᱢᱤᱫᱴᱟᱝ ᱥᱮᱨᱣᱟ ᱟᱛᱮᱫ, ᱡᱟᱦᱟᱸ ᱥᱮᱨᱣᱟ, ᱡᱟᱦᱟᱸ ᱫᱚ ᱥᱮᱨᱣᱟ ᱥᱟᱞᱟᱜ ᱢᱮᱥᱟᱣ ᱟᱠᱟᱱᱟ ᱟᱨ ᱛᱤᱦᱤᱧ ᱦᱟᱹᱵᱤᱡ ᱢᱮᱥᱟ ᱜᱮ ᱢᱮᱱᱟᱜ ᱟᱠᱟᱫᱟ, ᱟᱨ ᱚᱱᱟ ᱵᱟᱵᱚᱛ ᱛᱮ ᱟᱭᱢᱟ ᱞᱮᱠᱟᱱᱟᱜ ᱠᱟᱛᱷᱟ ᱨᱟᱯᱟᱪᱟᱜ ᱢᱮᱱᱟᱜ ᱟᱠᱟᱫ ᱜᱮᱭᱟ, ᱢᱮᱱᱫᱚ ᱥᱮᱸᱫᱽᱨᱟ᱾ ᱡᱟᱦᱟᱸ ᱥᱮᱸᱫᱽᱨᱟ ᱯᱚᱨᱚᱵᱽ ᱥᱮᱨᱢᱟ ᱫᱤᱱ ᱨᱮ ᱢᱤᱫ ᱫᱤᱱ ᱦᱤᱞᱳᱜ ᱢᱟᱱᱟᱣ ᱵᱟᱛᱟᱣᱟᱜᱼᱟ ᱫᱤᱥᱚᱢ ᱡᱟᱠᱟᱛ ᱨᱮ᱾ ᱟᱨ ᱚᱱᱮ ᱚᱱᱠᱟᱱᱟᱜ ᱜᱮ ᱢᱤᱫᱴᱟᱝ ᱜᱷᱚᱴᱚᱱ ᱟᱵᱚᱣᱟᱜ ᱢᱮᱫ ᱥᱟᱢᱟᱝ ᱨᱮ ᱡᱷᱟᱞᱠᱟᱣ ᱨᱟᱠᱟᱵ ᱟᱠᱟᱱᱟ, ᱢᱮᱱᱫᱚ ᱦᱚᱞᱟᱱᱚᱜ ᱱᱚᱝᱠᱟᱱᱟᱜ ᱢᱤᱫᱴᱟᱝ ᱜᱷᱚᱴᱚᱱ ᱜᱷᱚᱴᱟᱣ ᱟᱠᱟᱱᱟ᱾ ᱟᱥᱟᱢ ᱯᱚᱱᱚᱛ ᱠᱷᱚᱱ ᱥᱟᱱᱛᱟᱲ ᱵᱚᱭᱦᱟ ᱠᱚᱠᱚ ᱦᱮᱡ ᱟᱠᱟᱱ ᱛᱟᱦᱮᱸᱫ ᱵᱮᱝᱜᱚᱞ ᱯᱚᱱᱚᱛ ᱛᱮ ᱥᱮᱸᱫᱽᱨᱟ ᱵᱟᱵᱚᱛ ᱛᱮ᱾ ᱟᱨ ᱚᱱᱮ ᱚᱱᱟ ᱥᱮᱸᱫᱽᱨᱟ ᱵᱟᱵᱚᱛ ᱛᱮᱜᱮ ᱩᱱᱠᱩ ᱦᱮᱡ ᱠᱟᱛᱮᱫ ᱟᱠᱚᱣᱟᱜ ᱡᱟᱦᱟᱸ ᱥᱟᱭᱠᱮᱞ ᱢᱮᱱᱟᱜ ᱟᱠᱟᱫ ᱛᱟᱠᱚᱣᱟ, ᱚᱱᱟ ᱥᱟᱭᱠᱮᱞ ᱨᱮ ᱫᱮᱡ ᱠᱟᱛᱮᱫ ᱜᱮᱠᱚ ᱦᱮᱡ ᱞᱮᱱ ᱛᱟᱦᱮᱸᱫ᱾ ᱟᱨ ᱚᱱᱟ ᱥᱮᱸᱫᱽᱨᱟ ᱨᱮ ᱦᱮᱡ ᱠᱟᱛᱮᱫ ᱯᱩᱞᱤᱥ ᱴᱷᱮᱱ ᱠᱚ ᱮᱨᱮᱥᱴ ᱦᱚᱪᱚᱭᱮᱱᱟ 17 ᱡᱚᱱ ᱱᱚᱣᱟ ᱥᱮᱸᱫᱽᱨᱟ ᱵᱟᱵᱚᱛ ᱛᱮ᱾ ᱮᱱᱛᱮ ᱠᱷᱟᱱ ᱛᱤᱦᱤᱧ ᱞᱮᱠᱟᱱ ᱫᱤᱱ ᱨᱮ ᱟᱭᱢᱟ ᱠᱤᱪᱷᱩ ᱜᱮ ᱠᱩᱠᱞᱤ ᱨᱟᱠᱟᱵᱚᱜ ᱠᱟᱱᱟ, ᱱᱚᱣᱟ ᱥᱮᱸᱫᱽᱨᱟ ᱪᱮᱫ ᱠᱟᱱᱟ? ᱡᱟᱦᱟᱸ ᱨᱮᱫᱚ ᱫᱤᱠᱩ ᱫᱚᱠᱚ ᱢᱮᱱᱫᱟ ᱥᱤᱠᱟᱨ ᱩᱛᱥᱚᱵ ᱠᱟᱱᱟ, ᱤᱝᱞᱤᱥ ᱛᱮᱠᱚ ᱢᱮᱛᱟᱣᱟᱜ ᱠᱟᱱᱟ ᱦᱟᱱᱴᱤᱝ ᱠᱟᱱᱟ᱾ ᱮᱸᱰᱮᱠᱷᱟᱱ ᱥᱚᱝᱵᱤᱫᱷᱟᱱ ᱞᱮᱠᱟᱛᱮ ᱥᱮ ᱱᱟᱦᱟᱜ ᱟᱹᱱ ᱟᱹᱨᱤ ᱞᱮᱠᱟᱛᱮ ᱡᱟᱦᱟᱱ ᱡᱤᱭᱟᱹᱞᱤ ᱥᱮᱸᱫᱽᱨᱟ ᱫᱚ ᱢᱟᱱᱟ ᱜᱮᱭᱟ ᱥᱮᱠᱚ ᱢᱟᱱᱟ ᱫᱚᱦᱚ ᱟᱠᱟᱫᱟ, ᱚᱱᱟ ᱞᱮᱠᱟᱨᱮ ᱱᱚᱣᱟ ᱫᱚ ᱤᱞᱤᱜᱮᱞ ᱠᱚ ᱢᱮᱛᱟᱣᱟᱜ ᱠᱟᱱᱟ᱾ ᱮᱱᱛᱮ ᱠᱷᱟᱱ ᱵᱟᱰᱟᱭ ᱨᱮᱱᱟᱜ ᱡᱤᱱᱤᱥ ᱠᱟᱱᱟ, ᱱᱚᱣᱟ ᱥᱮᱸᱫᱽᱨᱟ ᱪᱮᱫ ᱠᱟᱱᱟ? ᱥᱮᱸᱫᱽᱨᱟ ᱠᱤ ᱠᱷᱟᱹᱞᱤ ᱡᱤᱵᱽᱼᱡᱤᱭᱟᱹᱞᱤ ᱥᱮᱸᱫᱽᱨᱟ ᱜᱮ ᱠᱟᱱᱟ? ᱟᱨ ᱱᱚᱣᱟ ᱠᱚ ᱵᱟᱵᱚᱛ ᱛᱮ ᱟᱭᱢᱟ ᱠᱤᱪᱷᱩ ᱠᱟᱛᱷᱟ ᱜᱟᱞᱢᱟᱨᱟᱣ ᱨᱮᱱᱟᱜ ᱢᱮᱱᱟᱜᱼᱟ, ᱛᱚᱡᱽᱵᱤᱡᱽ ᱨᱮᱱᱟᱜ ᱢᱮᱱᱟᱜ ᱟᱠᱟᱫᱟ᱾ ᱟᱨ ᱱᱚᱣᱟ ᱵᱟᱵᱚᱛ ᱛᱮ ᱟᱵᱚ ᱥᱟᱞᱟᱜ ᱜᱟᱞᱢᱟᱨᱟᱣ ᱞᱟᱹᱜᱤᱫ ᱮ ᱡᱚᱯᱲᱟᱣ ᱟᱠᱟᱱᱟ ᱢᱟᱱᱚᱛᱟᱱ ᱥᱮᱢᱥᱩᱱᱫᱚᱨ ᱢᱟᱱᱰᱤ, ᱡᱟᱦᱟᱸᱭ ᱫᱚ ᱟᱭᱳᱫᱤᱭᱟ ᱵᱩᱨᱩ ᱜᱷᱟᱴ ᱯᱟᱨᱜᱟᱱᱟ ᱵᱟᱵᱟ ᱠᱟᱱ ᱛᱟᱵᱚᱱᱟᱭ, ᱥᱟᱶᱨᱮ ᱢᱮᱱᱟᱭ ᱟᱠᱟᱫᱮᱭᱟ᱾ ᱡᱚᱦᱟᱨ ᱜᱮ ᱜᱚᱢᱠᱮ, ᱟᱨ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱡᱚᱦᱟᱨ᱾ ᱮᱱᱛᱮ ᱠᱷᱟᱱ, ᱯᱟᱨᱜᱟᱱᱟ ᱵᱟᱵᱟ, ᱦᱳᱭ, ᱦᱚᱸᱜᱼᱚᱭ ᱛᱤᱦᱤᱧᱟᱜ ᱡᱟᱦᱟᱸ ᱜᱟᱯᱟᱞᱢᱟᱨᱟᱣ ᱫᱚᱦᱚ ᱦᱩᱭ ᱠᱟᱱᱟ ᱱᱚᱣᱟ ᱥᱮᱸᱫᱽᱨᱟ ᱵᱟᱠᱷᱨᱟ ᱛᱮ, ᱟᱫᱚ ᱡᱟᱦᱟᱸᱭ ᱟᱥᱟᱢ ᱯᱚᱱᱚᱛ ᱠᱷᱚᱱ ᱵᱚᱭᱦᱟ ᱠᱚᱠᱚ ᱦᱮᱡ ᱟᱠᱟᱱ ᱛᱟᱦᱮᱸᱫ, ᱥᱟᱱᱛᱟᱲ ᱵᱚᱭᱦᱟ ᱠᱚ, ᱩᱱᱠᱩ ᱯᱩᱞᱤᱥ ᱴᱷᱮᱱ ᱠᱚ ᱟᱴᱚᱠ ᱦᱚᱪᱚ ᱟᱠᱟᱱᱟ ᱥᱮ ᱩᱱᱠᱩ ᱠᱚ ᱮᱨᱮᱥᱴ ᱟᱠᱟᱫ ᱠᱚᱣᱟ᱾ ᱮᱱᱛᱮ ᱠᱷᱟᱱ ᱦᱚᱸᱜᱼᱚᱭ ᱡᱮ ᱥᱮᱸᱫᱽᱨᱟ ᱵᱟᱵᱚᱫ ᱛᱮ ᱩᱱᱟᱹᱜ ᱫᱤᱱ ᱠᱷᱚᱱ ᱟᱭᱢᱟ ᱞᱮᱠᱟᱱᱟᱜ ᱠᱟᱛᱷᱟ ᱨᱟᱯᱟᱪᱟᱜ ᱥᱤᱨᱡᱟᱹᱣ ᱟᱠᱟᱱ ᱜᱮ ᱢᱮᱱᱟᱜᱼᱟ, ᱫᱤᱠᱩ ᱫᱚ ᱡᱟᱦᱟᱸ ᱠᱚ ᱢᱮᱛᱟᱣᱟᱜ ᱠᱟᱱᱟ ᱥᱤᱠᱟᱨ ᱩᱛᱥᱚᱵ, ᱤᱝᱞᱤᱥ ᱛᱮ ᱦᱟᱱᱴᱤᱝ, ᱛᱟᱦᱞᱮ ᱚᱱᱟ ᱥᱮᱸᱫᱽᱨᱟ ᱢᱟᱱᱮ ᱫᱚ ᱪᱮᱫ ᱠᱟᱱᱟ? ᱥᱮᱸᱫᱽᱨᱟ ᱪᱮᱫ ᱡᱤᱱᱤᱥ ᱠᱟᱱᱟ ᱱᱚᱣᱟ ᱥᱮᱸᱫᱽᱨᱟ, ᱡᱟᱦᱟᱸ ᱠᱷᱟᱹᱛᱤᱨ ᱛᱮ ᱩᱱᱟᱹᱜ ᱠᱟᱛᱷᱟ ᱨᱟᱯᱟᱪᱟᱜ ᱦᱚᱲ ᱫᱤᱠᱩ ᱛᱟᱞᱟᱨᱮ? ᱡᱚᱦᱟᱨ, ᱤᱧ ᱜᱮ ᱥᱟᱢᱥᱩᱱᱫᱚᱨ ᱢᱟᱱᱰᱤ, ᱟᱡᱚᱫᱤᱭᱟᱹ ᱜᱷᱟᱴ ᱯᱟᱨᱜᱟᱱᱟ ᱫᱷᱤᱨᱤ ᱵᱟᱵᱟ᱾ ᱥᱮᱸᱫᱽᱨᱟ ᱫᱚ ᱡᱩᱜᱽ ᱡᱩᱜᱽ ᱠᱷᱚᱱᱟᱜ ᱟᱵᱚ ᱠᱷᱮᱨᱣᱟᱞ ᱥᱟᱶᱛᱟ ᱨᱮᱫᱚ ᱢᱮᱱᱟᱜᱼᱟ᱾ ᱥᱮᱸᱫᱽᱨᱟ ᱫᱚ ᱛᱤᱥ ᱟᱨᱟᱢᱵᱚ ᱟᱠᱟᱱᱟ, ᱛᱤᱱᱟᱹᱜ ᱫᱤᱱ ᱪᱟᱞᱟᱜᱼᱟ, ᱱᱚᱣᱟ ᱦᱚᱸ ᱵᱟᱵᱚᱱ ᱵᱟᱲᱟᱭᱟ᱾ ᱛᱚᱵᱮ ᱡᱟᱦᱟᱸ ᱠᱚ ᱦᱟᱯᱲᱟᱢ ᱠᱚᱴᱷᱮᱱ ᱞᱟᱹᱭ ᱧᱟᱢ ᱟᱠᱟᱱᱟ ᱥᱮ ᱟᱸᱡᱚᱢ ᱧᱟᱢ ᱟᱠᱟᱱᱟ ᱥᱮ ᱞᱟᱹᱭ ᱦᱚᱴᱚ ᱟᱠᱟᱫ ᱵᱚᱱᱟ ᱠᱚ, ᱚᱱᱟ ᱫᱚ ᱱᱚᱝᱠᱟ ᱠᱟᱱᱟ, ᱡᱟᱦᱟᱸ ᱫᱚ ᱛᱟᱢᱟᱢ ᱵᱷᱟᱨᱚᱛ ᱫᱤᱥᱚᱢ ᱨᱮᱱ ᱠᱷᱮᱨᱣᱟᱞ ᱠᱚ ᱥᱮ ᱟᱵᱚ ᱥᱟᱱᱛᱟᱞ ᱦᱚᱲ ᱠᱚ ᱡᱟᱦᱟᱸ ᱥᱮᱸᱫᱽᱨᱟ ᱢᱮᱱᱛᱮᱵᱚᱱ ᱪᱟᱞᱟᱜᱼᱟ, ᱚᱱᱟ ᱫᱚ ᱱᱚᱝᱠᱟ ᱠᱟᱱᱟ ᱡᱮ ᱥᱮᱸᱫᱽᱨᱟ ᱢᱟᱱᱛᱮ ᱟᱵᱚ ᱫᱚ ᱵᱟᱦᱟ ᱯᱚᱨᱚᱵᱽ ᱠᱚᱨᱮ ᱵᱚᱱ ᱟᱸᱡᱚᱢ ᱟᱠᱟᱫᱟ ᱡᱮ, ᱥᱮᱸᱫᱽᱨᱟ ᱫᱚ ᱦᱳ ᱥᱮᱸᱫᱽᱨᱟ, ᱚᱠᱟ ᱵᱩᱨᱩ ᱵᱚᱱ ᱥᱮᱸᱫᱽᱨᱟᱭᱟ, ᱠᱟᱨ ᱠᱟᱭᱟ ᱵᱚᱱ ᱦᱳ, ᱚᱠᱟ ᱵᱩᱨᱩ ᱵᱚᱱ ᱠᱟᱨ ᱠᱟᱭᱟ᱾ ᱚᱨᱛᱷᱟᱛ ᱥᱮᱸᱫᱽᱨᱟ ᱢᱟᱱᱮ ᱫᱚ ᱱᱚᱣᱟ ᱫᱚ ᱵᱟᱝ ᱠᱟᱱᱟ ᱡᱟᱦᱟᱸ ᱫᱤᱠᱩ ᱛᱮᱠᱚ ᱯᱨᱚᱪᱟᱨ ᱮᱫᱟ, ᱦᱟᱱᱴᱤᱝ, ᱥᱤᱠᱟᱨ ᱩᱛᱥᱚᱵ, ᱱᱚᱣᱟ ᱫᱚ ᱵᱟᱝᱟ᱾ ᱥᱮᱸᱫᱽᱨᱟ ᱢᱟᱱᱮ ᱟᱵᱚ ᱴᱷᱮᱱ ᱫᱚ ᱡᱟᱦᱟᱸ ᱦᱟᱡᱟᱨ ᱦᱟᱡᱟᱨ ᱵᱚᱪᱷᱚᱨ ᱨᱮᱱᱟᱜ ᱡᱟᱦᱟᱸ ᱤᱛᱤᱦᱟᱥ ᱨᱮ ᱧᱮᱞᱚᱜ ᱠᱟᱱᱟ ᱥᱮ ᱢᱮᱱᱟᱜ ᱟᱠᱟᱫᱟ, ᱚᱱᱟ ᱫᱚ ᱱᱚᱝᱠᱟ ᱠᱟᱱᱟ, ᱥᱮᱸᱫᱽᱨᱟ ᱢᱟᱱᱮ ᱚᱱᱱᱮᱥᱚᱱ, ᱯᱟᱸᱡᱟ, ᱨᱟᱱ ᱢᱩᱨᱜᱟᱱ, ᱵᱚᱸᱜᱟ ᱵᱩᱨᱩ, ᱨᱮᱦᱮᱫ ᱥᱤᱸᱫᱮᱫ, ᱛᱟᱦᱮᱱ ᱡᱟᱭᱜᱟ, ᱰᱮᱨᱟ ᱰᱟᱺᱰᱤ ᱡᱟᱭᱜᱟ, ᱟᱨᱚ ᱟᱹᱰᱤ ᱟᱹᱰᱤ ᱡᱟᱦᱟᱸ ᱠᱚᱫᱚ ᱟᱵᱚᱣᱟᱜ ᱡᱤᱭᱚᱱ ᱨᱮ, ᱡᱟᱦᱟᱸ ᱨᱮ ᱥᱩᱠ ᱨᱮ, ᱥᱟᱱᱛᱤ ᱨᱮ, ᱵᱚᱸᱜᱟ ᱵᱩᱨᱩ ᱴᱷᱮᱱ, ᱫᱟᱨᱮ ᱱᱟᱹᱲᱤ ᱴᱷᱮᱱ, ᱨᱳᱜᱽ ᱟᱡᱟᱨ ᱠᱷᱚᱱ, ᱨᱟᱱ ᱯᱟᱸᱡᱟ ᱠᱷᱚᱱ, ᱥᱚᱢᱚᱥᱛᱚ ᱠᱤᱪᱷᱩ ᱨᱮ ᱱᱚᱣᱟ ᱨᱮ ᱡᱚᱯᱲᱟᱣ ᱢᱮᱱᱟᱜᱼᱟ, ᱱᱚᱣᱟ ᱥᱮᱸᱫᱽᱨᱟ ᱠᱟᱛᱷᱟ ᱨᱮ᱾ ᱡᱚᱛᱚ ᱠᱷᱚᱱᱟᱜ ᱢᱟᱨᱟᱝ ᱡᱤᱱᱤᱥ ᱫᱚ ᱦᱩᱭᱩᱜ ᱠᱟᱱᱟ, ᱡᱟᱦᱟᱸ ᱥᱮᱸᱫᱽᱨᱟ ᱥᱮ ᱠᱷᱮᱨᱣᱟᱞ ᱥᱟᱶᱛᱟ ᱨᱮ ᱢᱮᱱᱟᱜᱼᱟ, ᱚᱱᱟ ᱫᱚ ᱦᱩᱭᱩᱜ ᱠᱟᱱᱟ ᱟᱡᱳᱫᱤᱭᱟᱹ ᱥᱮᱸᱫᱽᱨᱟ᱾ ᱱᱚᱣᱟ ᱫᱚ ᱛᱟᱢᱟᱢ ᱵᱷᱟᱨᱚᱛ ᱵᱚᱨᱥᱚ ᱨᱮᱱ ᱦᱚᱲ ᱠᱚ ᱵᱟᱲᱟᱭᱟ᱾ ᱱᱚᱰᱮᱱᱟᱜ ᱠᱟᱨᱚᱱ ᱫᱚ ᱦᱩᱭᱩᱜ ᱠᱟᱱᱟ ᱡᱮ ᱱᱚᱰᱮ ᱫᱚ ᱥᱟᱱᱛᱟᱞ ᱠᱚᱣᱟᱜ, ᱟᱹᱫᱤᱵᱟᱹᱥᱤ ᱥᱟᱱᱛᱟᱞ ᱠᱚᱢᱭᱩᱱᱤᱴᱤ ᱦᱚᱲᱟᱜ ᱱᱚᱰᱮ ᱫᱚ ᱦᱩᱭᱩᱜ ᱠᱟᱱᱟ ᱞᱚ ᱵᱤᱨ ᱵᱟᱭᱥᱤ ᱥᱩᱛᱟᱱ ᱴᱟᱺᱰᱤ᱾ ᱱᱚᱣᱟ ᱫᱚ ᱦᱟᱡᱟᱨ ᱦᱟᱡᱟᱨ ᱵᱚᱪᱷᱚᱨ ᱨᱮᱱᱟᱜ ᱠᱟᱱᱟ᱾ ᱥᱚᱢᱵᱷᱚᱵᱚᱛᱚ ᱡᱟᱦᱟᱸ ᱠᱚ ᱦᱟᱲᱟᱢᱵᱟ ᱛᱟᱠᱚ ᱠᱚ ᱞᱟᱹᱭᱟ, ᱫᱟᱫᱟ ᱦᱟᱲᱟᱢ ᱛᱟᱠᱚ ᱠᱚ ᱞᱟᱹᱭᱟ, ᱢᱚᱴᱟᱢᱩᱴᱤ ᱯᱚᱧᱪᱚᱫᱚᱥ ᱥᱚᱛᱟᱵᱫᱤ ᱨᱮ ᱡᱚᱠᱷᱚᱱ ᱦᱤᱱᱡᱟᱱ ᱢᱚᱦᱟᱡᱟᱱ ᱱᱚᱰᱮ ᱟᱵᱚ ᱪᱮᱛᱟᱱ ᱨᱮᱠᱚ ᱚᱛᱛᱟᱪᱟᱨᱮᱫ ᱛᱟᱦᱮᱱᱟ, ᱚᱱᱟ ᱯᱨᱚᱛᱤᱵᱟᱫ ᱠᱷᱚᱱᱟᱜ ᱜᱮ ᱱᱚᱣᱟ ᱵᱩᱫᱽᱫᱷᱚ ᱯᱩᱨᱱᱤᱢᱟ ᱫᱤᱱ ᱨᱮ ᱥᱮ ᱵᱟᱹᱭᱥᱟᱹᱠᱷ ᱠᱩᱱᱟᱹᱢᱤ ᱦᱤᱞᱳᱜ ᱱᱚᱣᱟ ᱥᱮᱸᱫᱽᱨᱟ ᱫᱚᱠᱚ ᱴᱷᱟᱲᱚ ᱜᱚᱴᱟ ᱞᱮᱫᱟ᱾ ᱠᱟᱨᱚᱱ ᱫᱚ ᱦᱩᱭᱩᱜ ᱠᱟᱱᱟ, ᱡᱟᱦᱟᱸ ᱫᱚ ᱟᱵᱚ ᱟᱵᱚᱣᱟᱜ ᱚᱥᱛᱤᱛᱛᱚ ᱵᱟᱧᱪᱟᱣ ᱯᱳᱭᱞᱳ, ᱛᱟᱨᱯᱚᱨᱮ ᱚᱸᱰᱮ ᱡᱟᱦᱟᱸ ᱟᱭᱳᱫᱷᱤᱭᱟ ᱠᱚ ᱢᱮᱛᱟᱜ ᱠᱟᱱ ᱛᱟᱦᱮᱱᱟ, ᱡᱟᱦᱟᱸ ᱫᱚ ᱟᱭᱳ ᱠᱩᱠᱷᱤ ᱨᱮ ᱦᱟᱨᱟ ᱠᱟᱛᱮᱫ ᱥᱮ ᱦᱮᱢᱟᱞ ᱵᱩᱨᱩ ᱨᱮ ᱞᱟᱛᱟᱨ ᱨᱮ ᱡᱟᱦᱟᱸ ᱥᱚᱛ ᱟᱱ ᱴᱟᱺᱰᱤ ᱨᱮ, ᱥᱚᱛ ᱟᱱ ᱴᱟᱺᱰᱤ ᱨᱮ ᱡᱟᱦᱟᱸ ᱠᱚᱫᱚ ᱡᱤᱨᱟᱹᱜ ᱡᱟᱭᱜᱟ ᱠᱟᱱᱟ, ᱡᱟᱦᱟᱸ ᱠᱚᱫᱚ ᱚᱸᱰᱮ ᱟᱵᱚ ᱵᱚᱱ ᱛᱟᱦᱮᱱᱟ, ᱟᱵᱚᱣᱟᱜ ᱟᱪᱟᱨ ᱵᱤᱪᱟᱨ, ᱥᱟᱨᱟ ᱫᱤᱥᱚᱢ ᱨᱮᱱᱟᱜ ᱡᱟᱦᱟᱸ ᱠᱚ ᱟᱱ ᱟᱱᱟᱴ ᱛᱟᱦᱮᱱᱟ, ᱥᱟᱨᱟ ᱵᱚᱪᱷᱚᱨ ᱪᱮᱫ ᱵᱚᱱ ᱯᱚᱨᱤᱠᱚᱞᱯᱚᱱᱟᱭᱟ, ᱱᱚᱝᱠᱟᱱᱟᱜ ᱱᱚᱣᱟ ᱡᱟᱭᱜᱟ ᱠᱟᱱᱟ᱾ ᱚᱱᱟ ᱫᱚ ᱟᱵᱚ ᱚᱸᱰᱮ ᱥᱮᱸᱫᱽᱨᱟ ᱵᱚᱱ ᱦᱤᱡᱩᱜ ᱠᱟᱱ ᱛᱟᱦᱮᱱᱟ᱾ ᱟᱨ ᱱᱤᱛᱚᱜ ᱠᱚ ᱦᱤᱡᱩᱜ ᱠᱟᱱ ᱜᱮᱭᱟ, ᱱᱤᱛᱚᱜ ᱦᱚᱸ ᱪᱟᱞᱟᱜ ᱜᱮᱭᱟ᱾ ᱢᱮᱱᱠᱷᱟᱱ ᱱᱚᱜᱼᱚ ᱱᱚᱣᱟ ᱡᱟᱦᱟᱸ ᱞᱚ ᱵᱤᱨ ᱵᱟᱭᱥᱤ ᱥᱩᱛᱟᱱ ᱴᱟᱺᱰᱤ ᱥᱮᱸᱫᱽᱨᱟ ᱵᱚᱱ ᱢᱮᱛᱟᱜ ᱠᱟᱱᱟ, ᱱᱚᱣᱟ ᱫᱚ ᱮᱴᱟᱜ ᱮᱴᱟᱜ ᱡᱟᱹᱛᱤ ᱴᱷᱮᱱ ᱫᱚ ᱪᱮᱫ ᱞᱮᱠᱟ ᱠᱟᱱᱟ ᱡᱮ ᱚᱱᱮ ᱦᱟᱱᱴᱤᱝ, ᱤᱝᱨᱮᱡᱤ ᱥᱚᱵᱫᱚ, ᱵᱟᱝᱞᱟ ᱛᱮᱫᱚ ᱥᱤᱠᱟᱨ, ᱠᱤᱱᱛᱩ ᱱᱚᱰᱮ ᱫᱚ ᱮᱠᱪᱩᱭᱮᱞᱤ ᱟᱵᱚ ᱥᱤᱠᱟᱨ ᱢᱮᱱᱛᱮ ᱫᱚ ᱥᱮᱸᱫᱽᱨᱟ ᱢᱮᱱᱛᱮ ᱫᱚ ᱵᱟᱝᱟ, ᱡᱤᱵᱽ ᱡᱤᱭᱟᱹᱞᱤ ᱵᱚᱱ ᱜᱚᱡ ᱠᱚᱣᱟ ᱱᱚᱝᱠᱟ ᱫᱚ ᱵᱟᱝ ᱠᱟᱱᱟ᱾ ᱱᱚᱰᱮ ᱫᱚ ᱟᱯᱮ ᱫᱚ ᱳᱭᱛᱤᱡᱽᱡᱚ, ᱯᱚᱨᱚᱢᱯᱚᱨᱟ, ᱟᱵᱚᱣᱟᱜ ᱥᱚᱝᱥᱠᱨᱤᱛᱤ, ᱠᱨᱤᱥᱴᱤ, ᱠᱟᱞᱪᱟᱨ ᱥᱚᱸᱜᱮ ᱥᱮᱨᱮᱧ ᱨᱮ, ᱫᱩᱨᱟᱝ ᱨᱮ ᱡᱚᱲᱟᱣ ᱢᱮᱱᱟᱜᱼᱟ᱾ ᱡᱮᱢᱚᱱ ᱦᱚᱯᱚᱱ ᱦᱚᱯᱚᱱ ᱢᱤᱫᱴᱤᱡ ᱠᱟᱛᱷᱟ ᱥᱚᱦᱨᱟᱭ ᱨᱮ ᱟᱹᱰᱤ ᱪᱮᱦᱨᱟ ᱠᱚ ᱥᱮᱨᱮᱧᱟ, ᱟᱵᱚ ᱦᱟᱲᱟᱢ ᱦᱟᱯᱲᱟᱢ ᱠᱷᱚᱱᱟᱜ ᱟᱸᱡᱚᱢ ᱦᱮᱡ ᱟᱠᱟᱱᱟ᱾ ᱪᱮᱫ ᱞᱮᱠᱟ? ᱟᱡᱚᱫᱤᱭᱟᱹ ᱥᱮᱸᱫᱽᱨᱟ ᱟᱨ ᱪᱟᱠᱩᱛᱛᱟᱹᱲᱤ ᱪᱷᱟᱛᱟ, ᱱᱚᱣᱟ ᱨᱮ ᱢᱮᱥᱟ ᱠᱟᱛᱮ ᱢᱤᱫᱴᱤᱡ ᱢᱮᱱᱟᱜᱼᱟ᱾ ᱢᱟᱱᱮ ᱡᱟᱦᱟᱸᱭ ᱠᱩᱲᱤ ᱜᱤᱫᱽᱨᱟᱹ ᱪᱟᱠᱩᱛᱛᱟᱹᱲᱤ ᱪᱷᱟᱛᱟ ᱵᱟᱭ ᱧᱮᱞ ᱟᱠᱟᱫᱟ, ᱩᱱᱤ ᱫᱚ ᱮᱸᱜᱟᱛ ᱠᱩᱠᱷᱤ ᱨᱮᱜᱮ ᱢᱮᱱᱟᱭᱟ᱾ ᱚᱨᱛᱷᱟᱛ ᱚᱱᱟ ᱨᱮᱱᱟᱜ ᱢᱟᱱᱮ ᱫᱚ ᱦᱩᱭᱩᱜ ᱠᱟᱱᱟ, ᱪᱟᱠᱩᱛᱛᱟᱹᱲᱤ ᱪᱷᱟᱛᱟ ᱡᱩᱫᱤ ᱡᱟᱦᱟᱸᱭ ᱠᱩᱲᱤ ᱜᱤᱫᱽᱨᱟᱹ ᱵᱟᱭ ᱪᱟᱞᱟᱣ ᱟᱠᱟᱱᱟ, ᱛᱟᱦᱞᱮ ᱱᱤᱛ ᱦᱚᱸ ᱩᱱᱤ ᱠᱩᱲᱤ ᱜᱤᱫᱽᱨᱟᱹ ᱨᱮᱱᱟᱜ ᱡᱟᱦᱟᱸ ᱵᱤᱨᱚᱛᱛᱚ, ᱠᱩᱲᱤ ᱜᱤᱫᱽᱨᱟᱹᱣᱟᱜ ᱡᱟᱦᱟᱸ ᱢᱟᱱ ᱢᱚᱨᱡᱟᱫᱟ ᱛᱷᱟᱠᱟ ᱩᱪᱤᱛ, ᱚᱱᱟ ᱫᱚ ᱩᱱᱤ ᱵᱟᱭ ᱧᱟᱢ ᱫᱟᱲᱮᱭᱟᱜᱼᱟ᱾ ᱚᱱᱠᱟᱜᱮ ᱟᱡᱚᱫᱤᱭᱟᱹ ᱵᱩᱨᱩ ᱥᱮᱸᱫᱽᱨᱟ ᱥᱮ ᱞᱚᱵᱤᱨ ᱵᱟᱭᱥᱤ ᱥᱩᱛᱟᱱ ᱴᱟᱺᱰᱤ ᱪᱟᱞᱟᱜ ᱦᱚᱸ ᱠᱚᱲᱟ ᱜᱤᱫᱽᱨᱟᱹ ᱟᱹᱰᱤ ᱡᱟᱹᱨᱩᱲ ᱠᱟᱱᱟ᱾ ᱪᱮᱫᱟᱜ ᱵᱟᱝᱢᱟ ᱚᱸᱰᱮ ᱫᱚ ᱟᱭᱟᱜ ᱫᱷᱚᱨᱚᱢ, ᱠᱚᱨᱚᱢ, ᱥᱚᱝᱥᱠᱨᱤᱛᱤ, ᱠᱨᱤᱥᱴᱤ, ᱠᱟᱞᱪᱟᱨ, ᱵᱚᱸᱜᱟ ᱵᱩᱨᱩ, ᱥᱚᱢᱚᱥᱛᱚ ᱨᱚᱠᱚᱢᱟᱜ ᱚᱸᱰᱮ ᱠᱷᱚᱱᱟᱜ ᱮ ᱥᱮᱬᱟ ᱟᱹᱜᱩᱭᱟ᱾ ᱚᱱᱟ ᱠᱷᱟᱹᱛᱤᱨ ᱟᱡᱚᱫᱤᱭᱟᱹ ᱨᱮᱫᱚ ᱚᱱᱛᱚᱛᱚ ᱢᱤᱫ ᱫᱚᱢ, ᱵᱟᱨ ᱫᱚᱢ, ᱯᱮ ᱫᱚᱢ ᱱᱚᱝᱠᱟ ᱟᱵᱚᱨᱮᱱ ᱦᱟᱯᱲᱟᱢ ᱠᱚ ᱞᱟᱹᱭ ᱠᱟᱫᱟ, "ᱵᱟᱹᱵᱩ, ᱪᱟᱞᱟᱜ ᱜᱮᱭᱟ ᱯᱮ᱾" ᱡᱟᱨ ᱡᱚᱱᱱᱮ ᱱᱤᱛ ᱦᱚᱸ ᱚᱱᱟ ᱪᱤᱨᱟᱪᱚᱨᱤᱛ ᱯᱨᱚᱛᱷᱟ ᱞᱮᱠᱟᱛᱮ ᱟᱵᱚᱣᱟᱜ ᱫᱚ ᱚᱱᱟ ᱥᱮᱸᱫᱽᱨᱟ ᱵᱟᱹᱭᱥᱟᱹᱠᱷ ᱪᱟᱸᱫᱚᱭ ᱠᱩᱱᱟᱹᱢᱤ ᱞᱮᱱᱠᱷᱟᱱ ᱜᱮ ᱟᱵᱚ ᱫᱚ ᱚᱸᱰᱮ ᱨᱮᱱ ᱟᱨᱚ ᱢᱤᱫᱴᱤᱡ ᱟᱹᱰᱤ ᱦᱟᱦᱟᱲᱟ ᱡᱤᱱᱤᱥ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱚᱸᱰᱮ ᱨᱮᱱ ᱟᱵᱚᱨᱮᱱ ᱵᱚᱸᱜᱟ ᱵᱩᱨᱩ ᱠᱚ, ᱟᱡᱚᱫᱤᱭᱟᱹ ᱡᱟᱦᱟᱸ ᱵᱩᱨᱩ ᱢᱮᱱᱟᱜᱼᱟ, ᱚᱸᱰᱮ ᱨᱮᱱ ᱵᱚᱸᱜᱟ ᱵᱩᱨᱩ ᱠᱚ ᱥᱟᱨᱟ ᱵᱷᱟᱨᱚᱛ ᱫᱤᱥᱚᱢ ᱨᱮᱱ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ ᱩᱨᱩᱢ ᱠᱚᱣᱟ᱾ ᱚᱱᱟ ᱨᱮᱱᱟᱜ ᱩᱫᱟᱦᱚᱨᱚᱱ ᱡᱩᱫᱤ ᱦᱚᱯᱚᱱ ᱦᱚᱯᱚᱱᱤᱧ ᱞᱟᱹᱭᱟ, ᱛᱟᱦᱚᱞᱮ ᱠᱷᱟᱱ ᱟᱹᱰᱤ ᱪᱮᱦᱨᱟ ᱵᱩᱡᱷᱟᱹᱣ ᱧᱟᱢᱚᱜᱼᱟ᱾ ᱪᱟᱞᱟᱣᱮᱱ 2019 ᱨᱮ, 18 ᱨᱮ ᱡᱟᱦᱟᱸ ᱦᱟᱹᱛᱤ ᱠᱚ ᱞᱟᱜᱟ ᱞᱮᱫ ᱠᱚᱣᱟ, ᱚᱸᱰᱮ ᱫᱚ ᱮᱴᱟᱜ ᱡᱟᱹᱛᱤ ᱠᱚ ᱵᱚᱞᱚ ᱞᱮᱱᱟ, ᱩᱱᱠᱩ ᱢᱩᱫᱽᱨᱮ 13 ᱡᱚᱱᱟ ᱠᱚ ᱜᱷᱟᱣᱩᱞ ᱞᱮᱫ ᱠᱚᱣᱟ᱾ ᱟᱫᱚ ᱵᱟᱪᱷᱱᱟᱣ ᱧᱟᱢ ᱠᱮᱫ ᱠᱚᱣᱟᱞᱮ, ᱩᱱᱠᱩ ᱫᱚ ᱟᱵᱚ ᱡᱟᱹᱛᱤ ᱨᱮᱱ ᱦᱚᱲ ᱫᱚᱠᱚ ᱵᱟᱝ ᱠᱟᱱᱟ᱾ ᱛᱟᱨ ᱢᱟᱱᱮ ᱩᱱᱠᱩ ᱡᱟᱹᱛᱤ ᱦᱚᱲ ᱠᱚ ᱵᱚᱞᱚ ᱢᱮᱥᱟᱜ ᱠᱟᱱᱟ ᱚᱱᱟ ᱡᱟᱭᱜᱟ ᱠᱚᱨᱮ᱾ ᱮᱵᱚᱝ ᱵᱚᱸᱜᱟ ᱵᱩᱨᱩ ᱱᱚᱝᱠᱟᱱ ᱥᱚᱛᱮᱭᱟ ᱛᱟᱵᱚᱱᱟᱠᱚ ᱡᱮ ᱱᱤᱛ ᱦᱟᱹᱵᱤᱡ ᱛᱮ ᱠᱳᱱᱳ ᱯᱨᱚᱢᱟᱱ ᱵᱟᱹᱱᱩᱜᱼᱟ ᱡᱮ ᱠᱩᱞ ᱴᱷᱮᱱ, ᱵᱟᱱᱟ ᱴᱷᱮᱱ, ᱦᱟᱹᱛᱤ ᱴᱷᱮᱱ ᱠᱚ ᱜᱚᱡ ᱦᱚᱪᱚ ᱟᱠᱟᱱᱟ᱾ ᱛᱟᱨ ᱢᱟᱱᱮ ᱚᱸᱰᱮ ᱨᱮᱱ ᱵᱚᱸᱜᱟ ᱵᱩᱨᱩ ᱱᱚᱝᱠᱟ ᱢᱮᱱᱟᱜ ᱠᱚ ᱛᱟᱵᱚᱱᱟ ᱡᱮ ᱥᱟᱨᱟ ᱵᱷᱟᱨᱚᱛ ᱫᱤᱥᱚᱢ ᱨᱮᱱ ᱱᱟᱭᱠᱮ ᱵᱟᱵᱟ ᱠᱚ, ᱢᱟᱹᱡᱷᱤ ᱵᱟᱵᱟ ᱠᱚ, ᱡᱟᱦᱟᱸᱭ ᱠᱚ ᱦᱤᱡᱩᱜᱼᱟ ᱨᱟᱱ ᱢᱩᱨᱜᱟᱹᱱ ᱯᱟᱸᱡᱟ, ᱱᱚᱰᱮ ᱞᱚ ᱵᱤᱨ ᱵᱟᱭᱥᱤ ᱥᱩᱛᱟᱱ ᱴᱟᱺᱰᱤ ᱫᱩᱯᱲᱩᱵ ᱞᱟᱜᱟᱱ, ᱩᱱᱠᱩ ᱫᱚ ᱚᱱᱟ ᱵᱟᱹᱭᱥᱟᱹᱠᱷ ᱠᱩᱱᱟᱹᱢᱤ ᱞᱮᱱᱠᱷᱟᱱ ᱜᱮ ᱢᱚᱱᱮᱨᱮ ᱟᱡ ᱛᱮᱜᱮ ᱫᱩᱞ ᱫᱩᱞᱟᱜᱼᱟ ᱡᱮ ᱛᱤᱥᱤᱧ ᱪᱟᱞᱟᱜᱼᱟ, ᱛᱤᱥᱤᱧ ᱪᱟᱞᱟᱜᱼᱟ, ᱚᱱᱟ ᱯᱟᱛᱟ ᱥᱮᱴᱮᱨᱚᱜ ᱠᱟᱱ ᱞᱮᱠᱟ ᱠᱚ ᱵᱩᱡᱷᱟᱹᱣᱟ ᱩᱱᱠᱩ ᱵᱟᱵᱟ ᱦᱚᱲ ᱠᱚ᱾ ᱟᱫᱚ ᱡᱟᱦᱟᱸᱧ ᱢᱮᱱ ᱞᱟᱜᱟᱫᱚᱜ ᱠᱟᱱ ᱛᱟᱦᱮᱱᱟ ᱥᱮᱸᱫᱽᱨᱟ ᱵᱟᱠᱷᱨᱟ ᱛᱮ, ᱚᱱᱟ ᱫᱚ ᱦᱩᱭᱩᱜ ᱠᱟᱱᱟ ᱱᱚᱝᱠᱟ, ᱟᱵᱚ ᱫᱚ ᱚᱸᱰᱮ ᱫᱚ ᱨᱟᱱ ᱢᱩᱨᱜᱟᱱ ᱠᱷᱚᱱᱟᱜ ᱮᱦᱚᱵ ᱠᱟᱛᱮ ᱟᱵᱚᱣᱟᱜ ᱡᱤᱭᱚᱱ ᱰᱟᱦᱟᱨ ᱨᱮᱱᱟᱜ, ᱵᱟᱧᱪᱟᱜ ᱰᱟᱦᱟᱨ ᱨᱮᱱᱟᱜ ᱡᱟᱦᱟᱸ ᱛᱤᱱᱟᱹᱜ ᱯᱟᱱᱛᱷᱟ ᱢᱮᱱᱟᱜᱼᱟ, ᱚᱱᱟ ᱠᱚ ᱚᱸᱰᱮ ᱠᱷᱚᱱᱟᱜ ᱵᱚᱱ ᱯᱟᱸᱡᱟ ᱧᱟᱢ ᱫᱟᱲᱮᱭᱟᱜᱼᱟ ᱥᱮ ᱵᱚᱱ ᱯᱟᱸᱡᱟ ᱟᱹᱜᱩᱭᱟ᱾ ᱱᱚᱣᱟ ᱜᱮ ᱯᱚᱨᱚᱢᱯᱚᱨᱟ ᱟᱵᱚᱣᱟᱜ ᱛᱟᱦᱮᱸ ᱠᱟᱱᱟ ᱟᱨ ᱢᱮᱱᱟᱜᱼᱟ ᱟᱨ ᱛᱟᱦᱮᱱ ᱜᱮᱭᱟ᱾ ᱚᱱᱟ ᱠᱷᱚᱱᱟᱜ ᱟᱨᱚ ᱢᱤᱫᱴᱤᱡ ᱠᱟᱛᱷᱟ, ᱢᱟᱡᱷᱠᱷᱟᱱᱮ ᱡᱚᱠᱷᱚᱱ ᱱᱚᱜᱼᱚ ᱱᱟ ᱞᱚ ᱵᱤᱨ ᱵᱟᱭᱥᱤ ᱵᱟᱝ ᱦᱩᱭᱩᱜ ᱠᱟᱱ ᱛᱟᱦᱮᱸ ᱠᱟᱱᱟ, ᱯᱟᱹᱦᱤᱞ ᱫᱚ ᱚᱸᱰᱮ ᱵᱷᱟᱨᱚᱛ ᱥᱚᱨᱠᱟᱨ ᱚᱨᱛᱷᱟᱛ ᱤᱝᱨᱮᱡᱽ ᱥᱚᱨᱠᱟᱨ ᱠᱚ ᱡᱮᱴᱩᱠᱩ ᱫᱟᱫᱩ ᱫᱟᱫᱟ ᱴᱷᱮᱱ ᱟᱸᱡᱚᱢ ᱟᱠᱟᱱᱟ, ᱱᱚᱣᱟ ᱫᱚ ᱱᱚᱝᱠᱟ, ᱚᱸᱰᱮ ᱟᱵᱚ ᱞᱟᱜᱟᱫ ᱫᱟᱜ ᱵᱮᱵᱚᱥᱛᱷᱟ, ᱮᱢᱟᱱ ᱛᱮᱱᱟᱜ ᱧᱩ ᱵᱮᱵᱚᱥᱛᱷᱟ ᱠᱚ ᱠᱚᱨᱟᱣᱮᱫ ᱛᱟᱦᱮᱱᱟ ᱰᱤᱥᱤ ᱟᱱᱰᱟᱨ ᱨᱮ, ᱰᱤᱥᱴᱨᱤᱠᱴ ᱠᱚᱢᱤᱥᱚᱱᱟᱨ ᱟᱱᱰᱟᱨ ᱨᱮ᱾ ᱛᱟᱨᱯᱚᱨᱮ ᱢᱟᱡᱷᱠᱷᱟᱱᱮ ᱢᱤᱫᱴᱤᱡ ᱜᱚᱱᱰᱚᱜᱳᱞ ᱦᱩᱭᱮᱱᱟ, ᱢᱤᱫ ᱵᱟᱨ ᱦᱚᱲ ᱠᱚ ᱟᱵᱚ ᱞᱟᱹᱲᱦᱟᱹᱭ ᱛᱮᱠᱚ ᱵᱚᱸᱜᱟ ᱵᱩᱞᱩᱭᱮᱱ ᱛᱟᱵᱚᱱᱟ, ᱚᱨᱛᱷᱟᱛ ᱚᱱᱟ ᱵᱤᱪᱟᱨ ᱠᱷᱟᱪᱟᱨ ᱠᱷᱟᱹᱛᱤᱨᱟᱜ, ᱥᱮ ᱡᱚᱱᱱᱚ ᱚᱱᱟ ᱵᱤᱪᱟᱨ ᱟᱪᱟᱨ ᱫᱚ ᱯᱚᱨᱚᱵᱚᱨᱛᱤ ᱠᱟᱞ ᱫᱚ ᱵᱚᱱᱫᱚᱭᱮᱱᱟ᱾ ᱩᱱ ᱫᱚ ᱛᱟᱦᱚᱞᱮ ᱪᱤᱠᱟᱹᱭᱮᱱᱟ? ᱦᱤᱡᱩᱜ ᱛᱚ ᱦᱩᱭᱩᱜ ᱠᱟᱱᱟ ᱠᱚ, ᱦᱚᱲ ᱛᱚᱠᱚ ᱦᱤᱡᱩᱜ ᱠᱟᱱᱟ, ᱟᱭᱳᱫᱷᱭᱟ ᱨᱮᱠᱚ ᱦᱤᱡᱩᱜ ᱠᱟᱱᱟ, ᱥᱩᱛᱟᱱ ᱴᱟᱺᱰᱤ ᱨᱮᱠᱚ ᱫᱩᱲᱩᱵ ᱠᱟᱱᱟ, ᱥᱚᱛᱟᱱ ᱴᱟᱺᱰᱤ ᱨᱮᱠᱚ ᱡᱤᱨᱟᱹᱜ ᱠᱟᱱᱟ, ᱠᱤᱱᱛᱩ ᱪᱮᱫ ᱠᱚ ᱪᱤᱠᱟᱹᱭᱟ ᱥᱟᱨᱟ ᱧᱤᱫᱟᱹ ᱫᱷᱚᱨᱮ? ᱩᱱ ᱫᱚ ᱞᱩᱵᱩ ᱫᱩᱵᱩ ᱢᱮᱱᱛᱮ ᱚᱱᱟ ᱮᱨᱤᱭᱟ ᱨᱮᱱ ᱵᱟᱨᱭᱟ ᱯᱮᱭᱟ ᱦᱚᱲ ᱠᱚ ᱛᱟᱦᱮᱸ ᱠᱟᱱᱟ, ᱡᱟᱦᱟᱸ ᱫᱚ ᱯᱷᱩᱨᱛᱤ ᱦᱚᱪᱚ ᱞᱟᱜᱟᱫ, ᱡᱟᱦᱟᱸ ᱫᱚᱠᱚ ᱢᱮᱛᱟᱜ ᱠᱟᱱᱟ ᱵᱟᱵᱟ ᱞᱟᱜᱽᱬᱮ, ᱡᱟᱦᱟᱸ ᱞᱟᱜᱽᱬᱮ ᱫᱚ ᱵᱟᱦᱟ ᱥᱚᱦᱨᱟᱭ ᱠᱤᱝᱵᱟ ᱮᱢᱱᱤ ᱫᱤᱱ ᱨᱮᱦᱚᱸ ᱫᱟᱜ ᱵᱟᱭ ᱡᱟᱹᱲᱤ ᱞᱮᱠᱷᱟᱱ, ᱨᱟᱹᱥᱠᱟᱹ ᱢᱟᱹᱱᱢᱤᱭᱟᱜ ᱢᱚᱱᱮ ᱨᱮ ᱵᱟᱝ ᱦᱮᱡ ᱞᱮᱠᱷᱟᱱ, ᱱᱚᱝᱠᱟᱱ ᱥᱚᱢᱚᱭ ᱞᱟᱜᱽᱬᱮ ᱠᱚ ᱮᱱᱮᱡᱼᱟ ᱟᱛᱳ ᱨᱮ᱾ ᱚᱱᱠᱟᱜᱮ ᱩᱱᱠᱩ ᱚᱱᱟ ᱵᱟᱵᱟ ᱞᱟᱜᱽᱬᱮ ᱢᱮᱱᱛᱮ ᱠᱚ ᱮᱦᱚᱵ ᱞᱮᱫᱟ, ᱞᱩᱵᱩ ᱫᱩᱵᱩ᱾ ᱚᱱᱟ ᱯᱚᱨᱮ ᱯᱚᱨᱮ ᱛᱮᱜᱮ ᱠᱤᱪᱷᱩ ᱫᱤᱱ ᱯᱚᱨ ᱠᱷᱟᱱ ᱜᱮ ᱱᱩᱠᱩ ᱡᱷᱟᱲᱠᱷᱚᱸᱰ ᱨᱮᱱ ᱫᱷᱩᱢᱟ, ᱨᱚᱲᱮ, ᱠᱷᱤᱛᱩ, ᱱᱩᱝᱠᱩ ᱚᱱᱟᱜᱮ ᱟᱨᱚ ᱠᱟᱹᱴᱤᱡ ᱩᱱᱱᱚᱛᱚ ᱫᱷᱚᱨᱚᱱᱟᱜ ᱠᱚ ᱵᱮᱵᱚᱥᱛᱷᱟ ᱠᱮᱫᱟ᱾ ᱟᱫᱚ ᱱᱤᱛ ᱫᱚ ᱚᱱᱟᱜᱮ ᱪᱟᱞᱟᱜ ᱠᱟᱱᱟ, ᱪᱮᱫ? ᱵᱟᱵᱟ ᱞᱟᱜᱽᱬᱮ, ᱡᱟᱦᱟᱸ ᱫᱚ ᱯᱚᱨᱚᱵᱚᱨᱛᱤ ᱠᱟᱞ ᱨᱮ ᱚᱱᱟ ᱨᱮᱱᱟᱜ ᱧᱩᱛᱩᱢ ᱵᱚᱱ ᱟᱸᱡᱚᱢ ᱟᱠᱟᱫᱟ ᱥᱤᱧ ᱥᱤᱝᱨᱟᱭ ᱢᱮᱱᱛᱮ᱾ ᱛᱚ ᱱᱚᱜᱼᱚ ᱱᱚᱝᱠᱟ ᱟᱵᱚᱣᱟᱜ ᱱᱚᱰᱮ ᱫᱚ ᱥᱩᱫᱷᱩ ᱥᱚᱝᱥᱠᱨᱤᱛᱤ, ᱠᱨᱤᱥᱴᱤ, ᱠᱟᱞᱪᱟᱨ, ᱨᱟᱱ ᱢᱩᱨᱜᱟᱱ, ᱟᱪᱟᱨ ᱵᱤᱪᱟᱨ, ᱥᱚᱢᱚᱥᱛᱚ ᱡᱤᱱᱤᱥ ᱥᱮᱸᱫᱽᱨᱟ ᱧᱟᱢ ᱠᱟᱛᱮ ᱚᱸᱰᱮ ᱟᱵᱚᱣᱟᱜ ᱚᱱᱟ ᱠᱟᱥᱴᱚᱢᱟᱨᱤ ᱞᱚ ᱡᱟᱦᱟᱸ ᱵᱚᱱ ᱢᱮᱛᱟᱜ ᱠᱟᱱᱟ ᱥᱮ ᱟᱹᱱ ᱟᱹᱨᱤ ᱵᱮᱱᱟᱣ ᱨᱮᱱᱟᱜ, ᱚᱸᱰᱮ ᱫᱚ ᱡᱮᱢᱚᱱ ᱪᱮᱫ ᱛᱟᱦᱮᱸ ᱠᱟᱱᱟ ᱡᱮ ᱟᱵᱚᱣᱟᱜ ᱟᱭᱤᱱ ᱨᱮᱱᱟᱜ ᱡᱟᱦᱟᱸ ᱠᱚ ᱵᱮᱵᱚᱥᱛᱷᱟ ᱢᱮᱱᱟᱜᱼᱟ, ᱥᱚᱝᱡᱳᱡᱚᱱ, ᱥᱚᱝᱥᱳᱫᱷᱚᱱ, ᱵᱤᱭᱳᱡᱚᱱ ᱨᱮᱱᱟᱜ ᱡᱟᱭᱜᱟ ᱠᱟᱱᱟ᱾ ᱛᱚ ᱱᱚᱜᱼᱚ ᱱᱚᱝᱠᱟᱱ ᱡᱟᱭᱜᱟ ᱠᱟᱱᱟ, ᱚᱱᱟ ᱫᱚ ᱥᱮᱸᱫᱽᱨᱟ ᱠᱟᱛᱷᱟ ᱫᱚ ᱴᱷᱤᱠ ᱵᱟᱝ ᱠᱟᱱᱟ᱾ ᱥᱮ ᱥᱮᱸᱫᱽᱨᱟ ᱢᱮᱱᱛᱮ ᱡᱟᱦᱟᱸ ᱮᱴᱟᱜ ᱡᱟᱹᱛᱤ ᱠᱚ ᱢᱚᱱᱮᱭᱮᱫᱟ ᱴᱤᱵᱷᱤ ᱨᱮ, ᱯᱮᱯᱟᱨ ᱨᱮ, ᱚᱱᱟ ᱠᱚᱫᱚ ᱠᱤᱱᱛᱩ ᱴᱷᱤᱠ ᱫᱚ ᱵᱟᱝ ᱠᱟᱱᱟ᱾ ᱮᱱᱛᱮᱠᱷᱟᱱ ᱯᱟᱨᱜᱟᱱᱟ ᱵᱟᱵᱟ, ᱱᱚᱰᱮ ᱠᱩᱠᱞᱤ ᱢᱟ ᱛᱟᱦᱮᱱ ᱜᱮᱭᱟ᱾ ᱦᱚᱸᱜᱼᱚᱭ ᱱᱚᱣᱟ ᱡᱟᱦᱟᱸ ᱥᱮᱸᱫᱽᱨᱟ ᱵᱟᱵᱚᱫ ᱛᱮ ᱨᱚᱯᱚᱲ ᱦᱩᱭᱩᱜᱚᱜ ᱠᱟᱱᱟ, ᱥᱮᱸᱫᱽᱨᱟ ᱠᱟᱨᱠᱟ ᱨᱮᱱᱟᱜ ᱡᱟᱦᱟᱸ ᱠᱟᱛᱷᱟ ᱦᱤᱡᱩᱜᱚᱜ ᱠᱟᱱᱟ, ᱨᱟᱱ ᱨᱮᱦᱮᱫ ᱥᱮᱸᱫᱽᱨᱟ ᱨᱮᱱᱟᱜ ᱠᱟᱛᱷᱟ ᱵᱟᱰᱟᱭ ᱧᱟᱢᱚᱜᱚᱜ ᱠᱟᱱᱟ, ᱢᱮᱱᱠᱷᱟᱱ ᱮᱱ ᱨᱮᱦᱚᱸ ᱚᱠᱟ ᱚᱠᱟ ᱡᱚᱦᱚᱜ ᱫᱚ ᱧᱮᱞ ᱧᱟᱢ ᱟᱠᱟᱱ ᱜᱮᱭᱟ, ᱡᱟᱦᱟᱸ ᱞᱮᱠᱟ ᱩᱱᱠᱩ ᱟᱥᱟᱢ ᱨᱮᱱ ᱥᱟᱱᱛᱟᱲ ᱵᱚᱭᱦᱟ ᱠᱚ ᱦᱮᱡ ᱟᱠᱟᱱ ᱛᱟᱦᱮᱸᱫ ᱵᱮᱝᱜᱚᱞ ᱯᱚᱱᱚᱛ ᱛᱮ ᱱᱟᱥᱮ ᱥᱮᱸᱫᱽᱨᱟ ᱵᱟᱵᱚᱫ ᱛᱮ᱾ ᱚᱸᱰᱮ ᱧᱮᱞ ᱧᱟᱢ ᱟᱠᱟᱱᱟ ᱠᱚ ᱢᱤᱫ ᱵᱟᱨ ᱡᱤᱭᱟᱹᱞᱤ ᱠᱚᱦᱚᱸ, ᱡᱟᱦᱟᱸ ᱞᱮᱠᱟ ᱜᱩᱰᱩ ᱠᱚᱦᱚᱸ, ᱪᱮᱬᱮ ᱠᱚᱦᱚᱸ, ᱩᱱᱠᱩ ᱠᱚ ᱥᱮᱸᱫᱽᱨᱟ ᱟᱠᱟᱫ ᱠᱚ ᱛᱟᱦᱮᱸᱫ᱾ ᱟᱫᱚ ᱦᱚᱸᱜᱼᱚᱭ ᱡᱮ ᱢᱤᱫ ᱵᱟᱨ ᱡᱤᱭᱟᱹᱞᱤ ᱥᱮᱸᱫᱽᱨᱟ ᱨᱮᱱᱟᱜ ᱜᱷᱚᱴᱚᱱ ᱦᱚᱸ ᱟᱸᱡᱚᱢ ᱟᱠᱟᱱᱟ, ᱡᱟᱦᱟᱸ ᱞᱮᱠᱟ ᱥᱩᱠᱨᱤ ᱯᱷᱩᱠᱨᱤ ᱱᱩᱠᱩ ᱠᱚᱦᱚᱸ ᱥᱮᱸᱫᱽᱨᱟ ᱨᱮᱱᱟᱜ ᱱᱤᱝᱠᱟᱹᱱᱟᱜ ᱜᱷᱚᱴᱚᱱ ᱧᱮᱞ ᱧᱟᱢ ᱟᱠᱟᱱᱟ ᱥᱮ ᱵᱟᱰᱟᱭ ᱟᱠᱟᱱᱟ᱾ ᱟᱫᱚ ᱱᱚᱣᱟ ᱵᱟᱵᱚᱫ ᱛᱮᱫᱚ ᱛᱟᱦᱚᱞᱮ ᱪᱮᱫ ᱢᱮᱱᱚᱜᱚᱜᱼᱟ? ᱛᱟᱦᱚᱞᱮ ᱦᱚᱸᱜᱼᱚᱭ ᱱᱩᱠᱩ ᱡᱤᱭᱟᱹᱞᱤ ᱥᱮᱸᱫᱽᱨᱟ ᱫᱚ ᱛᱤᱥ ᱠᱷᱚᱱ ᱮᱛᱚᱦᱚᱵ ᱮᱱᱟ? ᱡᱤᱭᱟᱹᱞᱤ ᱥᱮᱸᱫᱽᱨᱟ ᱫᱚ ᱟᱵᱚᱣᱟᱜ ᱫᱚ ᱢᱮᱱ ᱜᱟᱱᱚᱜᱼᱟ, ᱥᱩᱫᱷᱩ ᱟᱵᱚ ᱢᱚᱛᱚᱡ ᱫᱚ ᱵᱟᱝ, ᱡᱩᱫᱤ ᱟᱠᱚ ᱦᱚᱸ ᱛᱮᱦᱮᱧ ᱠᱚ ᱢᱮᱱᱟ ᱯᱨᱟᱜᱽ ᱳᱭᱛᱤᱦᱟᱥᱤᱠ ᱡᱩᱜᱽ ᱨᱮᱠᱚ ᱪᱟᱞᱟᱜᱼᱟ, ᱟᱠᱚ ᱦᱚᱸ ᱛᱚ ᱚᱱᱟ ᱫᱷᱤᱨᱤ ᱰᱟᱨ ᱠᱟᱛᱮ, ᱥᱮᱸᱫᱽᱨᱟ ᱠᱟᱛᱮ ᱜᱮ ᱛᱚ ᱡᱤᱞ ᱡᱚᱢ ᱡᱚᱢ ᱛᱮ ᱩᱱᱠᱩᱣᱟᱜ ᱡᱤᱭᱟᱹᱞᱤᱭᱟᱜ ᱡᱚᱢ ᱠᱟᱛᱮ ᱠᱚ ᱦᱟᱨᱟ ᱟᱠᱟᱱᱟ᱾ ᱱᱚᱣᱟ ᱫᱚ ᱡᱚᱛᱚ ᱵᱚᱝᱥᱚ ᱨᱮᱜᱮ ᱢᱮᱱᱟᱜᱼᱟ᱾ ᱩᱱᱠᱩ ᱵᱚᱝᱥᱚ ᱫᱚᱠᱚ ᱟᱫ ᱪᱟᱵᱟ ᱠᱮᱫᱟ, ᱟᱵᱚ ᱵᱚᱝᱥᱚ ᱫᱚ ᱚᱱᱟᱜᱮ ᱢᱚᱰᱤᱯᱷᱟᱭ ᱠᱟᱫᱟ ᱵᱚᱱ᱾ ᱪᱮᱫ ᱞᱮᱠᱟ? ᱡᱮ ᱵᱚᱪᱷᱚᱨ ᱫᱤᱱ ᱨᱮ ᱟᱵᱚᱣᱟᱜ ᱟᱜᱼᱥᱟᱨ ᱠᱟᱹᱯᱤ ᱴᱷᱤᱠ ᱢᱮᱱᱟᱜᱼᱟ ᱥᱮ ᱵᱟᱝ, ᱟᱵᱚ ᱱᱤᱛ ᱦᱚᱸ ᱥᱮᱸᱫᱽᱨᱟ ᱵᱚᱱ ᱫᱟᱲᱮᱭᱟᱜᱼᱟ ᱥᱮ ᱵᱟᱝ᱾ ᱟᱫᱚ ᱟᱵᱚᱣᱟᱜ ᱥᱮᱸᱫᱽᱨᱟ ᱨᱮᱱᱟᱜ ᱥᱤᱥᱴᱮᱢ ᱫᱚ ᱟᱞᱟᱫᱟ᱾ ᱡᱟᱦᱟᱸᱭ ᱵᱤᱥᱮᱥ ᱠᱚᱨᱮ ᱯᱷᱟᱹᱜᱩᱱ ᱪᱟᱹᱛ ᱵᱟᱹᱭᱥᱟᱹᱠᱷ ᱫᱤᱱ ᱠᱚᱨᱮ, ᱡᱟᱦᱟᱸ ᱫᱚ ᱟᱠᱚᱣᱟᱜ ᱵᱚᱝᱥᱚ ᱵᱤᱥᱛᱟᱨ ᱞᱟᱜᱟᱫ ᱡᱟᱦᱟᱸᱭ ᱠᱚ ᱮᱸᱜᱟ ᱠᱚ ᱛᱟᱦᱮᱱᱟ ᱥᱮ ᱟᱭᱳ ᱦᱚᱲ ᱠᱚ ᱛᱟᱦᱮᱱ ᱛᱟᱠᱚᱣᱟ ᱡᱤᱵᱽ ᱡᱤᱭᱟᱹᱞᱤ ᱨᱮᱱ, ᱩᱱᱠᱩ ᱡᱩᱫᱤ ᱦᱟᱢᱟᱞ ᱦᱚᱲᱢᱚ ᱠᱚ ᱛᱟᱦᱮᱱᱟ, ᱩᱱᱠᱩ ᱫᱚ ᱟᱵᱚ ᱫᱚᱵᱚᱱ ᱵᱟᱫ ᱠᱟᱠᱚᱣᱟ᱾ ᱟᱫᱚ ᱫᱷᱤᱨᱮ ᱫᱷᱤᱨᱮ ᱪᱤᱠᱟᱹᱣ ᱠᱟᱱᱟ, ᱩᱱᱠᱩ ᱡᱤᱵᱽ ᱡᱤᱭᱟᱹᱞᱤ ᱠᱚ ᱠᱚᱢ ᱟᱠᱟᱱᱟ ᱟᱨ ᱟᱵᱚᱣᱟᱜ ᱥᱮᱸᱫᱽᱨᱟ ᱠᱟᱨᱠᱟ ᱦᱚᱸ ᱫᱷᱤᱨᱮ ᱫᱷᱤᱨᱮ ᱠᱚᱢ ᱟᱠᱟᱱᱟ᱾ ᱟᱨ ᱱᱤᱛᱚᱜ ᱡᱟᱦᱟᱸ ᱠᱚᱨᱮ ᱜᱩᱰᱩ, ᱱᱩᱠᱩ ᱪᱮᱢᱮᱧ, ᱱᱩᱠᱩ ᱠᱚᱵᱚᱱ ᱥᱮᱸᱫᱽᱨᱟᱭᱮᱫ ᱠᱚᱣᱟ, ᱱᱚᱣᱟ ᱫᱚ ᱦᱚᱭᱛᱳ ᱟᱠᱚᱣᱟᱜ ᱮᱢᱱᱤ ᱨᱟᱹᱥᱠᱟᱹ ᱞᱟᱜᱟᱫ, ᱠᱷᱩᱵ ᱮᱠᱴᱟ ᱡᱮ ᱚᱱᱟ ᱛᱮᱜᱮ ᱩᱱᱠᱩ ᱠᱚ ᱵᱟᱧᱪᱟᱜ ᱠᱟᱱᱟ᱾ ᱡᱮᱢᱚᱱ ᱥᱩᱱᱫᱚᱨᱵᱚᱱ ᱮᱨᱤᱭᱟ ᱨᱮ ᱠᱤᱪᱷᱩ ᱛᱟᱹᱨᱩᱵ ᱠᱚ ᱜᱚᱡ ᱠᱚᱣᱟ, ᱠᱤᱪᱷᱩ ᱠᱚ ᱚᱱᱟ ᱨᱮᱱᱟᱜ ᱦᱟᱨᱛᱟ ᱠᱚ ᱥᱮ ᱮᱢᱟᱱ ᱛᱮᱱᱟᱜ ᱠᱚ ᱟᱹᱠᱷᱨᱤᱧᱟ, ᱚᱱᱠᱟ ᱟᱵᱚᱣᱟᱜ ᱫᱚ ᱚᱱᱟ ᱯᱮᱥᱟ ᱵᱷᱤᱛᱛᱤᱠ ᱫᱚ ᱵᱟᱝ ᱠᱟᱱᱟ᱾ ᱟᱵᱚᱣᱟᱜ ᱫᱚ ᱡᱟᱥᱴ ᱢᱟᱱᱮ ᱮᱱᱴᱟᱨᱴᱮᱱᱢᱮᱱᱴ, ᱠᱟᱹᱴᱤᱡ ᱯᱷᱩᱨᱛᱤᱭᱟᱵᱚᱱ, ᱪᱚᱞᱚ ᱵᱚᱭᱦᱟ ᱵᱚᱱ ᱧᱟᱯᱟᱢ ᱟᱠᱟᱱᱟ, ᱟᱵᱚᱣᱟᱜ ᱥᱮᱸᱫᱽᱨᱟ ᱵᱟᱵᱚᱱ ᱪᱟᱞᱟᱣ ᱫᱟᱲᱮᱭᱟᱜᱼᱟ, ᱛᱤᱥ ᱵᱚᱱ ᱪᱟᱞᱟᱜᱼᱟ ᱥᱮ ᱵᱟᱵᱚᱱ ᱪᱟᱞᱟᱜᱼᱟ, ᱪᱚᱞᱚ ᱟᱫᱚ ᱠᱟᱹᱴᱤᱡ ᱵᱚᱱ ᱯᱷᱩᱨᱛᱤ ᱞᱮᱱ᱾ ᱚᱱᱠᱟ ᱠᱟᱛᱮ ᱜᱩᱰᱩ, ᱛᱩᱲ, ᱮᱨᱯᱚᱨᱮ ᱱᱩᱠᱩ ᱠᱤᱪᱷᱩ ᱡᱤᱵᱽ ᱡᱤᱭᱟᱹᱞᱤ ᱠᱟᱹᱴᱤᱡ ᱠᱟᱹᱴᱤᱡ ᱠᱚ ᱡᱟᱦᱟᱸᱭ ᱠᱚᱫᱚ ᱠᱚ ᱛᱟᱦᱮᱱᱟ, ᱩᱱᱠᱩ ᱠᱚ ᱜᱚᱡ ᱵᱟᱲᱟ ᱠᱚᱣᱟ᱾ ᱱᱤᱭᱟᱹ ᱜᱮ ᱟᱵᱚᱣᱟᱜ ᱢᱩᱫᱽ ᱨᱮᱫᱚ ᱢᱮᱱᱟᱜᱼᱟ᱾ ᱠᱷᱩᱵ ᱮᱠᱴᱟ ᱱᱚᱣᱟ ᱪᱮᱛᱟᱱ ᱨᱮ ᱡᱮ ᱟᱵᱚ ᱱᱤᱨᱵᱷᱚᱨᱥᱤᱞ ᱟᱵᱚᱱ, ᱡᱚᱢ ᱫᱟᱵᱚᱱ, ᱚᱱᱠᱟ ᱫᱚ ᱵᱟᱝᱟ᱾ ᱱᱚᱣᱟ ᱫᱚ ᱠᱮᱵᱚᱞ ᱢᱟᱛᱨᱚ ᱮᱱᱴᱟᱨᱴᱮᱱᱢᱮᱱᱴ ᱞᱟᱜᱟᱫ, ᱡᱟᱦᱟᱸ ᱫᱚ ᱵᱟᱥᱛᱚᱵᱚᱛᱟ ᱫᱚ ᱵᱟᱝ ᱠᱟᱱᱟ, ᱵᱟᱝ ᱪᱟᱞᱟᱣ ᱨᱮᱦᱚᱸ ᱜᱟᱱᱚᱜᱼᱟ᱾ ᱠᱤᱱᱛᱩ ᱢᱤᱫᱴᱮᱡ ᱫᱤᱱ ᱫᱚ ᱦᱤᱡᱩᱜ ᱦᱩᱭᱩᱜ ᱜᱮᱭᱟ, ᱡᱟᱦᱟᱸ ᱫᱚ ᱞᱚ ᱵᱤᱨ ᱵᱟᱭᱥᱤ ᱥᱩᱛᱟᱱ ᱴᱟᱺᱰᱤ, ᱠᱟᱥᱴᱚᱢᱟᱨᱤ ᱞᱚ, ᱡᱟᱦᱟᱸ ᱫᱚ ᱢᱤᱫ ᱜᱷᱟᱹᱲᱤᱡ ᱢᱟᱲᱟᱝ ᱤᱧ ᱞᱟᱹᱭ ᱠᱮᱫ ᱛᱟᱵᱚᱱᱟ, ᱚᱱᱠᱟ ᱚᱱᱟ ᱫᱚ ᱯᱚᱨᱚᱢᱯᱚᱨᱟ ᱛᱟᱦᱮᱱ ᱜᱮᱭᱟ ᱟᱨ ᱦᱤᱡᱩᱜ ᱜᱮᱭᱟ ᱵᱚᱱ᱾ ᱮᱱᱛᱮ ᱠᱷᱟᱱ ᱯᱟᱨᱜᱟᱱᱟ ᱵᱟᱵᱟ, ᱱᱚᱰᱮ ᱟᱨᱦᱚᱸ ᱢᱤᱫᱴᱟᱝ ᱠᱩᱠᱞᱤ ᱛᱟᱦᱮᱱ ᱜᱮᱭᱟ᱾ ᱛᱟᱦᱚᱞᱮ ᱦᱚᱸᱜᱼᱚᱭ ᱡᱟᱦᱟᱸ ᱨᱟᱹᱥᱠᱟᱹ ᱞᱟᱹᱜᱤᱫ ᱮᱢ ᱞᱟᱹᱭ ᱠᱮᱫᱟ, ᱮᱱᱴᱟᱨᱴᱮᱱᱢᱮᱱᱴ ᱞᱟᱹᱜᱤᱫ ᱢᱤᱫᱴᱟᱝ ᱡᱤᱵᱽᱼᱡᱤᱭᱟᱹᱞᱤ ᱥᱮ ᱜᱩᱰᱩ ᱦᱩᱭᱩᱜ, ᱪᱮᱢᱮᱧ ᱦᱩᱭᱩᱜ, ᱟᱨ ᱵᱟᱝ ᱱᱩᱠᱩ ᱛᱩᱲ ᱜᱮᱠᱚ ᱦᱩᱭ ᱦᱚᱪᱚᱱᱤᱡ, ᱥᱮᱸᱫᱽᱨᱟ ᱠᱚ ᱪᱟᱞᱟᱜ ᱠᱟᱱᱟ ᱢᱤᱫᱴᱟᱝ ᱮᱱᱴᱟᱨᱴᱮᱱᱢᱮᱱᱴ ᱞᱟᱹᱜᱤᱫ ᱛᱮ᱾ ᱢᱮᱱᱠᱷᱟᱱ ᱱᱚᱣᱟ ᱵᱟᱵᱚᱫ ᱛᱮᱦᱚᱸ ᱯᱩᱞᱤᱥ ᱢᱟᱠᱚ ᱮᱨᱮᱥᱴ ᱠᱟᱱ, ᱮᱸᱰᱮᱠᱷᱟᱱ ᱥᱮᱸᱫᱽᱨᱟ ᱠᱟᱹᱭ ᱠᱟᱱᱟ ᱥᱮ ᱵᱟᱝ ᱠᱟᱹᱭ ᱠᱟᱱᱟ? ᱥᱚᱝᱵᱤᱫᱷᱟᱱ ᱢᱟ ᱥᱮ ᱟᱹᱭᱤᱱ ᱢᱟ ᱟᱹᱱᱟᱹᱨᱤ ᱠᱚ ᱢᱤᱫ ᱥᱮᱫ ᱠᱚ ᱢᱮᱱᱮᱫ ᱠᱟᱹᱭ ᱠᱟᱱᱟ, ᱟᱢᱟᱜ ᱢᱮᱱᱛᱮ ᱪᱮᱫ ᱮ ᱢᱮᱱᱟ, ᱱᱚᱣᱟ ᱠᱤ ᱠᱟᱹᱭ ᱠᱟᱱᱟ ᱥᱮ ᱵᱟᱝᱟ? ᱠᱟᱭ ᱫᱚ ᱡᱩᱫᱤ ᱟᱠᱚ ᱠᱚ ᱢᱚᱱᱮᱭᱮᱫᱟ, ᱚᱱᱟ ᱫᱚ ᱟᱹᱱ ᱟᱹᱨᱤ ᱠᱚ ᱵᱮᱱᱟᱣ ᱮᱫᱟ, ᱵᱟᱠᱷᱟᱡ ᱠᱟᱭ ᱫᱚ ᱵᱟᱝ ᱠᱟᱱᱟ᱾ ᱪᱮᱫᱟᱜ ᱵᱟᱝᱢᱟ ᱟᱵᱚ ᱛᱚ ᱢᱤᱫᱴᱤᱡ ᱯᱨᱚᱡᱚᱛ ᱛᱮᱵᱚᱱ ᱱᱚᱥᱴᱚᱭᱮᱫᱟ, ᱚᱱᱠᱟᱱᱟᱜ ᱫᱚ ᱵᱟᱝ ᱠᱟᱱᱟ᱾ ᱢᱤᱫᱴᱤᱡ ᱡᱤᱵᱽᱼᱡᱤᱭᱟᱹᱞᱤ ᱵᱚᱱ ᱱᱚᱥᱴᱚᱭᱮᱫ ᱠᱚᱣᱟ, ᱚᱱᱠᱟᱱᱟᱜ ᱫᱚ ᱵᱟᱝ ᱠᱟᱱᱟ᱾ ᱟᱨ ᱟᱵᱚ ᱡᱮ ᱥᱮᱸᱫᱽᱨᱟ ᱪᱮᱛᱟᱱ ᱨᱮ ᱰᱤᱯᱮᱱᱰ ᱮᱫᱟ, ᱚᱱᱟ ᱫᱚ ᱵᱟᱝ ᱠᱟᱱᱟ᱾ ᱡᱟᱦᱟᱸᱭ ᱠᱚ ᱥᱚᱛᱛᱤᱠᱟᱨ ᱠᱚ ᱥᱮᱸᱫᱽᱨᱟ ᱪᱮᱛᱟᱱ ᱨᱮᱠᱚ ᱰᱤᱯᱮᱱᱰ ᱮᱫᱟ, ᱛᱮᱦᱮᱧ ᱦᱟᱹᱠᱩ ᱠᱚ ᱥᱟᱵᱮᱫ ᱠᱚᱣᱟ, ᱞᱟᱠᱷ ᱞᱟᱠᱷ ᱠᱳᱴᱤ ᱠᱳᱴᱤ ᱦᱟᱹᱠᱩ ᱠᱚ ᱥᱟᱵᱮᱫ ᱠᱚᱣᱟ᱾ ᱛᱮᱦᱮᱧ ᱚᱱᱟ ᱵᱤᱨ ᱮᱨᱤᱭᱟ ᱨᱮ ᱥᱚᱢᱚᱥᱛᱚ ᱛᱟᱹᱨᱩᱵ, ᱜᱚᱱᱰᱟᱨ ᱠᱚ ᱥᱮᱸᱫᱽᱨᱟᱭᱮᱫ ᱠᱚᱣᱟ, ᱩᱱᱠᱩᱣᱟᱜ ᱫᱚ ᱪᱮᱫ ᱦᱚᱸ ᱵᱟᱝ ᱦᱩᱭᱩᱜ ᱠᱟᱱᱟ᱾ ᱩᱱᱠᱩ ᱫᱚ ᱥᱮᱬᱟ ᱥᱮᱬᱟ ᱯᱨᱚᱢᱳᱴᱟᱨ, ᱥᱮᱬᱟ ᱥᱮᱬᱟ ᱵᱮᱵᱽᱥᱟᱭᱤ ᱥᱚᱸᱜᱮ ᱩᱱᱠᱩᱣᱟᱜ ᱡᱳᱜᱽ ᱥᱩᱛᱨᱚ ᱢᱮᱱᱟᱜᱼᱟ᱾ ᱩᱱᱠᱩ ᱫᱚ ᱚᱱᱟ ᱫᱚ, ᱱᱩᱠᱩ ᱫᱚ ᱱᱚᱣᱟ ᱫᱚ ᱟᱠᱚᱣᱟᱜ ᱵᱮᱵᱽᱥᱟ ᱵᱷᱤᱛᱛᱤᱠ ᱠᱟᱱᱟ, ᱚᱱᱟᱛᱮ ᱩᱱᱠᱩ ᱫᱚᱠᱚ ᱪᱷᱟᱲ ᱠᱚ ᱠᱟᱱᱟ᱾ ᱠᱤᱱᱛᱩ ᱟᱵᱚ ᱫᱚ ᱵᱟᱨᱭᱟ ᱜᱩᱰᱩ ᱠᱚ ᱜᱚᱡ ᱠᱮᱫ ᱠᱤᱱᱟ, ᱵᱟᱨᱭᱟ ᱪᱮᱢᱮᱧ ᱠᱚ ᱜᱚᱡ ᱠᱮᱫ ᱠᱤᱱᱟ, ᱮᱭ ᱥᱟᱶᱛᱟᱞ ᱥᱚᱢᱯᱨᱚᱫᱟᱭ ᱞᱳᱠᱮᱨᱟ ᱥᱤᱠᱟᱨ ᱠᱚᱨᱪᱷᱮ, ᱦᱟᱱᱴᱤᱝ ᱠᱚᱨᱪᱷᱮ, ᱱᱚᱣᱟ ᱠᱷᱟᱹᱛᱤᱨ ᱱᱩᱠᱩ ᱫᱚ ᱢᱟ ᱠᱮᱥ ᱟᱠᱚ ᱢᱟ, ᱡᱮᱞ ᱠᱚᱢ᱾ ᱠᱤᱱᱛᱩ ᱱᱚᱣᱟ ᱨᱮᱱᱟᱜ ᱯᱨᱚᱛᱤᱵᱟᱫ ᱦᱚᱣᱟ ᱩᱪᱤᱛ, ᱱᱚᱣᱟ ᱨᱮ ᱩᱱᱠᱩ ᱦᱚᱸ ᱵᱟᱲᱟᱭ ᱦᱚᱪᱚ ᱠᱚ ᱩᱪᱤᱛ ᱡᱮ ᱱᱚᱣᱟ ᱫᱚ ᱟᱞᱮᱭᱟᱜ ᱫᱚ ᱚᱱᱟ ᱯᱮᱥᱟ ᱵᱷᱤᱛᱛᱤᱠ ᱫᱚ ᱵᱟᱝ ᱠᱟᱱᱟ, ᱟᱞᱮᱭᱟᱜ ᱫᱚ ᱡᱟᱥᱴ ᱮᱢᱱᱤ ᱟᱞᱮᱭᱟᱜ ᱟᱜᱼᱥᱟᱨ ᱴᱷᱤᱠ ᱤᱧ ᱥᱟᱵ ᱫᱟᱲᱮᱭᱟᱜ ᱠᱟᱱᱟ ᱥᱮ ᱵᱟᱝ, ᱚᱠᱟᱨᱤᱧ ᱥᱟᱨᱤᱧ ᱛᱮᱨᱟᱝᱟ᱾ ᱛᱚ ᱱᱚᱜᱼᱚ ᱱᱟ ᱠᱚ ᱞᱟᱜᱟᱫ ᱟᱵᱚ ᱫᱚ ᱡᱮ ᱟᱵᱚᱣᱟᱜ ᱦᱟᱛᱤᱭᱟᱨ ᱠᱟᱱᱟ, ᱡᱟᱹᱛᱤᱭᱟᱹᱨᱤ ᱦᱟᱛᱤᱭᱟᱨ ᱠᱟᱱᱟ, ᱡᱮᱢᱚᱱ ᱟᱵᱚᱣᱟᱜ ᱟᱜᱼᱥᱟᱨ, ᱠᱟᱹᱯᱤ, ᱛᱤᱨᱭᱳ, ᱵᱟᱱᱟᱢ, ᱱᱚᱣᱟ ᱠᱚᱫᱚ ᱡᱟᱹᱛᱤᱭᱟᱹᱨᱤ ᱦᱟᱛᱤᱭᱟᱨ ᱠᱟᱱᱟ᱾ ᱡᱟᱦᱟᱸ ᱛᱤᱱᱟᱹᱜ ᱫᱩᱠ ᱛᱟᱦᱮᱱ ᱨᱮᱦᱚᱸ, ᱨᱮᱸᱜᱮᱡ ᱡᱟᱞᱟ ᱨᱮᱦᱚᱸ, ᱢᱤᱫ ᱵᱮᱲᱟ ᱫᱚ ᱜᱩᱛᱤ ᱠᱚᱲᱟ ᱞᱮᱠᱟ ᱟᱵᱚ ᱦᱚᱸ ᱛᱤᱨᱭᱳ ᱵᱚᱱ ᱚᱨᱚᱝᱟ, ᱵᱟᱱᱟᱢᱟ ᱵᱚᱱ᱾ ᱱᱚᱣᱟ ᱫᱚ ᱠᱤᱱᱛᱩ ᱟᱫᱚ ᱡᱮ ᱤᱧ ᱢᱤᱫᱴᱤᱡ ᱥᱤᱞᱯᱤ ᱠᱟᱹᱱᱟᱹᱧ, ᱚᱱᱟ ᱨᱮᱱᱟᱜ ᱯᱚᱨᱤᱪᱚᱭ ᱫᱚ ᱵᱟᱝ᱾ ᱤᱧ ᱡᱮ ᱤᱧᱟᱹᱜ ᱥᱚᱝᱥᱠᱨᱤᱛᱤ ᱠᱨᱤᱥᱴᱤ ᱠᱟᱞᱪᱟᱨ ᱤᱧ ᱫᱚᱦᱚᱭᱮᱫᱟ ᱥᱮ ᱵᱟᱝ, ᱱᱚᱣᱟ ᱢᱩᱫᱽ ᱨᱮᱦᱚᱸ ᱱᱚᱣᱟ ᱥᱚᱝᱥᱠᱨᱤᱛᱤ ᱠᱨᱤᱥᱴᱤ ᱠᱟᱞᱪᱟᱨ ᱢᱩᱫᱽ ᱨᱮ ᱥᱮᱸᱫᱽᱨᱟ ᱦᱚᱸ ᱢᱮᱱᱟᱜ ᱛᱟᱵᱚᱱᱟ᱾ ᱥᱮᱭ ᱡᱚᱱᱱᱮ ᱱᱚᱣᱟ ᱫᱚ ᱦᱳᱭᱛᱳ ᱚᱯᱚᱨᱟᱫᱷ ᱠᱚ ᱢᱚᱱᱮᱭᱮᱫᱟ, ᱠᱤᱱᱛᱩ ᱱᱚᱣᱟ ᱫᱚ ᱚᱯᱚᱨᱟᱫᱷ ᱫᱚ ᱵᱟᱝ ᱠᱟᱱᱟ ᱟᱵᱚᱣᱟᱜ ᱠᱟᱞᱪᱟᱨ ᱨᱮᱫᱚ᱾ ᱟᱨ ᱩᱱᱠᱩ ᱱᱚᱣᱟ ᱦᱚᱭᱛᱳ ᱵᱷᱩᱞ ᱰᱤᱥᱤᱥᱚᱱ ᱠᱚ ᱦᱟᱛᱟᱣ ᱮᱫᱟ, ᱚᱱᱟ ᱵᱟᱠᱚ ᱵᱩᱡᱽ ᱫᱟᱲᱮᱭᱟᱜ ᱠᱟᱱᱟ᱾ ᱟᱨ ᱟᱵᱚᱨᱮᱱ ᱦᱚᱲ ᱚᱱᱟ ᱵᱟᱵᱚᱱ ᱯᱨᱚᱛᱤᱵᱟᱫ ᱫᱟᱲᱮᱭᱟᱜ ᱠᱟᱱᱟ᱾ ᱟᱵᱚᱨᱮᱱ ᱡᱟᱦᱟᱸᱭ MLA, MP ᱢᱮᱱᱟᱜ ᱠᱚᱣᱟ, ᱩᱱᱠᱩ ᱴᱷᱮᱱ ᱦᱚᱸ ᱚᱱᱟ ᱵᱷᱩᱞ ᱵᱟᱨᱛᱟ ᱥᱮᱴᱮᱨᱚᱜ ᱠᱟᱱᱟ, ᱩᱱᱠᱩ ᱠᱚ ᱦᱮᱸ ᱥᱤᱠᱟᱹᱨᱟᱜ ᱠᱟᱱᱟ᱾ ᱛᱚ ᱮᱭ ᱫᱷᱚᱨᱚᱱᱟᱜ ᱠᱤᱪᱷᱩ ᱪᱟᱞᱟᱜ ᱠᱟᱱᱟ ᱟᱵᱚ ᱪᱮᱛᱟᱱ ᱨᱮ, ᱟᱵᱚᱣᱟᱜ ᱚᱥᱛᱤᱛᱛᱚ ᱡᱟᱛᱮ ᱟᱞᱚ ᱠᱚ ᱫᱚᱦᱚ ᱫᱟᱲᱮᱭᱟᱜ ᱢᱟ᱾ ᱦᱟᱡᱟᱨ ᱦᱟᱡᱟᱨ ᱵᱚᱪᱷᱚᱨ ᱨᱮᱱᱟᱜ ᱟᱵᱚ ᱫᱚᱵᱚᱱ ᱫᱚᱦᱚ ᱟᱠᱟᱫᱟ, ᱟᱠᱚ ᱫᱚᱠᱚ ᱟᱫ ᱪᱟᱵᱟᱣ ᱟᱠᱟᱫᱟ᱾ ᱛᱚ ᱟᱵᱚ ᱦᱚᱸᱠᱚ ᱟᱫ ᱪᱟᱵᱟ ᱦᱚᱪᱚ ᱵᱚᱱᱟ, ᱚᱱᱮ ᱚᱱᱟ ᱨᱮᱱᱟᱜ ᱢᱤᱫᱴᱤᱡ ᱵᱷᱟᱵᱽᱱᱟ ᱪᱤᱱᱛᱟᱹ ᱠᱚ ᱟᱹᱜᱩᱭᱮᱫᱟ᱾ ᱟᱨ ᱵᱟᱝᱠᱷᱟᱱ 1972-73 ᱥᱟᱞ ᱠᱚᱨᱮ ᱠᱷᱚᱱᱟᱜ ᱡᱟᱦᱟᱸ ᱫᱚ ᱵᱤᱨ ᱡᱤᱭᱟᱹᱞᱤ ᱥᱚᱝᱨᱚᱠᱷᱚᱱ ᱨᱮᱱᱟᱜ ᱠᱚ ᱵᱮᱵᱚᱥᱛᱷᱟ ᱟᱠᱟᱫᱟ, ᱚᱱᱟ ᱢᱟᱲᱟᱝ ᱫᱚ ᱚᱠᱚᱭ ᱥᱚᱝᱨᱚᱠᱷᱚᱱ ᱟᱠᱟᱫ ᱠᱚᱣᱟ? ᱟᱞᱮ ᱛᱚ ᱦᱟᱡᱟᱨ ᱦᱟᱡᱟᱨ ᱞᱟᱠᱷ ᱞᱟᱠᱷ ᱵᱤᱨ ᱵᱩᱨᱩ ᱨᱮᱜᱮ ᱢᱮᱱᱟᱜ ᱞᱮᱭᱟ, ᱩᱠᱩᱨ ᱛᱟᱦᱞᱮ ᱱᱤᱛ ᱛᱮᱫᱚ ᱞᱮ ᱡᱚᱢ ᱪᱟᱵᱟ ᱠᱮᱫ ᱠᱚᱣᱟ ᱛᱚ᱾ ᱟᱞᱮ ᱫᱚ ᱴᱷᱤᱠ ᱥᱚᱢᱚᱭ ᱨᱮ, ᱴᱷᱤᱠ ᱡᱟᱭᱜᱟ ᱨᱮ, ᱚᱠᱟ ᱠᱚᱨᱮ ᱡᱤᱵᱽ ᱡᱤᱭᱟᱹᱞᱤ ᱠᱚ ᱵᱟᱹᱲᱛᱤ ᱟᱠᱟᱱᱟ, ᱩᱱᱠᱩᱱᱟᱜ ᱡᱟᱭᱜᱟ ᱠᱚᱨᱮ ᱡᱟᱦᱟᱸ ᱠᱚ ᱥᱮᱸᱫᱽᱨᱟᱭᱮᱫ ᱛᱟᱵᱚᱱᱟ, ᱩᱱᱠᱩ ᱠᱚ ᱥᱮᱸᱫᱽᱨᱟᱭᱟ, ᱠᱤᱱᱛᱩ ᱮᱠᱫᱚᱢ ᱱᱤᱥᱪᱤᱱᱱᱚ ᱞᱮᱠᱟ ᱫᱚ ᱵᱟᱝ᱾ ᱮᱠᱟᱞ᱾ ᱛᱚ, ᱱᱚᱜᱼᱚ ᱱᱟ ᱵᱟᱨᱛᱟ ᱩᱱᱠᱩ ᱴᱷᱮᱱ ᱵᱩᱡᱷᱟᱹᱣ ᱦᱩᱭᱩᱜᱼᱟ᱾ ᱟᱹᱰᱤ ᱦᱟᱦᱟᱲᱟᱜ ᱢᱤᱫᱴᱟᱝ ᱠᱟᱛᱷᱟ ᱛᱤᱦᱤᱧ ᱡᱟᱦᱟᱸ ᱱᱚᱰᱮᱢ ᱞᱟᱹᱭ ᱥᱚᱫᱚᱨ ᱠᱮᱫᱟ ᱡᱮ ᱞᱟᱠᱷ ᱞᱟᱠᱷ ᱵᱚᱪᱷᱚᱨ ᱠᱷᱚᱱ ᱵᱤᱨ ᱵᱩᱨᱩ ᱨᱮ ᱛᱟᱦᱮᱸ ᱠᱟᱛᱮᱫ ᱥᱟᱱᱛᱟᱲ ᱢᱮᱱᱟᱜ ᱟᱠᱟᱫ ᱠᱚᱣᱟ, ᱢᱮᱱᱠᱷᱟᱱ ᱱᱤᱛ ᱛᱮᱫᱚ ᱠᱚ ᱡᱚᱢ ᱪᱟᱵᱟ ᱠᱮᱫ ᱠᱚᱣᱟ, ᱠᱩᱨ ᱠᱚ ᱡᱚᱢ ᱪᱟᱵᱟ ᱟᱠᱟᱫ ᱠᱚᱣᱟ᱾ ᱮᱱᱛᱮ ᱠᱷᱟᱱ ᱦᱚᱸᱜᱼᱚᱭ ᱱᱚᱣᱟ ᱥᱮᱸᱫᱽᱨᱟ ᱵᱟᱵᱚᱫ ᱛᱮᱜᱮ ᱟᱭᱢᱟ ᱠᱤᱪᱷᱩ ᱠᱟᱛᱷᱟ ᱞᱟᱦᱟ ᱠᱷᱚᱱ ᱜᱮ ᱟᱸᱡᱚᱢ ᱧᱟᱢ ᱟᱠᱟᱱᱟ ᱡᱮ ᱥᱮᱸᱫᱽᱨᱟ ᱵᱚᱱᱫ ᱦᱩᱭᱩᱜᱼᱟ, ᱥᱮᱸᱫᱽᱨᱟ ᱢᱩᱪᱟᱹᱫ ᱦᱩᱭᱩᱜᱼᱟ, ᱱᱚᱣᱟ ᱢᱟᱨᱟᱝ ᱢᱟᱨᱟᱝ ᱢᱚᱱᱛᱨᱤ ᱠᱚᱣᱟᱜ ᱢᱚᱪᱟ ᱠᱷᱚᱱ ᱟᱸᱡᱚᱢ ᱟᱠᱟᱱᱟ᱾ ᱛᱟᱦᱚᱞᱮ ᱟᱡᱚᱫᱤᱭᱟᱹ ᱵᱩᱨᱩ ᱥᱮᱸᱫᱽᱨᱟ ᱡᱚᱛᱚ ᱠᱷᱚᱱ ᱢᱟᱨᱟᱝ ᱥᱮᱸᱫᱽᱨᱟ ᱠᱟᱱᱟ, ᱡᱮᱦᱮᱛᱩ ᱟᱢᱮᱢ ᱢᱮᱱ ᱮᱫᱟ, ᱮᱸᱰᱮᱠᱷᱟᱱ ᱦᱚᱸᱜᱼᱚᱭ ᱱᱚᱣᱟ ᱟᱡᱚᱫᱤᱭᱟᱹ ᱵᱩᱨᱩ ᱥᱮᱸᱫᱽᱨᱟ ᱵᱟᱵᱚᱫ ᱛᱮᱦᱚᱸ ᱠᱤ ᱚᱱᱠᱟᱱᱟᱜ ᱟᱱᱟᱴ ᱡᱟᱦᱟᱱᱟᱜ ᱥᱤᱨᱡᱟᱹᱣ ᱵᱟᱲᱟᱣ ᱟᱠᱟᱱᱟ? ᱦᱮᱸ, 2-4 ᱵᱚᱪᱷᱚᱨ ᱠᱷᱚᱱᱟᱜ, 2017 ᱠᱚᱨᱮ ᱠᱷᱚᱱᱟᱜ, 2017 ᱠᱚᱨᱮ ᱠᱷᱚᱱᱟᱜ ᱵᱮᱥ ᱯᱨᱚᱥᱟᱥᱚᱱ ᱞᱮᱵᱮᱞ ᱨᱮᱱ ᱦᱚᱲ ᱚᱸᱰᱮ ᱯᱨᱚᱛᱤ ᱢᱩᱦᱩᱨᱛᱮ ᱵᱟᱫᱷᱟ ᱠᱚ ᱮᱢ ᱟᱠᱟᱫᱟ᱾ ᱵᱚᱦᱩᱛ ᱨᱚᱠᱚᱢ ᱟᱯᱱᱟᱨ ᱡᱟᱦᱟᱸ ᱥᱚᱦᱚᱡᱳᱜᱤᱛᱟ ᱢᱮᱱᱟᱜ ᱠᱚᱣᱟ ᱥᱚᱝᱜᱚᱴᱷᱚᱱ ᱠᱚ, ᱠᱤᱝᱵᱟ ᱵᱷᱟᱨᱚᱛ ᱡᱟᱠᱟᱛ ᱯᱟᱨᱜᱟᱱᱟ ᱢᱚᱦᱚᱞ ᱵᱤᱥᱮᱥ ᱠᱟᱛᱮ ᱵᱷᱩᱢᱤᱠᱟᱭ ᱯᱟᱞᱚᱱ ᱟᱠᱟᱫᱟ᱾ ᱚᱸᱰᱮ ᱟᱯᱱᱟᱨ DM, BDO, OC ᱥᱚᱸᱜᱮ ᱵᱟᱨ ᱵᱟᱨ ᱪᱤᱴᱷᱤ ᱮᱢ ᱠᱟᱛᱮ ᱟᱞᱮ ᱞᱮ ᱢᱮᱱ ᱟᱠᱟᱫ ᱠᱚᱣᱟ ᱡᱮ ᱟᱞᱮ ᱫᱚ ᱢᱤᱫᱴᱤᱡ ᱡᱟᱭᱜᱟ ᱫᱩᱲᱩᱵ ᱛᱤᱸᱜᱩ ᱨᱮᱱᱟᱜ ᱮᱢᱟ ᱞᱮ ᱯᱮ, ᱟᱞᱮᱭᱟᱜ ᱡᱟᱦᱟᱸ ᱡᱟᱭᱜᱟ ᱢᱮᱱᱟᱜᱼᱟ ᱚᱱᱟᱜᱮ ᱚᱞ ᱟᱞᱮ ᱯᱮ, ᱮᱢᱟ ᱟᱞᱮ ᱯᱮ, ᱟᱞᱮ ᱫᱚ ᱚᱸᱰᱮ ᱜᱮᱞᱮ ᱟᱪᱟᱨᱟ ᱵᱤᱪᱟᱹᱨᱟ, ᱟᱞᱮ ᱫᱚ ᱥᱮᱸᱫᱽᱨᱟ ᱵᱟᱞᱮ ᱵᱚᱞᱚᱱᱟ᱾ ᱟᱨ ᱟᱞᱮ ᱫᱚ ᱥᱮᱸᱫᱽᱨᱟ ᱞᱮ ᱵᱚᱞᱚᱜ ᱨᱮᱦᱚᱸ ᱟᱞᱮᱭᱟᱜ ᱨᱟᱱ ᱢᱩᱨᱜᱟᱹᱱ, ᱡᱚ ᱵᱤᱞᱤ, ᱵᱟᱦᱟ ᱞᱮ ᱵᱟᱪᱷᱱᱟᱣᱟ, ᱚᱱᱟ ᱞᱟᱹᱜᱤᱫ ᱞᱮ ᱵᱚᱞᱚᱱᱟ᱾ ᱩᱱ ᱥᱚᱢᱚᱭ ᱫᱚ ᱫᱟᱨᱮ ᱥᱟᱠᱟᱢ ᱦᱚᱸ ᱥᱟᱜᱮᱱᱚᱜᱼᱟ, ᱡᱚ ᱵᱤᱞᱤ ᱮᱦᱚᱵ ᱠᱚᱜᱼᱟ, ᱢᱟᱱᱮ ᱫᱟᱨᱮ ᱞᱮ ᱩᱨᱩᱢᱟ᱾ ᱛᱮᱦᱮᱧ ᱡᱩᱫᱤᱧ ᱪᱟᱞᱟᱜᱼᱟ, ᱢᱤᱫᱴᱤᱡ ᱨᱟᱱ ᱫᱟᱨᱮ ᱵᱟᱹᱧ ᱩᱨᱩᱢ ᱫᱟᱲᱮᱭᱟᱜᱼᱟ, ᱠᱟᱨᱚᱱ ᱢᱤᱫᱴᱤᱡ ᱨᱟᱱ ᱫᱟᱨᱮ ᱨᱮᱱᱟᱜ ᱡᱟᱦᱟᱸ ᱵᱳᱭᱥᱤᱥᱴᱚ ᱛᱟᱦᱮᱱᱟ, ᱚᱱᱟ ᱫᱚ ᱠᱮᱵᱚᱞ ᱢᱟᱛᱨᱚ ᱵᱟᱹᱭᱥᱟᱹᱠᱷ ᱡᱩᱥᱴᱤ ᱜᱮ ᱧᱮᱞᱚᱜᱼᱟ, ᱡᱟᱦᱟᱸ ᱫᱚ ᱫᱟᱨᱮ ᱥᱟᱠᱟᱢ ᱥᱟᱜᱮᱱᱚᱜᱼᱟ, ᱱᱟᱹᱲᱤᱜᱼᱟ, ᱵᱟᱦᱟᱜᱼᱟ, ᱡᱚᱜᱼᱟ, ᱩᱱ ᱥᱚᱢᱚᱭ᱾ ᱟᱨ ᱚᱱᱟ ᱠᱷᱟᱹᱛᱤᱨ ᱜᱮ ᱩᱱ ᱥᱚᱢᱚᱭ ᱨᱮᱜᱮ ᱚᱱᱟ ᱫᱤᱱ ᱠᱚ ᱴᱷᱟᱲᱚ ᱜᱚᱴᱟ ᱞᱮᱫ ᱛᱟᱵᱚᱱᱟ ᱟᱵᱚᱨᱮᱱ ᱯᱩᱨᱩᱫᱷᱩᱞ ᱠᱚᱫᱚ ᱟᱨ ᱪᱮᱫ᱾ ᱛᱚ ᱥᱮᱡᱚᱱᱱᱮ ᱚᱱᱟ ᱡᱟᱦᱟᱸ ᱜᱩᱨᱩᱛᱛᱚᱯᱩᱨᱱᱚ ᱢᱮᱱᱟᱜᱼᱟ ᱟᱡᱚᱫᱤᱭᱟᱹ ᱨᱮᱱᱟᱜ, ᱚᱱᱟ ᱫᱚ ᱟᱹᱰᱤ ᱦᱟᱦᱟᱲᱟᱜ ᱜᱮ᱾ ᱟᱨ ᱱᱩᱠᱩ ᱫᱚ ᱱᱚᱣᱟ ᱵᱟᱨ ᱵᱟᱨ ᱠᱚ ᱪᱮᱥᱴᱟᱭᱮᱫᱟ ᱱᱚᱰᱮ ᱠᱷᱚᱱᱟᱜ ᱱᱩᱠᱩ ᱵᱚᱱ ᱥᱚᱨᱟᱣ ᱠᱚᱣᱟ, ᱠᱟᱨᱚᱱ ᱱᱚᱰᱮ ᱫᱚ ᱚᱱᱟ ᱛᱮᱠᱚ ᱢᱮᱛᱟᱜ ᱠᱟᱱᱟ ᱦᱟᱱᱴᱤᱝ᱾ ᱯᱮᱯᱟᱨ ᱨᱮ, ᱴᱤᱵᱷᱤ ᱨᱮ, ᱯᱚᱛᱨᱤᱠᱟ ᱨᱮ, "ᱮᱭ ᱥᱤᱠᱟᱨ ᱵᱚᱱᱫᱚ ᱠᱚᱨᱛᱮ ᱦᱚᱵᱮ, ᱥᱤᱠᱟᱨ ᱵᱚᱱᱫᱚ ᱠᱚᱨᱛᱮ ᱦᱚᱵᱮ᱾" ᱟᱫᱚ ᱟᱯᱱᱟᱨ ᱢᱮᱱ ᱦᱩᱭᱩᱜ ᱠᱟᱱᱟ ᱵᱟᱨ ᱵᱟᱨ ᱡᱮ ᱟᱞᱮ ᱫᱚ ᱥᱮᱸᱫᱽᱨᱟ ᱫᱚ ᱪᱮᱫᱟᱜ ᱞᱮ ᱵᱚᱱᱫᱚᱭᱟ? ᱟᱫᱚ ᱩᱱᱠᱩᱣᱟᱜ ᱡᱩᱠᱛᱤ ᱫᱚ ᱦᱩᱭᱩᱜ ᱠᱟᱱᱟ ᱵᱩᱫᱽᱫᱷᱚ ᱯᱩᱨᱱᱤᱢᱟ ᱫᱤᱱ ᱱᱟᱠᱤ ᱡᱤᱵᱽ ᱡᱤᱭᱟᱹᱞᱤ ᱵᱟᱠᱚ ᱜᱚᱡ ᱠᱚᱣᱟ᱾ ᱛᱟᱦᱞᱮ ᱮᱱ ᱦᱤᱞᱳᱜ ᱡᱩᱫᱤ ᱵᱟᱠᱚ ᱜᱚᱡ ᱠᱚᱣᱟ, ᱥᱟᱹᱨᱤ ᱠᱟᱛᱷᱟ, ᱛᱟᱦᱞᱮ ᱛᱮᱦᱮᱧ ᱵᱟᱡᱟᱨ ᱨᱮ ᱦᱟᱡᱟᱨ ᱦᱟᱡᱟᱨ ᱥᱤᱢ, ᱞᱚᱠᱠᱷᱚ ᱞᱚᱠᱠᱷᱚ ᱰᱟᱝᱨᱤ, ᱵᱷᱤᱰᱤ, ᱢᱮᱨᱚᱢ ᱠᱚ ᱢᱟᱜ ᱮᱫ ᱠᱚ, ᱩᱱ ᱥᱚᱢᱚᱭ ᱫᱚ ᱟᱯᱮᱭᱟᱜ ᱚᱱᱟ ᱡᱤᱵᱽ ᱦᱚᱛᱛᱟ ᱚᱠᱟᱭᱮᱱ ᱛᱟᱯᱮᱭᱟ? ᱛᱮᱦᱮᱧ ᱵᱟᱨᱭᱟ ᱜᱟᱱ ᱥᱮᱸᱫᱽᱨᱟ ᱠᱩᱞᱟᱹᱭ ᱠᱚ ᱠᱩᱴᱟᱹᱢ ᱯᱩᱴᱩᱨ ᱠᱮᱫ ᱠᱚᱣᱟ, ᱩᱱᱠᱩ ᱴᱷᱮᱱ ᱫᱚ ᱞᱟᱹᱜᱩᱜ ᱠᱟᱱᱟ ᱪᱮᱫ? ᱚᱯᱚᱨᱟᱫᱷ ᱮᱫᱟ ᱠᱚ᱾ ᱱᱩᱠᱩ ᱫᱚ ᱡᱤᱵᱽ ᱡᱤᱭᱟᱹᱞᱤ ᱠᱚ ᱦᱚᱛᱛᱟᱭᱮᱫ ᱠᱚᱣᱟ ᱵᱩᱫᱽᱫᱷᱚ ᱯᱩᱨᱱᱤᱢᱟ ᱫᱤᱱ ᱨᱮ᱾ ᱟᱨ ᱟᱯᱮ ᱡᱮ ᱱᱩᱱᱟᱹᱜ ᱯᱮ ᱢᱟᱜ ᱡᱚᱢᱮᱫ ᱠᱚᱣᱟ, ᱱᱩᱠᱩᱣᱟᱜ ᱫᱚ ᱛᱟᱦᱞᱮ ᱡᱤᱵᱽ ᱵᱟᱝ ᱠᱟᱱᱟ, ᱩᱱᱠᱩᱣᱟᱜ ᱠᱮᱵᱚᱞ ᱡᱤᱵᱽ ᱠᱟᱱᱟ᱾ ᱛᱚ ᱱᱚᱣᱟ ᱠᱚᱦᱚᱸ ᱵᱤᱪᱟᱹᱨ ᱨᱮᱱᱟᱜ ᱟᱵᱚ ᱴᱷᱮᱱ ᱥᱮᱴᱮᱨ ᱟᱠᱟᱱᱟ ᱥᱚᱢᱚᱭ, ᱱᱚᱣᱟ ᱚᱱᱟ ᱯᱨᱚᱛᱤᱵᱟᱫ ᱨᱮᱱᱟᱜ ᱥᱚᱢᱚᱭ ᱦᱚᱸ ᱥᱮᱴᱮᱨ ᱟᱠᱟᱱᱟ᱾ ᱮᱱᱛᱮ ᱠᱷᱟᱱ ᱦᱚᱸᱜᱼᱚᱭ ᱡᱮ ᱯᱨᱚᱛᱤᱵᱟᱫ ᱨᱮᱱᱟᱜ ᱥᱚᱢᱚᱭ ᱥᱮᱴᱮᱨ ᱟᱠᱟᱱᱟ, ᱢᱮᱱ ᱮᱫᱟᱢ ᱥᱮ ᱡᱚᱛᱚ ᱦᱚᱲ ᱠᱚ ᱢᱮᱢᱮᱱ ᱠᱟᱱᱟ, ᱟᱸᱡᱚᱢᱚᱜᱚᱜ ᱠᱟᱱᱟ, ᱟᱨ ᱦᱚᱸᱜᱼᱚᱭ ᱛᱤᱦᱤᱧ ᱞᱮᱠᱟᱱ ᱫᱤᱱ ᱨᱮ ᱧᱮᱞ ᱦᱚᱸ ᱧᱮᱞᱚᱜᱚᱜ ᱠᱟᱱᱟ, ᱢᱤᱫ ᱵᱟᱨ ᱥᱟᱱᱛᱟᱲ ᱦᱚᱯᱚᱱ ᱠᱚ ᱮᱨᱮᱥᱴ ᱦᱚᱪᱚᱜ ᱠᱟᱱ ᱜᱮᱭᱟ ᱱᱚᱝᱠᱟ ᱥᱮᱸᱫᱽᱨᱟ ᱠᱟᱨᱠᱟ ᱥᱮᱱ ᱠᱟᱛᱮ᱾ ᱮᱱᱛᱮ ᱠᱷᱟᱱ ᱱᱚᱣᱟ ᱵᱟᱵᱚᱫ ᱛᱮ ᱚᱠᱟ ᱞᱮᱠᱟᱱᱟᱜ ᱯᱨᱚᱛᱤᱵᱟᱫ ᱥᱮ ᱚᱠᱟ ᱞᱮᱠᱟᱱᱟᱜ ᱠᱟᱹᱢᱤ ᱦᱚᱨᱟ ᱥᱟᱯᱲᱟᱜ ᱠᱟᱱᱟ ᱫᱟᱨᱟᱭ ᱠᱟᱱ ᱫᱤᱱ ᱨᱮ? ᱱᱚᱝᱠᱟᱱᱟᱜ ᱠᱤ ᱡᱟᱦᱟᱱᱟᱜ ᱯᱞᱮᱱ ᱯᱚᱨᱤᱠᱚᱞᱯᱚᱱᱟ ᱠᱚ ᱢᱮᱱᱟᱜ ᱟᱠᱟᱫᱟ? ᱯᱞᱮᱱ ᱯᱚᱨᱤᱠᱚᱞᱯᱚᱱᱟ ᱢᱟᱱᱮ ᱱᱤᱭᱟᱹ ᱵᱟᱨ ᱡᱟᱦᱟᱸ ᱟᱵᱚᱣᱟᱜ ᱞᱚᱼᱵᱤᱨ ᱵᱟᱹᱭᱥᱤ ᱥᱩᱛᱟᱱ ᱴᱟᱺᱰᱤ ᱟᱞᱮᱭᱟᱜ ᱠᱟᱱᱟ ᱢᱮᱱᱛᱮ ᱥᱚᱨᱠᱟᱨ ᱟᱞᱮ ᱜᱷᱳᱥᱚᱱᱟᱭ, ᱢᱟᱱᱮ ᱰᱤᱮᱢ ᱥᱚᱸᱜᱮ ᱦᱚᱸ ᱪᱟᱞᱟᱣᱮᱱ 3-4 ᱢᱟᱥ ᱢᱟᱲᱟᱝ ᱨᱮ ᱫᱩᱲᱩᱵ ᱠᱟᱛᱮ ᱩᱱᱤ ᱢᱮᱱ ᱠᱟᱫᱟ, "ᱟᱯᱮᱭᱟᱜ ᱞᱚᱼᱵᱤᱨ ᱵᱟᱹᱭᱥᱤ ᱥᱩᱛᱟᱱ ᱴᱟᱺᱰᱤᱧ ᱟᱞᱟᱫᱟ ᱠᱟᱜᱼᱟ, ᱟᱯᱮ ᱞᱮᱠᱟ ᱵᱮᱵᱚᱦᱟᱨ ᱯᱮ᱾" ᱟᱨ ᱱᱚᱣᱟ ᱞᱟᱜᱟᱫ ᱫᱤᱥᱚᱢ ᱦᱚᱲ ᱦᱚᱸ ᱵᱟᱞᱮ ᱞᱟᱹᱭ ᱯᱟᱥᱱᱟᱣ ᱫᱟᱲᱮᱭᱟᱠᱚ ᱠᱟᱱᱟ ᱡᱮ ᱦᱩᱭ ᱠᱟᱱᱟ ᱢᱮᱱᱛᱮ ᱫᱚ᱾ ᱡᱟᱭᱜᱟ ᱦᱚᱸ ᱚᱞᱨᱮᱰᱤ ᱢᱮᱱᱟᱜᱼᱟ᱾ ᱚᱸᱰᱮ ᱟᱵᱚᱨᱮᱱ ᱡᱟᱦᱟᱸᱭ ᱯᱚᱥᱪᱤᱢᱟᱧᱪᱚᱞ ᱩᱱᱱᱚᱭᱚᱱ ᱯᱚᱨᱥᱚᱫ ᱨᱮᱱ ᱢᱚᱱᱛᱨᱤ ᱛᱟᱦᱮᱸ ᱠᱟᱱᱟᱭ ᱥᱩᱠᱩᱢᱟᱨ ᱵᱟᱹᱵᱩ, ᱥᱩᱠᱩᱢᱟᱨ ᱦᱟᱸᱥᱫᱟ, ᱩᱱᱤ ᱚᱸᱰᱮ ᱚᱲᱟᱜ ᱦᱚᱸᱭ ᱵᱮᱱᱟᱣ ᱞᱮᱫᱟ, ᱵᱟᱸᱫᱷ ᱮ ᱵᱮᱱᱟᱣ ᱟᱠᱟᱫᱟ, ᱵᱷᱩᱲᱵᱷᱩᱲᱤ ᱰᱟᱹᱰᱤ ᱡᱟᱦᱟᱸ ᱵᱚᱱ ᱢᱮᱛᱟᱜ ᱠᱟᱱᱟ, ᱚᱱᱟ ᱥᱩᱨ ᱨᱮᱜᱮ ᱵᱟᱸᱫᱷ ᱦᱚᱸ ᱢᱮᱱᱟᱜᱼᱟ, ᱡᱟᱛᱮ ᱱᱩᱠᱩ ᱦᱚᱲᱟᱜ ᱫᱟᱜ ᱧᱩ, ᱛᱟᱦᱮᱱ ᱡᱟᱭᱜᱟ, ᱢᱤᱫ ᱥᱚᱢᱚᱭ ᱢᱤᱫ ᱴᱷᱮᱱ ᱠᱚ ᱫᱩᱲᱩᱵ ᱟᱪᱟᱨ ᱵᱤᱪᱟᱹᱨ ᱫᱟᱲᱮᱜ ᱢᱟ, ᱱᱚᱝᱠᱟᱱᱟᱜ ᱯᱞᱮᱱᱤᱝ ᱛᱟᱦᱮᱸ ᱠᱟᱱᱟ᱾ ᱠᱤᱱᱛᱩ ᱱᱚᱣᱟ ᱥᱚᱨᱠᱟᱨ ᱵᱟᱨ ᱵᱟᱨ ᱱᱩᱠᱩ ᱯᱨᱚᱥᱟᱥᱚᱱ ᱠᱚ ᱪᱮᱥᱴᱟᱭᱮᱫᱟ, ᱱᱚᱣᱟ ᱫᱚ ᱵᱟᱵᱚᱱ ᱦᱩᱭ ᱦᱚᱪᱚᱣᱟᱜᱼᱟ᱾ ᱟᱨ ᱟᱞᱮ ᱵᱟᱨ ᱵᱟᱨ ᱞᱮ ᱢᱮᱱ ᱦᱚᱪᱚ ᱠᱟᱱᱟ, ᱱᱚᱣᱟ ᱫᱚ ᱟᱞᱮᱭᱟᱜ ᱫᱚ ᱳᱭᱛᱤᱡᱽᱡᱚ ᱠᱟᱱᱟ, ᱥᱚᱝᱥᱠᱨᱤᱛᱤ, ᱠᱨᱤᱥᱴᱤ, ᱠᱟᱞᱪᱟᱨ ᱨᱮ ᱢᱮᱥᱟ ᱢᱮᱱᱟᱜ ᱛᱟᱞᱮᱭᱟ, ᱟᱞᱮ ᱨᱮᱱ ᱦᱚᱲ ᱫᱚ ᱵᱟᱠᱚ ᱵᱟᱹᱜᱤᱭᱟ᱾ ᱟᱨ ᱡᱩᱫᱤ ᱱᱚᱣᱟ ᱞᱮ ᱵᱟᱹᱜᱤᱭᱟ, ᱛᱟᱦᱞᱮ ᱟᱞᱮᱭᱟᱜ ᱚᱥᱛᱤᱛᱛᱚ ᱪᱟᱵᱟᱜᱼᱟ᱾ ᱪᱮᱫᱟᱜ ᱵᱟᱝᱢᱟ ᱱᱚᱣᱟ ᱨᱮᱜᱮ ᱟᱞᱮ ᱵᱟᱧᱪᱟᱣ ᱢᱮᱱᱟᱜ ᱞᱮᱭᱟ᱾ ᱵᱟᱹᱱᱩᱜ ᱛᱟᱞᱮᱭᱟ ᱴᱟᱠᱟ ᱯᱚᱭᱥᱟ, ᱵᱟᱹᱱᱩᱜᱼᱟ ᱚᱞᱚᱜ ᱯᱟᱲᱦᱟᱜ, ᱵᱟᱹᱱᱩᱜᱼᱟ ᱦᱟᱥᱟ ᱡᱚᱢᱤ᱾ ᱟᱞᱮ ᱫᱚ ᱱᱚᱜᱼᱚ ᱱᱟ ᱠᱚᱨᱮ ᱜᱮ ᱟᱞᱮᱭᱟᱜ ᱥᱚᱝᱥᱠᱨᱤᱛᱤ, ᱠᱨᱤᱥᱴᱤ, ᱠᱟᱞᱪᱟᱨ ᱨᱮᱜᱮ ᱵᱟᱧᱪᱟᱣ ᱢᱮᱱᱟᱜ ᱞᱮᱭᱟ᱾ ᱟᱯᱮ ᱞᱮᱠᱟ ᱟᱞᱮᱭᱟᱜ ᱟᱹᱰᱤ ᱠᱤᱪᱷᱩ ᱫᱚ ᱵᱟᱹᱱᱩᱜᱼᱟ᱾ ᱱᱚᱣᱟ ᱫᱚ ᱦᱟᱡᱟᱨ ᱦᱟᱡᱟᱨ ᱵᱚᱪᱷᱚᱨ ᱨᱮᱱᱟᱜ ᱠᱟᱱ ᱛᱟᱞᱮᱭᱟ, ᱡᱟᱦᱟᱸ ᱫᱚ ᱟᱯᱮ ᱫᱚᱯᱮ ᱦᱤᱲᱤᱧ ᱪᱟᱵᱟᱣ ᱠᱟᱫᱟ᱾ ᱱᱚᱣᱟ ᱫᱚ ᱟᱞᱮ ᱨᱤᱠᱩᱭᱮᱥᱴ ᱮᱫ ᱠᱚᱣᱟᱞᱮ, ᱟᱞᱮ ᱫᱚᱦᱚ ᱠᱟᱛᱟᱞᱮ ᱯᱮ, ᱱᱚᱝᱠᱟ ᱵᱟᱨ ᱵᱟᱨ ᱢᱮᱱ ᱦᱩᱭᱩᱜ ᱠᱟᱱᱟ ᱟᱨ ᱪᱮᱫ᱾ ᱚᱱᱟᱜᱮ ᱫᱤᱥᱚᱢ ᱦᱚᱲ ᱴᱷᱮᱱ ᱦᱚᱸ ᱯᱟᱥᱱᱟᱣ ᱦᱩᱭᱩᱜᱼᱟ ᱡᱮ ᱱᱚᱣᱟ ᱠᱚ ᱵᱟᱧᱪᱟᱣ ᱫᱚᱦᱚ ᱞᱟᱜᱟᱫ ᱫᱩ ᱫᱮᱞᱟ ᱟᱠᱚ ᱦᱩᱭᱩᱜ ᱠᱟᱱᱟ᱾ ᱮᱠᱟᱞ, ᱮᱠᱟᱞ᱾ ᱟᱨ ᱱᱚᱰᱮ ᱟᱨᱦᱚᱸ ᱢᱤᱫᱴᱟᱝ ᱯᱟᱨᱜᱟᱱᱟ ᱵᱟᱵᱟ ᱠᱩᱠᱞᱤ ᱤᱧᱤᱧ ᱫᱚᱦᱚᱭᱟ᱾ ᱛᱤᱦᱤᱧ ᱡᱟᱦᱟᱸ ᱵᱤᱨ ᱵᱩᱨᱩ ᱨᱮ ᱡᱤᱵᱽᱼᱡᱤᱭᱟᱹᱞᱤᱭᱟᱜ ᱛᱟᱦᱮᱱ ᱴᱷᱟᱶ ᱠᱟᱱᱟ, ᱡᱟᱦᱟᱸ ᱫᱟᱨᱮ ᱱᱟᱹᱲᱤ ᱵᱤᱨ ᱵᱩᱨᱩ ᱨᱮ ᱛᱟᱦᱮᱱᱟ ᱟᱨ ᱚᱱᱟᱨᱮ ᱮᱥᱮᱫ ᱠᱟᱛᱮᱫ ᱥᱮ ᱚᱱᱟ ᱵᱷᱤᱛᱤᱨ ᱨᱮᱠᱚ ᱛᱟᱦᱮᱱᱟ ᱡᱤᱵᱽᱼᱡᱤᱭᱟᱹᱞᱤ ᱠᱚ, ᱩᱱᱠᱩ ᱚᱱᱟ ᱵᱤᱨ ᱵᱩᱨᱩ ᱜᱮ ᱚᱲᱟᱜ ᱠᱟᱱ ᱛᱟᱠᱚᱣᱟ᱾ ᱛᱤᱦᱤᱧ ᱚᱱᱠᱟᱱᱟᱜ ᱵᱤᱨ ᱵᱩᱨᱩ ᱠᱚᱦᱚᱸ ᱛᱚ ᱩᱡᱟᱹᱲᱚᱜ ᱠᱟᱱᱟ᱾ ᱛᱟᱦᱞᱮ ᱱᱚᱜᱼᱚᱭ ᱱᱚᱣᱟ ᱵᱤᱨ ᱵᱩᱨᱩ ᱥᱮ ᱛᱤᱦᱤᱧ ᱡᱟᱦᱟᱸᱭ ᱦᱚᱭᱛᱚ ᱢᱮᱱᱚᱜᱚᱜ ᱠᱟᱱᱟ ᱠᱚ ᱡᱮ ᱡᱤᱵᱽ ᱡᱤᱭᱟᱹᱞᱤ ᱠᱚ ᱠᱩᱥᱤᱭᱟᱠᱚᱣᱟ, ᱡᱤᱭᱟᱹᱞᱤ ᱠᱚᱠᱚ ᱠᱩᱥᱤᱭᱟᱠᱚᱣᱟ, ᱡᱤᱭᱟᱹᱞᱤ ᱥᱚᱝᱨᱚᱠᱷᱚᱱ ᱨᱮᱱᱟᱜ ᱞᱟᱹᱠᱛᱤ ᱢᱮᱱᱟᱜᱼᱟ᱾ ᱟᱫᱚ ᱩᱱᱠᱩ ᱦᱚᱲ ᱜᱮ ᱢᱟ ᱢᱮᱱᱫᱚ, ᱛᱤᱦᱤᱧ ᱞᱮᱠᱟᱱ ᱫᱤᱱ ᱨᱮ ᱡᱩᱫᱤ ᱧᱮᱞᱚᱜᱚᱜᱼᱟ ᱡᱮ ᱢᱟᱨᱟᱝ ᱢᱟᱨᱟᱝ ᱠᱚᱨᱯᱳᱨᱮᱴ ᱥᱚᱝᱥᱛᱷᱟ ᱜᱮᱛᱚ ᱫᱟᱨᱮ ᱱᱟᱹᱲᱤ ᱠᱚ ᱥᱟᱱᱟᱢᱟᱜ ᱠᱚ ᱢᱟᱜ ᱯᱷᱟᱸᱠ ᱤᱫᱤᱭᱮᱫᱟ, ᱮᱸᱰᱮᱠᱷᱟᱱ ᱱᱚᱣᱟ ᱵᱟᱵᱚᱫ ᱛᱮᱫᱚ ᱚᱠᱟ ᱞᱮᱠᱟᱱᱟᱜ ᱥᱴᱮᱯ ᱦᱟᱛᱟᱜ ᱠᱟᱱᱟ? ᱱᱩᱠᱩᱣᱟᱜ ᱥᱚᱢᱚᱥᱛᱚ ᱯᱚᱨᱤᱠᱚᱞᱯᱚᱱᱟ ᱜᱮ ᱦᱩᱭᱩᱜ ᱠᱟᱱᱟ, ᱡᱟᱦᱟᱸ ᱠᱚᱨᱮ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱚᱣᱟ, ᱡᱚᱞ ᱡᱚᱝᱜᱚᱞ ᱡᱩᱢᱤ ᱨᱮᱱᱟᱜ ᱚᱫᱷᱤᱠᱟᱨ ᱠᱷᱚᱱᱟᱜ ᱵᱚᱧᱪᱤᱛᱚ ᱠᱚᱣᱟ᱾ ᱟᱡᱚᱫᱤᱭᱟ ᱵᱩᱨᱩ ᱨᱮ 99% ᱢᱮᱱᱟᱜ ᱠᱚᱣᱟ ᱟᱹᱫᱤᱵᱟᱹᱥᱤ ᱦᱚᱲ᱾ ᱟᱨ ᱱᱚᱰᱮ ᱠᱤᱪᱷᱩ ᱫᱤᱱ ᱢᱟᱲᱟᱝ ᱵᱚᱱ ᱵᱟᱲᱟᱭᱟ, ᱦᱟᱭᱰᱨᱳᱞᱤᱠ ᱯᱨᱚᱡᱮᱠᱴ ᱦᱩᱭ ᱠᱟᱱᱟ ᱢᱤᱫᱴᱟᱝ, ᱚᱱᱟ ᱫᱚ ᱟᱯᱟᱨ ᱰᱮᱢ ᱞᱳᱣᱟᱨ ᱰᱮᱢ ᱵᱮᱱᱟᱣ ᱠᱟᱛᱮ ᱴᱟᱨᱵᱟᱭᱤᱱ ᱢᱟᱫᱽᱫᱷᱚᱢ ᱛᱮ ᱫᱟᱜ ᱠᱚ ᱥᱟᱯᱞᱟᱭᱟ ᱟᱨ ᱚᱱᱟ ᱫᱟᱜ ᱨᱮᱱᱟᱜ ᱵᱤᱫᱽᱭᱩᱛ ᱛᱳᱭᱨᱤᱜᱼᱟ, ᱚᱱᱟ ᱫᱚ ᱵᱟᱦᱨᱮ ᱫᱤᱥᱚᱢ ᱪᱟᱞᱟᱜᱼᱟ᱾ ᱠᱤᱱᱛᱩ ᱱᱚᱰᱮ ᱨᱮᱱ ᱥᱛᱷᱟᱱᱤᱭᱚ ᱦᱚᱲᱟᱜ ᱠᱳᱱᱳ ᱞᱟᱵᱷ ᱵᱟᱹᱱᱩᱜᱼᱟ, ᱠᱤᱱᱛᱩ ᱦᱟᱡᱟᱨ ᱦᱟᱡᱟᱨ ᱞᱚᱠᱠᱷᱚ ᱞᱚᱠᱠᱷᱚ ᱫᱟᱨᱮ ᱠᱚ ᱱᱚᱥᱴᱚ ᱟᱠᱟᱫᱟ᱾ ᱟᱨ ᱚᱸᱰᱮ ᱡᱟᱦᱟᱸ ᱵᱤᱨ ᱠᱚ ᱛᱟᱦᱮᱸ ᱠᱟᱱᱟ, ᱚᱱᱟ ᱵᱤᱨ ᱨᱮᱫᱚ ᱟᱵᱚ ᱫᱤᱥᱚᱢ ᱦᱚᱲ ᱠᱚ ᱵᱟᱲᱟᱭᱮᱫ ᱛᱟᱦᱮᱱᱟ, ᱚᱸᱰᱮ ᱫᱚ ᱵᱷᱤᱛᱚᱨᱜᱚᱲ ᱢᱮᱱᱛᱮ ᱠᱚ ᱢᱮᱛᱟᱜ ᱠᱟᱱ ᱛᱟᱦᱮᱱᱟ᱾ ᱚᱨᱛᱷᱟᱛ ᱟᱵᱚᱣᱟᱜ ᱵᱚᱸᱜᱟ ᱛᱷᱟᱱ ᱡᱟᱭᱜᱟ, ᱡᱟᱦᱟᱸ ᱨᱮᱫᱚ ᱡᱤᱵᱽ ᱡᱤᱭᱟᱹᱞᱤ ᱠᱚ ᱜᱷᱟᱣ ᱞᱮᱱᱠᱷᱟᱱ ᱥᱮ ᱥᱟᱨ ᱛᱮᱠᱚ ᱵᱟᱡᱟᱣ ᱞᱮᱱᱠᱷᱟᱱ ᱚᱸᱰᱮ ᱡᱩᱫᱤ ᱵᱚᱞᱚᱱ ᱠᱟᱱ ᱛᱟᱦᱮᱱᱟᱠᱚ, ᱛᱟᱦᱚᱞᱮ ᱩᱱᱤ ᱫᱚ ᱩᱱᱠᱩ ᱨᱮᱱ ᱡᱟᱦᱟᱸᱭ ᱵᱚᱸᱜᱟ ᱵᱩᱨᱩ ᱢᱮᱱᱟᱜ ᱠᱚᱣᱟ, ᱱᱮᱦᱚᱨ ᱡᱚᱦᱚᱨ ᱟᱠᱚᱣᱟ ᱵᱚᱱ, ᱩᱱᱠᱩ ᱠᱚ ᱵᱟᱧᱪᱟᱣᱮᱫ ᱠᱚ ᱛᱟᱦᱮᱸ ᱠᱟᱱ ᱜᱮᱭᱟ᱾ ᱱᱚᱜᱼᱚ ᱱᱚᱝᱠᱟᱱᱟᱜ ᱡᱟᱭᱜᱟ ᱠᱚ ᱥᱟᱯᱷᱟ ᱠᱮᱫᱟ᱾ ᱚᱱᱟ ᱵᱟᱫ ᱛᱮ ᱟᱨᱚ ᱵᱟᱨᱭᱟ ᱯᱮᱭᱟ ᱠᱚ ᱠᱚᱨᱟᱣ ᱞᱟᱜᱟᱫ, ᱠᱟᱱᱴᱷᱟᱲ ᱫᱟᱜ, ᱠᱟᱱᱴᱷᱟᱲ ᱡᱷᱟᱨᱱᱟ, ᱵᱟᱸᱫᱳ ᱱᱟᱞᱟ ᱟᱨ ᱴᱷᱩᱲᱜᱟ ᱯᱨᱚᱡᱮᱠᱴ᱾ ᱚᱱᱟ ᱴᱷᱩᱲᱜᱟ ᱯᱨᱚᱡᱮᱠᱴ ᱨᱮᱫᱚ ᱠᱮᱥ ᱦᱩᱭ ᱠᱟᱱᱟ, ᱰᱤᱵᱤᱥᱚᱱ ᱵᱮᱧᱪ ᱨᱮ ᱢᱤᱫᱴᱤᱡ ᱨᱟᱭ ᱮ ᱮᱢ ᱟᱠᱟᱫᱟ, ᱚᱱᱟ ᱫᱚ ᱵᱷᱩᱞ ᱵᱷᱟᱞ ᱨᱟᱭ ᱦᱩᱭ ᱠᱟᱱᱟ᱾ ᱥᱮ ᱡᱚᱱᱱᱚ ᱚᱱᱟ ᱞᱟᱜᱟᱫ ᱫᱚ ᱟᱨᱚ ᱥᱩᱯᱨᱤᱢ ᱠᱳᱨᱴ ᱨᱮ ᱪᱟᱞᱟᱜ ᱨᱮᱱᱟᱜ ᱦᱚᱸ ᱯᱨᱚᱥᱛᱩᱛᱤ ᱦᱟᱛᱟᱣ ᱦᱩᱭ ᱠᱟᱱᱟ᱾ ᱡᱮ ᱟᱹᱫᱤᱵᱟᱹᱥᱤ ᱡᱟᱭᱜᱟ ᱪᱮᱛᱟᱱ ᱨᱮ ᱩᱱᱟᱹᱜ ᱞᱳᱵᱷ ᱞᱟᱞᱚᱪ ᱫᱚ ᱪᱮᱫᱟᱜ? ᱱᱩᱠᱩᱣᱟᱜ ᱛᱮᱦᱮᱧ ᱩᱪᱪᱷᱮᱫᱚᱜᱼᱟ ᱠᱚ, ᱱᱩᱠᱩᱣᱟᱜ ᱵᱤᱨ ᱵᱩᱨᱩ ᱪᱟᱵᱟᱜᱼᱟ, ᱱᱚᱰᱮ ᱨᱮᱱ ᱡᱤᱵᱽ ᱡᱤᱭᱟᱹᱞᱤ ᱠᱚ ᱪᱟᱵᱟᱜᱼᱟ, ᱛᱟᱦᱚᱞᱮ ᱛᱮᱦᱮᱧ ᱯᱚᱨᱤᱵᱮᱥ ᱠᱚᱨᱢᱤ ᱚᱠᱟᱭᱮᱱᱟ ᱠᱚ? ᱛᱮᱦᱮᱧ ᱯᱷᱚᱨᱮᱥᱴ ᱰᱤᱯᱟᱨᱴᱢᱮᱱᱴ ᱚᱠᱟᱭᱮᱱᱟ ᱠᱚ? ᱢᱩᱞ ᱠᱟᱛᱷᱟ ᱫᱚ ᱦᱩᱭᱩᱜ ᱠᱟᱱᱟ, ᱱᱩᱠᱩᱣᱟᱜ ᱫᱚ ᱪᱮᱫ ᱦᱚᱸ ᱵᱟᱝ, ᱴᱟᱠᱟ ᱫᱚᱨᱠᱟᱨ᱾ ᱟᱹᱫᱤᱵᱟᱹᱥᱤ ᱠᱚᱫᱚ ᱠᱚ ᱡᱟᱦᱟᱸᱭᱮᱱ ᱜᱮ, ᱟᱹᱫᱤᱵᱟᱹᱥᱤ ᱠᱚ ᱪᱮᱛᱟᱱ ᱨᱮ ᱯᱨᱚᱥᱟᱥᱚᱱᱤᱠ ᱠᱟᱹᱢᱤ ᱞᱟᱹᱜᱩᱭ ᱯᱮ, ᱟᱹᱫᱤᱵᱟᱹᱥᱤ ᱦᱚᱲᱟᱜ ᱡᱟᱦᱟᱸ ᱠᱟᱛᱮᱫ ᱜᱮ ᱱᱚᱣᱟ ᱡᱟᱭᱜᱟ ᱫᱚᱠᱷᱚᱞ ᱦᱩᱭᱩᱜᱼᱟ᱾ ᱱᱚᱜᱼᱚ ᱱᱚᱝᱠᱟᱱᱟᱜ ᱢᱤᱫᱴᱤᱡ ᱯᱞᱮᱱ ᱯᱚᱨᱤᱠᱚᱞᱯᱚᱱᱟ ᱪᱟᱞᱟᱜ ᱠᱟᱱᱟ, ᱚᱱᱟ ᱵᱤᱨᱩᱫᱽ ᱨᱮᱦᱚᱸ ᱟᱯᱱᱟᱨ ᱞᱟᱲᱦᱟᱭ ᱦᱩᱭᱩᱜ ᱠᱟᱱᱟ᱾ ᱵᱷᱟᱨᱚᱛ ᱡᱟᱠᱟᱛ ᱯᱟᱨᱜᱟᱱᱟ ᱢᱟᱦᱟᱞ, ᱫᱤᱥᱚᱢ ᱯᱟᱨᱜᱟᱱᱟ ᱵᱮᱯᱟᱨ 4-5 ᱫᱤᱱ ᱢᱟᱲᱟᱝ ᱮ ᱞᱟᱹᱭ ᱦᱚᱴᱚ ᱠᱟᱫᱟ, ᱱᱚᱣᱟ ᱥᱟᱨᱟ ᱵᱷᱟᱨᱚᱛ ᱫᱤᱥᱚᱢ ᱨᱮᱱ ᱦᱚᱲ ᱟᱵᱚ ᱵᱚᱱ ᱞᱟᱹᱲᱦᱟᱹᱭᱟ ᱱᱚᱣᱟ ᱨᱟᱭ ᱪᱮᱛᱟᱱ ᱨᱮ᱾ ᱱᱤᱭᱟᱹ ᱠᱚᱜᱮ ᱱᱤᱭᱟᱹ ᱦᱟᱹᱵᱤᱡ ᱫᱚ ᱚᱸᱰᱮᱱᱟᱜ ᱵᱟᱨᱛᱟ ᱢᱮᱱᱟᱜᱼᱟ᱾ ᱮᱸᱰᱮᱠᱷᱟᱱ ᱯᱟᱨᱜᱟᱱᱟ ᱵᱟᱵᱟ, ᱦᱚᱸᱜᱼᱚᱭ ᱡᱮ ᱵᱤᱨ ᱵᱩᱨᱩ ᱠᱚ ᱫᱚᱠᱷᱚᱞ ᱮᱫᱟ, ᱟᱹᱫᱤᱢ ᱠᱚᱣᱟᱜ ᱦᱟᱥᱟ ᱫᱷᱩᱲᱤ ᱠᱚ ᱫᱚᱠᱷᱚᱞ ᱮᱫᱟ, ᱱᱚᱣᱟᱛᱮ ᱞᱟᱵᱷ ᱪᱮᱫ ᱦᱩᱭᱩᱜ ᱠᱟᱱ ᱛᱟᱠᱚᱣᱟ? ᱩᱱᱠᱩᱣᱟᱜ ᱞᱟᱵᱷ ᱫᱚ ᱵᱤᱵᱷᱤᱱᱱᱚ ᱠᱚᱨᱯᱳᱨᱮᱴ ᱥᱚᱝᱥᱛᱷᱟ ᱥᱚᱸᱜᱮ ᱴᱟᱠᱟ ᱠᱚ ᱦᱟᱛᱟᱣ ᱮᱫᱟ, ᱟᱨ ᱚᱸᱰᱮ ᱠᱷᱚᱱᱟᱜ ᱡᱟᱦᱟᱸ ᱠᱚ ᱯᱨᱚᱰᱟᱠᱴ ᱦᱩᱭᱩᱜ ᱠᱟᱱᱟ, ᱚᱱᱟ ᱫᱚ ᱟᱠᱚ ᱠᱚ ᱟᱠᱷᱨᱤᱧ ᱮᱫᱟ, ᱞᱚᱵᱷᱟᱝᱥᱚ ᱫᱟᱠᱚ᱾ ᱜᱚᱵᱷᱢᱮᱱᱴ, ᱥᱚᱨᱠᱟᱨᱤ, ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱡᱚᱣᱛᱚ ᱠᱟᱛᱮ ᱡᱟᱯᱟᱱ, ᱡᱟᱨᱢᱟᱱ ᱥᱚᱨᱠᱟᱨ ᱥᱚᱸᱜᱮ ᱴᱮᱠ ᱠᱟᱛᱮ ᱵᱤᱵᱷᱤᱱᱱᱚ ᱯᱨᱚᱯᱷᱤᱴ ᱠᱚ ᱛᱩᱞᱟᱹᱣ ᱮᱫᱟ ᱜᱚᱵᱷᱢᱮᱱᱴ᱾ ᱟᱨ ᱟᱹᱫᱤᱵᱟᱹᱥᱤ ᱦᱚᱲ ᱠᱚ, ᱩᱱᱠᱩᱣᱟᱜ ᱡᱟᱦᱟᱸ ᱚᱛ ᱦᱟᱥᱟ, ᱵᱤᱨ ᱡᱩᱞᱤ, ᱚᱱᱟ ᱠᱚ ᱡᱚᱛᱚ ᱪᱟᱵᱟᱭᱮᱫ ᱛᱟᱠᱚᱣᱟ ᱠᱚ᱾ ᱱᱚᱝᱠᱟᱱᱟᱜ ᱯᱞᱮᱱᱤᱝ ᱜᱮ ᱢᱮᱱᱟᱜ ᱛᱟᱠᱚᱣᱟ ᱡᱮ ᱱᱩᱠᱩ ᱫᱚ ᱚᱸᱰᱮ ᱠᱷᱚᱱᱟᱜ ᱥᱟᱦᱟ ᱠᱟᱠᱚ ᱢᱮ ᱟᱨ ᱚᱸᱰᱮᱱᱟᱜ ᱡᱟᱦᱟᱸ ᱠᱚᱨᱯᱳᱨᱮᱴ ᱵᱮᱵᱚᱥᱛᱷᱟ, ᱫᱟᱞᱟᱞ ᱪᱚᱠᱨᱚ ᱢᱟᱫᱽᱫᱷᱚᱢ ᱛᱮ ᱚᱱᱟ ᱠᱚ ᱠᱮᱯᱪᱟᱨᱤᱝ ᱢᱮ᱾ ᱱᱚᱜᱼᱚ ᱱᱟ ᱜᱮ ᱩᱱᱠᱩᱣᱟᱜ ᱯᱚᱨᱤᱠᱚᱞᱯᱚᱱᱟ᱾ ᱮᱱᱛᱮ ᱠᱟᱱᱟ, ᱱᱚᱣᱟ ᱵᱟᱵᱚᱛ ᱛᱮ ᱟᱭᱢᱟ ᱠᱤᱪᱷᱩ ᱟᱨᱦᱚᱸ ᱜᱟᱞᱢᱟᱨᱟᱣ ᱦᱩᱭᱩᱜ ᱜᱮᱭᱟ, ᱟᱨ ᱪᱮᱫᱟᱜ ᱥᱮ ᱱᱤᱛᱚᱜ ᱠᱚᱨᱯᱳᱨᱮᱴ ᱨᱮᱱᱟᱜ ᱠᱟᱛᱷᱟ ᱦᱤᱡᱩᱜᱚᱜ ᱠᱟᱱᱟ, ᱥᱚᱨᱠᱟᱨᱟᱜ ᱠᱟᱛᱷᱟ ᱦᱤᱡᱩᱜᱚᱜ ᱠᱟᱱᱟ, ᱱᱚᱰᱮ ᱟᱹᱰᱤ ᱢᱟᱨᱟᱝ ᱢᱤᱫᱴᱟᱝ ᱪᱚᱠᱨᱚ ᱨᱮᱱᱟᱜ ᱠᱟᱛᱷᱟ ᱦᱤᱡᱩᱜᱚᱜ ᱠᱟᱱᱟ, ᱯᱟᱨᱜᱟᱱᱟ ᱵᱟᱵᱟᱭ ᱞᱟᱹᱭ ᱟᱵᱚᱱ ᱠᱟᱱᱟ, ᱢᱮᱱᱠᱷᱟᱱ ᱱᱚᱣᱟ ᱵᱟᱵᱚᱛ ᱛᱮ ᱠᱩᱠᱞᱤ ᱢᱟ ᱢᱮᱱᱟᱜ ᱟᱠᱟᱫ ᱜᱮᱭᱟ, ᱢᱮᱱᱠᱷᱟᱱ ᱱᱚᱣᱟ ᱵᱟᱵᱚᱛ ᱛᱮ ᱜᱟᱞᱢᱟᱨᱟᱣ ᱦᱩᱭᱩᱜᱼᱟ᱾ ᱢᱮᱱᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱥᱮᱸᱫᱽᱨᱟ ᱵᱟᱵᱚᱫ ᱛᱮ, ᱟᱨ ᱚᱱᱟ ᱵᱟᱵᱚᱫ ᱛᱮ ᱜᱟᱞᱢᱟᱨᱟᱣ ᱞᱟᱹᱜᱤᱫ ᱯᱮᱲᱟ ᱞᱮᱠᱟᱛᱮ ᱟᱵᱚ ᱥᱟᱞᱟᱜ ᱡᱚᱯᱲᱟᱣ ᱠᱟᱛᱮᱫ ᱜᱮ ᱢᱮᱱᱟᱭ ᱠᱟᱫᱮᱭᱟ ᱟᱭᱳᱫᱤᱭᱟ ᱵᱩᱨᱩ ᱜᱷᱟᱴ ᱯᱟᱨᱜᱟᱱᱟ ᱵᱟᱵᱟ, ᱢᱮᱱᱫᱚ ᱫᱤᱦᱨᱤ ᱵᱟᱵᱟ ᱥᱮᱢ ᱥᱩᱱᱫᱚᱨ ᱢᱟᱱᱰᱤ, ᱩᱱᱤ ᱥᱟᱞᱟᱜ ᱵᱚᱱ ᱨᱚᱯᱚᱲ ᱠᱟᱱ ᱛᱟᱦᱮᱸᱫ᱾ ᱟᱨ ᱥᱮᱢ ᱥᱩᱱᱫᱚᱨ ᱜᱚᱢᱠᱮ ᱴᱷᱮᱱ ᱟᱭᱢᱟ ᱠᱤᱪᱷᱩ ᱠᱟᱛᱷᱟ ᱜᱮ ᱜᱟᱞᱢᱟᱨᱟᱣ ᱦᱩᱭᱩᱜᱚᱜ ᱠᱟᱱ ᱛᱟᱦᱮᱸᱫ᱾ ᱯᱟᱨᱜᱟᱱᱟ ᱵᱟᱵᱟ ᱱᱚᱰᱮ ᱟᱭᱢᱟ ᱠᱤᱪᱷᱩ ᱠᱟᱛᱷᱟᱭ ᱢᱮᱱ ᱠᱮᱫᱟ, ᱡᱟᱦᱟᱸ ᱞᱮᱠᱟ ᱟᱹᱫᱤᱢ ᱠᱚ ᱞᱟᱜᱟ ᱴᱟᱺᱰᱤ ᱨᱮᱱᱟᱜ, ᱞᱟᱜᱟ ᱰᱤᱜᱽᱞᱟᱹᱣ ᱨᱮᱱᱟᱜ ᱢᱤᱫᱴᱟᱝ ᱪᱚᱠᱨᱟᱱᱛᱚ ᱪᱟᱞᱟᱜ ᱠᱟᱱᱟ, ᱡᱟᱦᱟᱸ ᱠᱟᱛᱷᱟᱭ ᱢᱮᱱ ᱠᱮᱫᱟ᱾ ᱢᱮᱱᱠᱷᱟᱱ ᱦᱚᱸᱜᱼᱚᱭ ᱱᱚᱰᱮ ᱯᱟᱨᱜᱟᱱᱟ ᱵᱟᱵᱟ, ᱟᱢ ᱴᱷᱮᱱ ᱠᱩᱠᱞᱤ ᱛᱟᱦᱮᱱᱟ, ᱟᱹᱫᱤᱢ ᱠᱚ ᱡᱮ ᱠᱚ ᱞᱟᱜᱟ ᱰᱤᱜᱽᱞᱟᱹᱣ ᱠᱚᱣᱟ, ᱞᱟᱜᱟ ᱪᱟᱵᱟ ᱠᱚᱣᱟ ᱠᱚ, ᱩᱱᱠᱩᱣᱟᱜ ᱚᱛ ᱦᱟᱥᱟ ᱠᱚ ᱦᱟᱛᱟᱣᱟ, ᱛᱟᱦᱚᱞᱮ ᱟᱹᱫᱤᱢ ᱠᱚ ᱚᱠᱟ ᱛᱮᱠᱚ ᱪᱟᱞᱟᱜᱼᱟ? ᱚᱱᱟᱜᱮ ᱟᱹᱰᱤ ᱦᱟᱦᱟᱲᱟ ᱥᱮᱴᱮᱨ ᱟᱠᱟᱱᱟ᱾ ᱞᱟᱹᱲᱦᱟᱹᱭ ᱞᱟᱹᱲᱦᱟᱹᱭ ᱛᱮ, ᱞᱟᱹᱲᱦᱟᱹᱭ ᱞᱟᱹᱲᱦᱟᱹᱭ ᱛᱮ ᱪᱟᱭᱜᱟᱲ ᱪᱟᱢᱯᱟᱲ ᱠᱷᱚᱱᱟᱜ ᱚᱸᱰᱮ ᱵᱚᱱ ᱫᱟᱹᱲ ᱦᱮᱡ ᱟᱠᱟᱱᱟ, ᱵᱤᱨ ᱵᱩᱨᱩ ᱥᱟᱯᱷᱟ ᱠᱟᱛᱮ ᱵᱚᱱ ᱰᱮᱨᱟ ᱵᱟᱥᱤ ᱟᱠᱟᱱᱟ, ᱵᱚᱸᱜᱟ ᱵᱩᱨᱩ ᱟᱪᱟᱨ ᱵᱤᱪᱟᱨ ᱠᱟᱛᱮ ᱡᱷᱚᱛᱚ ᱠᱤᱪᱷᱩ ᱵᱚᱱ ᱜᱚᱴᱟ ᱞᱮᱫᱟ᱾ ᱟᱨᱦᱚᱸ ᱡᱩᱫᱤ ᱱᱤᱛᱚᱜ ᱫᱟᱹᱲ ᱦᱩᱭᱩᱜ ᱛᱟᱵᱚᱱᱟ, ᱟᱫᱚ ᱚᱱᱟ ᱠᱷᱟᱹᱛᱤᱨᱟᱜ ᱱᱤᱛ ᱫᱚ ᱢᱚᱱᱮ ᱦᱩᱭ ᱠᱟᱱᱟ ᱱᱚᱝᱠᱟ ᱡᱮ ᱵᱟᱝ ᱞᱟᱹᱲᱦᱟᱹᱭ ᱟᱵᱚᱱ᱾ ᱥᱚᱥᱱᱚᱜ ᱥᱟᱶᱛᱟ ᱨᱮᱦᱚᱸ ᱡᱩᱫᱤ ᱟᱨᱚ ᱵᱚᱱ ᱞᱟᱜᱟ ᱦᱚᱪᱚᱜᱼᱟ, ᱛᱮᱦᱮᱧ ᱟᱫᱷᱩᱱᱤᱠ ᱡᱩᱜᱽ ᱥᱚᱵᱷᱚᱛᱟ ᱵᱚᱱ ᱢᱮᱛᱟᱜ ᱠᱟᱱᱟ, ᱛᱟᱦᱚᱞᱮ ᱚᱠᱟ ᱵᱚᱱ ᱪᱟᱞᱟᱜᱼᱟ? ᱱᱩᱠᱩ ᱫᱚᱠᱚ ᱞᱟᱹᱭᱫᱟ, "ᱵᱟᱝ, ᱟᱯᱮ ᱫᱚᱞᱮ ᱴᱨᱟᱱᱥᱯᱷᱟᱨ ᱠᱟᱯᱮ ᱢᱤᱫᱴᱤᱡ ᱡᱟᱭᱜᱟ ᱨᱮ, ᱥᱚᱢᱚᱥᱛᱚ ᱠᱤᱪᱷᱩ ᱞᱮ ᱵᱮᱵᱚᱥᱛᱷᱟ ᱟᱯᱮᱭᱟ", ᱠᱤᱱᱛᱩ ᱟᱵᱚᱣᱟᱜ ᱡᱟᱦᱟᱸ ᱦᱚᱲᱢᱚ ᱡᱤᱣᱤ ᱵᱚᱸᱜᱟ ᱵᱩᱨᱩ ᱥᱚᱸᱜᱮ ᱡᱚᱯᱲᱟᱣ ᱢᱮᱱᱟᱜᱼᱟ, ᱚᱱᱠᱟᱱᱟᱜ ᱡᱟᱭᱜᱟ ᱨᱮᱵᱚᱱ ᱛᱟᱦᱮᱸ ᱫᱟᱲᱮᱭᱟᱜᱼᱟ ᱛᱚ? ᱱᱚᱝᱠᱟᱱᱟᱜ ᱠᱩᱠᱞᱤ ᱦᱤᱡᱩᱜ ᱠᱟᱱᱟ᱾ ᱠᱟᱨᱚᱱ ᱟᱵᱚ ᱫᱚ ᱱᱤᱛ ᱦᱟᱹᱵᱤᱡ ᱛᱮ ᱵᱷᱟᱨᱚᱛ ᱵᱚᱨᱥᱚ ᱨᱮᱱᱟᱜ ᱡᱚᱛᱚ ᱵᱟᱡᱟᱨ ᱱᱟᱜᱟᱨ ᱢᱮᱱᱟᱜᱼᱟ, ᱚᱱᱟ ᱵᱟᱡᱟᱨ ᱥᱩᱨ ᱨᱮᱫᱚ ᱵᱟᱵᱚᱱ ᱛᱟᱦᱮᱸ ᱫᱟᱲᱮᱭᱟᱜᱼᱟ᱾ ᱪᱮᱫᱟᱜ ᱵᱟᱝᱢᱟ ᱟᱵᱚ ᱫᱚ ᱟᱹᱰᱤ ᱥᱟᱱᱛᱚ ᱱᱤᱨᱤᱵᱤᱞᱤ, ᱮᱠᱫᱚᱢ ᱟᱵᱚ ᱞᱮᱠᱟ ᱛᱟᱦᱮᱱ ᱥᱟᱱᱟ ᱵᱚᱱᱟ᱾ ᱚᱠᱚᱭᱟᱜ ᱜᱷᱮᱸᱥ ᱨᱮᱦᱚᱸ ᱵᱟᱝ, ᱚᱠᱚᱭᱟᱜ ᱪᱟᱞ ᱪᱩᱜᱩᱞ ᱵᱟᱵᱚᱱ ᱦᱟᱛᱟᱣᱟ, ᱚᱠᱚᱭᱟᱜ ᱨᱚᱲ ᱟᱹᱲᱤᱥ ᱵᱟᱵᱚᱱ ᱥᱟᱦᱟᱣ ᱫᱟᱲᱮᱭᱟᱜᱼᱟ᱾ ᱥᱮᱭ ᱡᱚᱱᱱᱚ ᱟᱵᱚ ᱫᱚ ᱟᱵᱚ ᱞᱮᱠᱟ ᱥᱟᱫᱷᱤᱱ ᱥᱚᱛᱛᱟ ᱢᱮᱱᱟᱜ ᱛᱟᱵᱚᱱᱟ ᱡᱚᱛᱚᱣᱟᱜ ᱨᱮ᱾ ᱥᱮᱭ ᱡᱚᱱᱱᱮ ᱟᱵᱚ ᱫᱚ ᱥᱚᱵ ᱥᱚᱢᱚᱭ ᱚᱱᱟ ᱵᱤᱨ ᱵᱩᱨᱩ ᱫᱷᱟᱨᱮ ᱜᱮ ᱨᱮᱵᱚᱱ ᱠᱩᱥᱤᱭᱟᱜᱼᱟ᱾ ᱚᱱᱟ ᱥᱚᱸᱜᱮ ᱟᱵᱚᱣᱟᱜ ᱵᱚᱸᱜᱟ ᱵᱩᱨᱩ ᱡᱮᱢᱚᱱ ᱡᱚᱲᱟᱣ ᱢᱮᱱᱟᱜ ᱠᱚᱣᱟ, ᱵᱤᱨ ᱱᱟᱹᱲᱤ ᱥᱚᱸᱜᱮ, ᱵᱤᱨ ᱨᱮᱱ ᱡᱤᱵᱽ ᱡᱤᱭᱟᱹᱞᱤ ᱥᱚᱸᱜᱮ ᱟᱯᱞᱳᱫ ᱡᱚᱲᱟᱣ ᱛᱟᱦᱮᱸ ᱵᱚᱱᱟ᱾ ᱩᱱᱠᱩ ᱥᱩᱨ ᱨᱮ ᱵᱟᱵᱚᱱ ᱛᱟᱦᱮᱸ ᱞᱮᱱᱠᱷᱟᱱ ᱦᱚᱭᱛᱳ ᱵᱟᱵᱚᱱ ᱵᱟᱧᱪᱟᱣ, ᱟᱵᱚᱣᱟᱜ ᱚᱥᱛᱤᱛᱛᱚ ᱪᱟᱵᱟᱜᱼᱟ᱾ ᱱᱚᱝᱠᱟᱱᱟᱜ ᱢᱤᱫᱴᱤᱡ ᱢᱩᱦᱤᱢ ᱚᱠᱛᱚ ᱥᱮᱴᱮᱨ ᱟᱠᱟᱱᱟ᱾ ᱥᱮᱭ ᱡᱚᱱᱱᱮ ᱪᱟᱞᱟᱣ ᱠᱟᱛᱮ ᱫᱚ ᱵᱟᱵᱚᱱ ᱛᱟᱦᱮᱸ ᱫᱟᱲᱮᱭᱟᱜᱼᱟ᱾ ᱱᱚᱣᱟ ᱜᱮ ᱥᱮᱥ ᱠᱟᱛᱷᱟ ᱫᱚ ᱦᱩᱭᱩᱜ ᱠᱟᱱᱟ᱾ ᱥᱮᱭ ᱡᱚᱱᱱᱮ ᱟᱵᱚ ᱚᱱᱟ ᱞᱟᱹᱲᱦᱟᱹᱭ ᱠᱟᱛᱮ ᱩᱱᱠᱩᱣᱟᱜ ᱵᱤᱨᱩᱫᱽ ᱨᱮ ᱡᱟᱦᱟᱸ ᱠᱟᱛᱮ ᱜᱮ ᱦᱚᱞᱳ, ᱟᱹᱱ ᱟᱹᱨᱤ ᱛᱮ, ᱟᱵᱚᱣᱟᱜ ᱫᱟᱲᱮ ᱛᱮ, ᱟᱵᱚᱣᱟᱜ ᱮᱢᱟᱱ ᱛᱮᱱᱟᱜ ᱦᱚᱞᱳ, ᱱᱚᱣᱟ ᱫᱚ ᱵᱟᱧᱪᱟᱣ ᱜᱮ ᱦᱩᱭᱩᱜ ᱛᱟᱵᱚᱱᱟ᱾ ᱟᱨ ᱚᱸᱰᱮ ᱠᱷᱚᱱᱟᱜ ᱵᱟᱵᱚᱱ ᱥᱚᱨᱟᱣ ᱫᱟᱲᱮᱭᱟᱜᱼᱟ ᱟᱵᱚ ᱫᱚ᱾ ᱮᱠᱟᱞ, ᱡᱟᱦᱟᱸ ᱞᱮᱠᱟ ᱥᱟᱱᱛᱟᱲ ᱵᱟᱵᱚᱫ ᱛᱮ ᱥᱮᱫᱟᱭ ᱠᱷᱚᱱᱟᱜ ᱜᱮ ᱠᱟᱛᱷᱟ ᱟᱸᱡᱚᱢ ᱦᱮᱡ ᱟᱠᱟᱱᱟ ᱡᱮ ᱵᱤᱨ ᱵᱩᱨᱩ ᱛᱟᱞᱟᱨᱮ ᱪᱮᱬᱮ ᱪᱩᱯᱲᱤ ᱥᱟᱶᱛᱮ ᱡᱤᱵᱽ ᱡᱤᱭᱟᱹᱞᱤ ᱠᱚ ᱛᱩᱞᱩᱡ ᱦᱚᱸᱠᱚ ᱛᱟᱦᱮᱸ ᱟᱠᱟᱱᱟ᱾ ᱟᱨ ᱥᱮᱫᱟᱭ ᱡᱟᱦᱟᱸ ᱞᱮᱠᱟ ᱟᱢᱮᱢ ᱢᱮᱱ ᱠᱮᱫᱟ, ᱪᱟᱹᱭ ᱪᱟᱢᱯᱟ ᱜᱟᱲ ᱨᱮᱱᱟᱜ ᱠᱟᱛᱷᱟ, ᱵᱟᱫᱚᱞᱤ ᱠᱚᱭᱰᱟ ᱜᱟᱲ ᱨᱮᱱᱟᱜ ᱠᱟᱛᱷᱟ, ᱱᱮᱛᱟᱨ ᱦᱚᱸ ᱫᱚᱝ ᱥᱮᱨᱮᱧ ᱨᱮ ᱟᱸᱡᱚᱢᱚᱜ ᱜᱮᱭᱟ᱾ ᱚᱱᱟ ᱥᱟᱱᱛᱟᱲ ᱦᱚᱯᱚᱱᱟᱜ ᱡᱟᱦᱟᱸ ᱚᱠᱛᱚ ᱫᱚᱝ ᱥᱮᱨᱮᱧ ᱦᱩᱭᱩᱜᱚᱜᱼᱟ, ᱵᱟᱯᱞᱟ ᱚᱠᱛᱚ ᱨᱮ, ᱚᱱᱟ ᱥᱮᱨᱮᱧ ᱟᱸᱡᱚᱢᱚᱜ ᱜᱮᱭᱟ ᱡᱮ, "ᱪᱟᱹᱭ ᱪᱟᱢᱯᱟ ᱜᱟᱲ ᱫᱚ ᱞᱤᱞᱤ ᱵᱤᱪᱷᱤ ᱵᱟᱫᱚᱞᱤ ᱠᱚᱭᱰᱟ ᱞᱤᱠᱷᱚᱱ ᱜᱚᱲᱦᱚᱱ, ᱫᱟᱭᱟ ᱜᱮ ᱪᱟᱹᱭ ᱪᱟᱢᱯᱟ ᱵᱟᱫᱚᱞᱤ ᱠᱚᱭᱰᱟ, ᱫᱟᱭᱟ ᱜᱮ ᱜᱟᱲ ᱵᱚᱱ ᱵᱟᱹᱜᱤᱭᱟᱫᱟ᱾" ᱟᱫᱚ ᱦᱚᱸᱜᱼᱚᱭ ᱩᱱ ᱚᱠᱛᱚ ᱨᱮᱱᱟᱜ ᱚᱱᱟ ᱜᱟᱲ ᱵᱟᱹᱜᱤ ᱨᱮᱱᱟᱜ ᱠᱟᱛᱷᱟ ᱢᱮᱱᱟᱜ ᱟᱠᱟᱫ ᱜᱮᱭᱟ, ᱟᱨ ᱛᱤᱦᱤᱧ ᱦᱚᱸ ᱚᱱᱠᱟ ᱜᱮ ᱱᱤᱛᱚᱜ ᱡᱟᱦᱟᱸ ᱜᱟᱲ ᱵᱮᱱᱟᱣ ᱟᱠᱟᱱᱟ, ᱚᱱᱟ ᱦᱚᱸ ᱵᱟᱹᱜᱤ ᱨᱮᱱᱟᱜ ᱠᱟᱛᱷᱟ ᱦᱤᱡᱩᱜᱚᱜ ᱠᱟᱱᱟ᱾ ᱥᱮ ᱟᱢ ᱡᱟᱦᱟᱸ ᱠᱟᱛᱷᱟᱢ ᱢᱮᱱᱫᱟ, ᱥᱚᱨᱠᱟᱨ ᱦᱚᱸᱭ ᱞᱟᱜᱟᱣ ᱟᱹᱱᱤᱡ ᱠᱟᱱᱟ, ᱠᱚᱨᱯᱳᱨᱮᱴ ᱡᱟᱦᱟᱸᱭ ᱦᱚᱲ ᱠᱚᱠᱚ ᱦᱤᱡᱩᱜ ᱠᱟᱱᱟ, ᱩᱱᱠᱩ ᱦᱚᱸᱠᱚ ᱞᱟᱜᱟᱣ ᱟᱹᱱᱤᱡ ᱠᱟᱱᱟ᱾ ᱮᱱᱛᱮ ᱠᱷᱟᱱ ᱱᱤᱛᱚᱜ ᱚᱠᱛᱚ ᱨᱮᱢᱟ ᱥᱚᱨᱠᱟᱨ ᱨᱮ ᱟᱹᱰᱤ ᱩᱛᱟᱹᱨ ᱥᱟᱱᱛᱟᱲ MLA ᱠᱚ ᱢᱮᱱᱟᱜ ᱟᱠᱟᱫ ᱠᱚᱣᱟ, ᱢᱚᱱᱛᱨᱤ ᱦᱚᱸᱠᱚ ᱵᱮᱱᱟᱣ ᱟᱠᱟᱱᱟ, ᱩᱱᱠᱩ ᱠᱤ ᱱᱚᱣᱟ ᱠᱚ ᱵᱟᱵᱚᱫ ᱛᱮ ᱵᱟᱠᱚ ᱨᱚᱯᱚᱲ ᱠᱟᱱ ᱛᱟᱵᱚᱱᱟ, ᱵᱟᱠᱚ ᱨᱚᱲ ᱮᱫᱟ? ᱟᱥᱟ ᱠᱚᱨᱤ ᱱᱤᱛ ᱦᱚᱸ ᱡᱟᱦᱟᱸ ᱟᱵᱚᱣᱟᱜ ᱢᱤᱰᱤᱭᱟ ᱢᱮᱱᱟᱜᱼᱟ, ᱱᱤᱛ ᱦᱚᱸ ᱚᱱᱠᱟᱱᱟᱜ ᱠᱟᱛᱷᱟ ᱵᱟᱠᱚ ᱞᱟᱹᱭ ᱠᱟᱫᱟ᱾ ᱱᱩᱠᱩᱣᱟᱜ ᱨᱟᱡᱽᱟᱹᱨᱤ ᱫᱚ ᱦᱩᱭᱩᱜ ᱠᱟᱱᱟ ᱢᱤᱫᱴᱤᱡ ᱠᱟᱛᱷᱟ, ᱤᱧ ᱦᱚᱯᱚᱱ ᱦᱚᱯᱚᱱᱤᱧ ᱢᱚᱱᱮᱭᱮᱫᱟ ᱡᱮ ᱯᱨᱚᱛᱤᱴᱟ ᱡᱤᱱᱤᱥ ᱨᱮᱱᱟᱜ ᱵᱟᱭᱞᱚ ᱢᱮᱱᱟᱜᱼᱟ᱾ ᱡᱟᱦᱟᱸ ᱨᱟᱡᱽᱟᱹᱨᱤ ᱨᱮ ᱡᱟᱦᱟᱸᱭ ᱢᱮᱱᱟᱭᱟ, ᱩᱱᱤ ᱚᱱᱟ ᱵᱟᱭᱞᱚᱭ ᱯᱷᱚᱞᱳ ᱞᱮᱠᱷᱟᱱ ᱜᱮ ᱚᱱᱟ ᱪᱮᱭᱟᱨ ᱠᱷᱚᱱᱟᱜ ᱠᱚ ᱚᱪᱚᱜ ᱮᱭᱟ᱾ ᱱᱚᱣᱟ ᱜᱮ ᱵᱟᱭᱞᱚ ᱨᱮᱱᱟᱜ ᱯᱨᱚᱛᱷᱟ ᱠᱟᱱᱟ᱾ ᱡᱮᱢᱚᱱ ᱤᱧᱟᱹᱜ ᱥᱚᱝᱥᱟᱨ ᱨᱮ ᱤᱧ ᱨᱮᱱ ᱦᱚᱲ ᱡᱩᱫᱤ ᱤᱧᱟᱹᱜ ᱵᱟᱭᱞᱚ ᱵᱟᱭ ᱯᱷᱚᱞᱳᱭᱟ, ᱛᱟᱦᱚᱞᱮ ᱩᱱᱤ ᱪᱷᱟᱰᱣᱤᱜᱼᱟᱭ᱾ ᱛᱚ ᱚᱱᱠᱟ ᱜᱮ ᱩᱱᱠᱩᱣᱟᱜ ᱠᱷᱟᱹᱛᱤᱨ ᱱᱩᱠᱩ ᱛᱮᱦᱮᱧ ᱟᱠᱚ ᱚᱱᱟ ᱞᱳᱵᱷ ᱞᱟᱞᱚᱥᱟ ᱠᱚ ᱧᱟᱢ ᱟᱠᱟᱫᱟ, ᱴᱟᱠᱟ ᱯᱚᱭᱥᱟ ᱨᱮᱱᱟᱜ ᱥᱤᱵᱤᱞ ᱥᱚᱲᱚᱢ ᱠᱚ ᱧᱟᱢ ᱮᱫᱟ, ᱚᱱᱟ ᱠᱷᱟᱹᱛᱤᱨ ᱥᱚᱢᱟᱡᱽ ᱥᱮᱱ ᱵᱮᱸᱜᱮᱫ ᱨᱮᱱᱟᱜ ᱫᱚ ᱩᱱᱠᱩᱣᱟᱜ ᱚᱠᱛᱚ ᱵᱟᱠᱚ ᱧᱟᱢ ᱮᱫᱟ᱾ ᱥᱚᱢᱟᱡᱽ ᱡᱟᱦᱟᱸᱜ ᱠᱟᱱ ᱜᱮ ᱩᱱᱠᱩ ᱨᱚᱲ ᱨᱮᱱᱟᱜ ᱚᱠᱛᱚ ᱵᱟᱠᱚ ᱧᱟᱢ ᱮᱫᱟ᱾ ᱟᱨ ᱡᱩᱫᱤᱭᱳ ᱠᱚ ᱨᱚᱲ ᱨᱮᱱᱟᱜ ᱤᱪᱪᱷᱟᱹ ᱢᱮᱱᱟᱜ ᱛᱟᱭᱟ, ᱨᱚᱲ ᱞᱮᱠᱷᱟᱱ ᱜᱮ ᱚᱸᱰᱮ ᱠᱷᱚᱱᱟᱜ ᱩᱱᱤ ᱡᱮᱠᱳᱱᱳ ᱢᱩᱦᱩᱨᱛᱮ ᱨᱮ ᱟᱭᱟᱜ ᱪᱮᱭᱟᱨ ᱠᱷᱚᱱᱟᱜ ᱠᱚ ᱥᱚᱨᱟᱣᱮᱭᱟ᱾ ᱱᱚᱣᱟ ᱵᱚᱛᱚᱨ ᱛᱮ ᱢᱚᱱᱮ ᱦᱚᱭ ᱤᱧᱟᱹᱜ ᱡᱟᱦᱟᱸ ᱩᱱᱠᱩ ᱟᱵᱚᱨᱮᱱ ᱨᱟᱡᱽᱟᱹᱨᱤ ᱵᱟᱭᱟᱨ ᱠᱚ ᱱᱚᱣᱟ ᱵᱟᱠᱚ ᱞᱟᱹᱭ ᱫᱟᱲᱮᱭᱟᱜ ᱠᱟᱱᱟ᱾ ᱟᱨ ᱚᱱᱟᱜᱮ ᱟᱹᱰᱤ ᱫᱩᱠ ᱟᱹᱭᱠᱟᱹᱜᱼᱟ᱾ ᱮᱱᱛᱮ ᱠᱷᱟᱱ ᱫᱚ ᱟᱹᱰᱤ ᱦᱟᱦᱟᱲᱟᱜ ᱠᱟᱛᱷᱟᱢ ᱢᱮᱱ ᱥᱚᱫᱚᱨ ᱠᱮᱫ ᱛᱟᱵᱚᱱᱟ ᱱᱤᱛ ᱦᱟᱹᱵᱤᱡ ᱛᱮ, ᱪᱮᱫᱟᱜ ᱥᱮ ᱡᱟᱦᱟᱸᱭ ᱠᱚ ᱟᱹᱜᱩᱣᱟᱹᱱ ᱠᱚ ᱦᱩᱭᱩᱜᱼᱟ, ᱨᱟᱡᱽᱟᱹᱨᱤ ᱵᱟᱭᱟᱨ ᱠᱚᱠᱚ ᱦᱩᱭᱩᱜᱼᱟ, ᱩᱱᱠᱩ ᱴᱷᱮᱱ ᱱᱚᱣᱟ ᱟᱸᱥ ᱫᱚ ᱛᱟᱦᱮᱱ ᱜᱮᱭᱟ, ᱟᱨ ᱚᱱᱟ ᱟᱸᱥ ᱠᱟᱛᱮᱫ ᱜᱮ ᱦᱚᱭᱛᱳ ᱦᱚᱲᱟᱜ ᱢᱤᱫᱴᱟᱝ ᱢᱤᱫᱴᱟᱝ ᱵᱷᱳᱴ ᱩᱱᱠᱩ ᱴᱷᱮᱱ ᱪᱟᱞᱟᱜᱼᱟ᱾ ᱱᱚᱣᱟ ᱫᱚ ᱥᱟᱹᱨᱤᱜᱮ ᱟᱹᱰᱤ ᱢᱟᱨᱟᱝ ᱢᱤᱫᱴᱟᱝ ᱠᱩᱠᱞᱤ ᱛᱮᱦᱮᱧ ᱞᱮᱠᱟᱱ ᱫᱤᱱ ᱨᱮ ᱛᱮᱭᱟᱨ ᱟᱠᱟᱱᱟ᱾ ᱟᱫᱚ ᱢᱮᱱᱠᱷᱟᱱ ᱮᱱ ᱨᱮᱦᱚᱸ ᱡᱟᱦᱟᱸ ᱥᱮᱸᱫᱽᱨᱟ ᱠᱟᱨᱠᱟ ᱵᱟᱵᱚᱫ ᱛᱮ ᱜᱟᱞᱢᱟᱨᱟᱣ ᱦᱩᱭᱩᱜ ᱠᱟᱱ ᱛᱟᱦᱮᱸᱫ, ᱚᱱᱟ ᱥᱮᱸᱫᱽᱨᱟ ᱠᱟᱨᱠᱟ ᱨᱮ ᱟᱨᱦᱚᱸ ᱢᱤᱫ ᱫᱷᱟᱣ ᱞᱟᱝ ᱨᱩᱣᱟᱹᱲ ᱦᱤᱡᱩᱜᱚᱜᱼᱟ ᱡᱮ ᱛᱤᱦᱤᱧ ᱞᱮᱠᱟᱱ ᱫᱤᱱ ᱨᱮ ᱥᱮᱫᱟᱭ ᱠᱷᱚᱱᱟᱜ ᱦᱚᱸᱜᱼᱚ ᱱᱚᱣᱟ ᱡᱟᱦᱟᱸ ᱠᱚᱨᱮ ᱥᱮᱸᱫᱽᱨᱟ ᱠᱟᱨᱠᱟ ᱥᱮᱫᱟᱭ ᱠᱷᱚᱱᱟᱜ ᱦᱩᱭ ᱦᱮᱡ ᱟᱠᱟᱱᱟ, ᱟᱫᱚ ᱢᱤᱫᱴᱟᱝ ᱠᱟᱛᱷᱟ ᱟᱸᱡᱚᱢ ᱟᱠᱟᱱᱟ ᱡᱮ ᱟᱭᱚᱫᱤᱭᱟᱹ ᱵᱩᱨᱩ ᱵᱚᱱ ᱥᱮᱸᱫᱽᱨᱟᱭᱟ ᱥᱮ ᱩᱢᱩᱠ ᱵᱤᱨ ᱵᱚᱱ ᱥᱮᱸᱫᱽᱨᱟᱭᱟ, ᱢᱮᱱᱠᱷᱟᱱ ᱢᱤᱫ ᱫᱷᱟᱣ ᱦᱚᱸ ᱡᱤᱵᱽ ᱡᱤᱭᱟᱹᱞᱤ ᱵᱚᱱ ᱥᱮᱸᱫᱽᱨᱟ ᱠᱚᱣᱟ, ᱡᱤᱭᱟᱹᱞᱤ ᱥᱮᱸᱫᱽᱨᱟ ᱵᱚᱱ ᱪᱟᱞᱟᱜᱼᱟ, ᱱᱚᱝᱠᱟ ᱵᱟᱝ ᱟᱸᱡᱚᱢ ᱟᱠᱟᱱᱟ᱾ ᱱᱚᱣᱟ ᱵᱟᱵᱚᱫ ᱛᱮ ᱠᱤ ᱯᱟᱨᱜᱟᱱᱟ ᱵᱟᱵᱟ ᱡᱟᱦᱟᱱᱟᱜ ᱮᱢ ᱢᱮᱱᱟ? ᱱᱚᱣᱟ ᱫᱚ ᱢᱟᱨᱟᱝ ᱠᱟᱛᱷᱟ ᱫᱚ ᱦᱩᱭᱩᱜ ᱠᱟᱱᱟ, ᱟᱡᱚᱫᱤᱭᱟᱹ ᱥᱮᱸᱫᱽᱨᱟ ᱫᱚ ᱟᱵᱚ ᱫᱚᱵᱚᱱ ᱦᱤᱡᱩᱜ ᱠᱟᱱᱟ, ᱮᱱᱟᱝ ᱨᱤᱧ ᱞᱟᱹᱭ ᱠᱮᱫᱟ, ᱢᱤᱫᱴᱤᱡ ᱩᱫᱽᱫᱮᱥᱥᱚ ᱢᱮᱱᱟᱜ ᱛᱟᱵᱚᱱᱟ, ᱡᱟᱦᱟᱸ ᱫᱚ ᱟᱵᱚᱣᱟᱜ ᱨᱟᱱ ᱢᱩᱨᱜᱟᱱ ᱠᱷᱚᱱᱟᱜ ᱮᱛᱚᱦᱚᱵ ᱠᱟᱛᱮ, ᱟᱵᱚᱣᱟᱜ ᱥᱚᱢᱟᱡᱽ ᱵᱤᱪᱟᱹᱨ ᱨᱮᱱᱟᱜ ᱵᱮᱵᱚᱥᱛᱷᱟ ᱠᱟᱛᱮ, ᱟᱵᱚᱣᱟᱜ ᱵᱤᱵᱷᱤᱱᱱᱚ ᱡᱟᱦᱟᱸ ᱠᱚ ᱥᱚᱢᱟᱡᱽ ᱨᱮ ᱵᱟᱧᱪᱟᱣ ᱛᱟᱦᱮᱸ ᱞᱟᱹᱜᱤᱫ ᱡᱟᱹᱨᱩᱲ ᱫᱚᱨᱠᱟᱨ ᱢᱮᱱᱟᱜᱼᱟ, ᱡᱟᱦᱟᱸ ᱫᱚ ᱵᱟᱵᱟ ᱦᱚᱲ ᱵᱟᱵᱚᱱ ᱞᱟᱯᱟᱭ ᱞᱮᱱᱠᱷᱟᱱ, ᱟᱵᱚᱨᱮᱱ ᱯᱚᱯᱚᱝᱲᱟ ᱵᱟᱵᱚᱱ ᱞᱟᱹᱭ ᱦᱚᱴᱚ ᱟᱠᱚ ᱞᱮᱠᱷᱟᱱ ᱵᱟᱠᱚ ᱫᱚᱦᱚ ᱫᱟᱲᱮᱭᱟᱜᱼᱟ᱾ ᱱᱚᱝᱠᱟᱱᱟᱜ ᱢᱤᱫᱴᱤᱡ ᱡᱟᱭᱜᱟ ᱠᱟᱱᱟ ᱟᱥᱟᱢ, ᱡᱷᱟᱲᱠᱷᱚᱸᱰ, ᱩᱲᱤᱥᱥᱟ, ᱵᱤᱵᱷᱤᱱᱱᱚ ᱯᱚᱱᱚᱛ ᱨᱮᱱ ᱦᱚᱲ ᱥᱮᱴᱮᱨ ᱠᱟᱛᱮ ᱱᱚᱰᱮ ᱟᱠᱚᱣᱟᱜ ᱡᱟᱦᱟᱸ ᱮᱯᱮᱢ ᱪᱟᱯᱟᱞ ᱡᱤᱱᱤᱥ ᱛᱟᱦᱮᱱᱟ, ᱚᱱᱟ ᱠᱚ ᱥᱮᱬᱟᱭᱟ᱾ ᱡᱮᱢᱚᱱ ᱠᱟᱛᱷᱟ ᱨᱮᱠᱚ ᱢᱮᱛᱟᱜᱼᱟ, ᱫᱟᱜ ᱞᱩ ᱜᱷᱟᱴ ᱨᱮ ᱟᱭᱳ ᱦᱚᱲ ᱵᱟᱠᱚ ᱨᱚᱯᱚᱲ ᱞᱮᱱᱠᱷᱟᱱ ᱟᱠᱚ ᱚᱱᱟ ᱟᱠᱚᱣᱟᱜ ᱡᱟᱦᱟᱸ ᱡᱤᱱᱤᱥ ᱵᱟᱠᱚ ᱯᱨᱚᱠᱟᱥ ᱫᱟᱲᱮᱭᱟᱜᱼᱟ᱾ ᱛᱮᱢᱱᱤ ᱫᱤᱥᱚᱢ ᱨᱮᱱ ᱡᱟᱦᱟᱸᱭ ᱟᱵᱚᱣᱟᱜ ᱥᱟᱶᱛᱟ ᱨᱮᱱᱟᱜ ᱞᱟᱠᱪᱟᱨ ᱥᱮ ᱟᱵᱚᱣᱟᱜ ᱥᱟᱶᱛᱟ ᱨᱮᱱᱟᱜ ᱟᱹᱱᱟᱹᱨᱤ ᱢᱮᱱᱟᱜᱼᱟ, ᱚᱱᱟ ᱟᱡᱚᱫᱤᱭᱟᱹ ᱥᱮᱸᱫᱽᱨᱟ ᱥᱮ ᱟᱡᱚᱫᱤᱭᱟᱹ ᱞᱚ ᱵᱤᱨ ᱵᱟᱭᱥᱤ ᱵᱟᱵᱚᱱ ᱥᱮᱴᱮᱨ ᱞᱮᱱᱠᱷᱟᱱ ᱦᱚᱭᱛᱳ ᱟᱥᱟᱢ ᱨᱮᱱᱟᱜ ᱢᱤᱫᱴᱤᱡ ᱥᱚᱝᱥᱠᱨᱤᱛᱤ ᱛᱟᱦᱮᱱᱟ, ᱵᱤᱦᱟᱨ ᱨᱮᱱᱟᱜ ᱢᱤᱫᱴᱤᱡ ᱥᱚᱝᱥᱠᱨᱤᱛᱤ ᱛᱟᱦᱮᱱᱟ, ᱟᱨ ᱵᱟᱝᱜᱟᱞ ᱨᱮᱱᱟᱜ ᱢᱤᱫᱴᱤᱡ ᱥᱚᱝᱥᱠᱨᱤᱛᱤ ᱛᱟᱦᱮᱱᱟ᱾ ᱡᱮᱨᱚᱠᱚᱢ ᱪᱷᱟᱛᱤᱠ ᱡᱟᱹᱛᱤᱭᱟᱜ ᱢᱮᱱᱟᱜᱼᱟ, ᱱᱩᱠᱩᱣᱟᱜ ᱥᱚᱸᱜᱮ ᱮᱴᱟᱜ ᱠᱳᱱᱳ ᱢᱤᱞ ᱵᱟᱹᱱᱩᱜ ᱛᱟᱠᱚᱣᱟ᱾ ᱠᱤᱱᱛᱩ ᱟᱵᱚ ᱫᱚ ᱟᱥᱟᱢ ᱪᱟᱞᱟᱜ ᱢᱮ, ᱤᱱᱟᱹ ᱵᱚᱸᱜᱟ ᱵᱩᱨᱩ ᱜᱮ, ᱟᱥᱟᱢ ᱪᱟᱞᱟᱜ ᱢᱮ, ᱤᱱᱟᱹ ᱥᱮᱨᱮᱧ ᱫᱩᱨᱟᱝ ᱜᱮ, ᱡᱷᱟᱲᱠᱷᱚᱸᱰ ᱪᱟᱞᱟᱜ ᱢᱮ, ᱤᱱᱟᱹ ᱥᱮᱨᱮᱧ ᱫᱩᱨᱟᱝ ᱜᱮ᱾ ᱦᱚᱭᱛᱳ ᱵᱷᱟᱥᱟ ᱠᱟᱹᱴᱤᱡ, ᱵᱤᱵᱷᱤᱱᱱᱚ ᱥᱴᱮᱴ ᱚᱱᱩᱡᱟᱭᱤ ᱵᱷᱟᱥᱟ ᱠᱟᱹᱴᱤᱡ, ᱩᱱᱠᱩ ᱫᱚ ᱦᱤᱱᱫᱤ ᱥᱚᱸᱜᱮ ᱥᱟᱱᱛᱟᱞᱤ, ᱟᱵᱚ ᱫᱚ ᱵᱟᱝᱞᱟ ᱨᱮᱱ ᱫᱚ ᱵᱟᱝᱞᱟ ᱥᱚᱸᱜᱮ ᱥᱟᱱᱛᱟᱞᱤ, ᱩᱲᱤᱭᱟ ᱫᱚ ᱩᱲᱤᱭᱟ ᱥᱚᱸᱜᱮ ᱥᱟᱱᱛᱟᱞᱤ, ᱠᱤᱱᱛᱩ ᱥᱟᱱᱛᱟᱞᱤ ᱱᱚᱣᱟ ᱨᱮᱱᱟᱜ ᱡᱟᱦᱟᱸ ᱥᱤᱵᱤᱞ ᱛᱮᱫ ᱢᱮᱱᱟᱜᱼᱟ, ᱚᱱᱟ ᱫᱚ ᱜᱚᱴᱟ ᱜᱮ ᱢᱤᱫ ᱜᱮ ᱥᱤᱵᱤᱞᱟ᱾ ᱠᱤᱱᱛᱩ ᱱᱚᱰᱮ ᱨᱮᱱ ᱵᱟᱝᱜᱟᱞᱤ ᱥᱚᱸᱜᱮ ᱵᱤᱦᱟᱨ ᱨᱮᱱ ᱵᱟᱝᱜᱟᱞᱤ ᱥᱮ ᱩᱲᱤᱥᱥᱟ ᱨᱮᱱ ᱵᱟᱝᱜᱟᱞᱤ ᱡᱟᱦᱟᱸ ᱫᱚ ᱟᱠᱚᱣᱟᱜ ᱥᱤᱵᱤᱞ ᱵᱟᱠᱚ ᱵᱩᱡᱽ ᱫᱟᱲᱮᱭᱟᱜᱼᱟ᱾ ᱠᱤᱱᱛᱩ ᱟᱵᱚ ᱫᱚ ᱥᱟᱨᱟ ᱛᱟᱢᱟᱢ ᱵᱷᱟᱨᱚᱛ ᱫᱚ ᱪᱮᱫᱟᱜ, ᱤᱱᱴᱟᱨᱱᱮᱥᱱᱟᱞ ᱨᱮᱱ ᱡᱟᱦᱟᱸᱭ ᱠᱚ ᱢᱮᱱᱟᱜ ᱠᱚ ᱛᱟᱵᱚᱱᱟ, ᱵᱟᱝᱞᱟᱫᱮᱥ, ᱵᱷᱩᱴᱟᱱ, ᱩᱱᱠᱩ ᱥᱚᱸᱜᱮ ᱦᱚᱸ ᱟᱵᱚᱣᱟᱜ ᱡᱟᱦᱟᱸ ᱥᱟᱹᱜᱟᱹᱭ ᱛᱟᱦᱮᱱᱟ ᱥᱮ ᱡᱟᱦᱟᱸ ᱢᱮᱱᱟᱜ ᱛᱟᱵᱚᱱᱟ, ᱚᱱᱟ ᱫᱚ ᱠᱤᱱᱛᱩ ᱟᱵᱚ ᱱᱤᱛ ᱦᱚᱸ ᱚᱱᱟ ᱢᱟᱭᱟᱝ ᱨᱮᱜᱮ ᱢᱮᱥᱟ ᱢᱮᱱᱟᱜᱼᱟ᱾ ᱟᱨ ᱚᱱᱟ ᱫᱚ ᱵᱟᱝ ᱪᱷᱟᱯᱟᱰᱟᱜᱼᱟ᱾ ᱢᱚᱱᱮ ᱱᱚᱜᱼᱚ ᱱᱟ ᱠᱚ ᱠᱷᱟᱹᱛᱤᱨᱟᱜ ᱱᱚᱰᱮ ᱫᱚ ᱟᱵᱚ ᱵᱟᱨ ᱵᱟᱨ ᱦᱮᱡ ᱠᱟᱛᱮ ᱱᱚᱣᱟ ᱠᱚ ᱠᱟᱞᱪᱟᱨ ᱞᱟᱹᱜᱤᱫ ᱜᱮ ᱥᱮᱸᱫᱽᱨᱟ ᱠᱟᱱᱟ, ᱢᱩᱞᱚᱛᱚ ᱡᱤᱵᱽ ᱡᱤᱭᱟᱹᱞᱤ ᱫᱚ ᱵᱟᱝ ᱠᱟᱱᱟ᱾ ᱱᱚᱣᱟ ᱫᱤᱥᱚᱢ ᱦᱚᱲ ᱵᱟᱲᱟᱭ ᱦᱚᱪᱚ ᱠᱚ ᱦᱩᱭᱩᱜᱼᱟ᱾ ᱱᱚᱣᱟ ᱜᱮ ᱡᱚᱛᱚ ᱠᱚᱴᱷᱮᱱ ᱱᱮᱦᱚᱨ ᱛᱟᱦᱮᱱ ᱢᱟ᱾ ᱦᱮᱸ, ᱱᱤᱭᱟᱹ ᱠᱚᱜᱮ ᱵᱟᱲᱟᱭᱟᱹᱧ ᱡᱮᱴᱩᱠᱩᱧ ᱟᱸᱡᱚᱢ ᱟᱠᱟᱫᱟ᱾ ᱟᱹᱰᱤ ᱢᱟᱨᱟᱝ ᱠᱟᱛᱷᱟ ᱟᱨ ᱫᱟᱢᱟᱱ ᱠᱟᱛᱷᱟ ᱡᱟᱦᱟᱸ ᱱᱚᱰᱮᱢ ᱢᱮᱱ ᱠᱮᱫᱟ ᱡᱮ ᱳᱭᱮᱥᱴ ᱵᱮᱝᱜᱚᱞ ᱨᱮᱱ ᱥᱟᱱᱛᱟᱲ ᱡᱟᱦᱟᱸᱭ ᱠᱟᱱᱟᱭ, ᱟᱨ ᱵᱟᱝ ᱪᱟᱦᱮ ᱩᱲᱤᱥᱥᱟ ᱨᱮᱱ ᱥᱟᱱᱛᱟᱲ ᱠᱟᱱᱟᱭ, ᱟᱨ ᱵᱟᱝ ᱡᱷᱟᱲᱠᱷᱚᱸᱰ ᱨᱮᱱ ᱥᱟᱱᱛᱟᱲ ᱠᱟᱱᱟᱭ, ᱟᱨ ᱵᱟᱝ ᱟᱥᱟᱢ ᱨᱮᱱ ᱥᱟᱱᱛᱟᱲ ᱠᱟᱱᱟᱭ, ᱵᱟᱝᱞᱟᱫᱮᱥ ᱨᱮᱱ ᱥᱟᱱᱛᱟᱲ ᱠᱟᱱᱟᱭ, ᱱᱮᱯᱟᱞ ᱨᱮᱱ ᱥᱟᱱᱛᱟᱲ ᱠᱟᱱᱟᱭ, ᱡᱟᱦᱟᱸ ᱨᱮᱱ ᱥᱟᱱᱛᱟᱲ ᱠᱟᱱ ᱜᱮᱭᱟᱭ, ᱛᱚ ᱮᱱ ᱨᱮᱦᱚᱸ ᱦᱚᱸᱜᱼᱚᱭ ᱡᱮ ᱚᱱᱛᱚᱨ ᱢᱚᱱᱮ ᱨᱮᱱᱟᱜ ᱢᱤᱫᱴᱟᱝ ᱥᱟᱹᱜᱟᱹᱭ ᱢᱮᱱᱟᱜ ᱟᱠᱟᱫᱟ, ᱚᱱᱟ ᱫᱚ ᱥᱟᱹᱨᱤᱜᱮ ᱥᱟᱱᱛᱟᱲ ᱡᱟᱹᱛ ᱛᱟᱞᱟ ᱨᱮᱜᱮ ᱧᱮᱞ ᱧᱟᱢ ᱟᱠᱟᱱᱟ᱾ ᱟᱨ ᱡᱟᱦᱟᱸ ᱞᱮᱠᱟᱢ ᱢᱮᱱ ᱠᱮᱫᱟ, ᱦᱚᱭᱛᱳ ᱵᱮᱝᱜᱚᱞ ᱨᱮᱱ ᱡᱟᱦᱟᱸᱭ ᱵᱟᱝᱜᱟᱞᱤ ᱠᱟᱱᱟᱭ, ᱵᱤᱦᱟᱨ ᱨᱮᱱ ᱵᱟᱝᱜᱟᱞᱤ ᱥᱟᱞᱟᱜ ᱩᱱᱤᱭᱟᱜ ᱚᱱᱮ ᱚᱱᱟ ᱥᱤᱯᱤᱵᱤᱞ ᱥᱟᱹᱜᱟᱹᱭ ᱵᱟᱝ ᱦᱩᱭᱩᱜᱼᱟ, ᱚᱱᱟ ᱜᱟᱵᱮ ᱨᱟᱥᱟ ᱵᱟᱭ ᱧᱟᱢᱟ ᱧᱮᱯᱮᱞᱚᱜ ᱨᱮ, ᱧᱟᱯᱟᱢ ᱨᱮ, ᱨᱚᱲ ᱨᱮ, ᱨᱚᱯᱚᱲ ᱨᱮ᱾ ᱟᱨ ᱚᱱᱟ ᱛᱮᱜᱮ ᱯᱟᱞᱮᱱ ᱥᱟᱱᱛᱟᱲ ᱦᱚᱯᱚᱱᱟᱜ ᱢᱚᱪᱟ ᱠᱷᱚᱱᱟᱜ ᱥᱮᱫᱟᱭ ᱠᱷᱚᱱᱟᱜ ᱟᱸᱡᱚᱢ ᱟᱠᱟᱱᱟ ᱡᱮ ᱚᱞ ᱛᱚᱞ ᱠᱷᱚᱱᱟᱜ ᱫᱚ ᱛᱷᱩᱛᱤ ᱜᱮ ᱥᱚᱨᱮᱥᱟ᱾ ᱟᱨ ᱥᱟᱱᱛᱟᱲ ᱦᱚᱯᱚᱱᱟᱜ ᱫᱚ ᱢᱤᱫ ᱜᱮ ᱨᱚᱲ, ᱢᱤᱫ ᱜᱮ ᱚᱞ, ᱢᱤᱫ ᱜᱮ ᱡᱟᱹᱛᱤ, ᱢᱤᱫ ᱜᱮ ᱫᱷᱚᱨᱚᱢ, ᱥᱟᱱᱟᱢᱟᱜ ᱢᱤᱫ ᱞᱮᱠᱟᱜᱮ, ᱢᱤᱫ ᱞᱮᱠᱟᱜᱮ ᱞᱟᱭ ᱞᱟᱠᱪᱟᱨ ᱟᱹᱨᱤᱪᱟᱹᱞᱤ᱾ ᱟᱨ ᱱᱚᱣᱟ ᱞᱮᱠᱟ ᱛᱮᱜᱮ ᱯᱟᱞᱮᱱ ᱥᱟᱱᱛᱟᱲ ᱥᱚᱢᱟᱡᱽ ᱨᱮᱱᱟᱜ ᱡᱚᱛᱚ ᱠᱷᱚᱱ ᱢᱤᱫᱴᱟᱝ ᱢᱟᱨᱟᱝ ᱜᱩᱱ ᱥᱟᱢᱟᱝ ᱨᱮ ᱦᱤᱡᱩᱜᱚᱜ ᱠᱟᱱᱟ ᱟᱨ ᱥᱚᱨᱮᱥ ᱢᱤᱫᱴᱟᱝ ᱪᱤᱛᱟᱹᱨ ᱦᱚᱸ ᱡᱷᱟᱞᱠᱟᱣ ᱨᱟᱠᱟᱵᱼᱟ᱾ ᱟᱨ ᱚᱱᱟ ᱞᱮᱠᱟ ᱨᱮᱜᱮ ᱡᱟᱦᱟᱸ ᱨᱮᱱ ᱥᱟᱱᱛᱟᱲ ᱜᱮᱠᱚ ᱧᱟᱯᱟᱢ ᱜᱚᱫᱚᱜᱼᱟ, ᱮᱠᱫᱚᱢ ᱵᱚᱭᱦᱟ ᱵᱚᱭᱦᱟ ᱠᱚ ᱨᱚᱯᱚᱲ ᱜᱚᱫᱚᱜᱼᱟ᱾ ᱟᱹᱰᱤ ᱱᱚᱣᱟ ᱱᱟᱯᱟᱭ ᱢᱤᱫᱴᱟᱝ ᱪᱤᱛᱟᱹᱨ ᱠᱟᱱᱟ᱾ ᱟᱫᱚ ᱦᱚᱸᱜᱼᱚᱭ ᱱᱚᱰᱮ ᱜᱮ ᱯᱟᱨᱜᱟᱱᱟ ᱵᱟᱵᱟ, ᱡᱟᱦᱟᱸ ᱠᱟᱛᱷᱟ ᱦᱤᱡᱩᱜᱚᱜ ᱠᱟᱱ ᱛᱟᱦᱮᱸᱫ ᱡᱮ ᱩᱱᱟᱹᱜ ᱜᱷᱟᱹᱲᱤᱡ ᱦᱟᱹᱵᱤᱡ ᱛᱤᱦᱤᱧ ᱡᱟᱦᱟᱸ ᱵᱤᱨ ᱥᱮᱸᱫᱽᱨᱟ ᱟᱸᱡᱚᱢ ᱟᱠᱟᱱᱟ, ᱵᱩᱨᱩ ᱥᱮᱸᱫᱽᱨᱟ ᱟᱸᱡᱚᱢ ᱟᱠᱟᱱᱟ, ᱢᱮᱱᱠᱷᱟᱱ ᱡᱤᱭᱟᱹᱞᱤ ᱥᱮᱸᱫᱽᱨᱟ ᱵᱟᱝ ᱟᱸᱡᱚᱢ ᱟᱠᱟᱱᱟ᱾ ᱪᱮᱫᱟᱜ ᱥᱮ ᱚᱱᱟ ᱡᱤᱭᱟᱹᱞᱤ ᱥᱮᱸᱫᱽᱨᱟ ᱥᱟᱱᱛᱟᱲ ᱦᱚᱯᱚᱱᱟᱜ ᱚᱱᱟ ᱩᱫᱽᱫᱮᱥᱥᱚ ᱵᱟᱝ ᱠᱟᱱᱟ, ᱡᱚᱥ ᱵᱟᱝ ᱠᱟᱱᱟ᱾ ᱠᱷᱟᱹᱞᱤ ᱵᱩᱨᱩ ᱨᱮ ᱨᱟᱱ ᱨᱮᱦᱮᱫ ᱨᱮᱱᱟᱜ ᱡᱟᱦᱟᱸ ᱥᱮᱸᱫᱽᱨᱟ ᱨᱮᱱᱟᱜ ᱠᱟᱛᱷᱟ ᱟᱵᱚ ᱯᱟᱨᱜᱟᱱᱟ ᱵᱟᱵᱟᱭ ᱟᱸᱡᱚᱢᱟᱫ ᱵᱚᱱᱟ, ᱱᱚᱣᱟ ᱠᱟᱱᱟ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱦᱚᱭᱛᱳ ᱦᱚᱸᱜᱼᱚ ᱱᱚᱣᱟ ᱱᱟᱥᱮᱱᱟᱜ ᱵᱚᱫᱚᱞ ᱟᱠᱟᱱᱟ᱾ ᱵᱚᱫᱚᱞ ᱟᱠᱟᱱᱟ ᱵᱚᱞᱛᱮ ᱡᱟᱦᱟᱸ ᱞᱮᱠᱟ ᱥᱟᱱᱛᱟᱲ ᱥᱟᱶᱛᱟ ᱥᱟᱶ ᱥᱟᱶᱛᱮ ᱟᱨᱦᱚᱸ ᱮᱴᱟᱜ ᱥᱟᱶᱛᱟ ᱠᱚ ᱢᱮᱱᱟᱜ ᱟᱠᱟᱫᱟ, ᱱᱟᱥᱮᱱᱟᱜ ᱦᱚᱭᱛᱳ ᱦᱟᱱᱛᱮ ᱱᱟᱛᱮ ᱥᱚᱲᱮ ᱵᱚᱞᱚ ᱟᱠᱟᱱᱟ, ᱥᱚᱲᱚ ᱟᱠᱟᱱᱟ᱾ ᱟᱨ ᱚᱱᱟ ᱞᱮᱠᱟ ᱠᱟᱛᱮᱫ ᱵᱷᱮᱜᱟᱨ ᱢᱤᱫᱴᱟᱝ ᱠᱚ ᱛᱮᱭᱟᱨ ᱟᱠᱟᱫᱟ, ᱦᱚᱭᱛᱳ ᱮᱴᱟᱜ ᱥᱟᱶᱛᱟ ᱨᱮ ᱚᱯᱚᱵᱷᱨᱚᱝᱥᱚ ᱟᱠᱟᱱᱟ᱾ ᱛᱟᱦᱮᱱᱟ ᱛᱤᱦᱤᱧ ᱞᱮᱠᱟᱱᱟᱜ ᱡᱟᱦᱟᱸ ᱞᱟᱭᱼᱞᱟᱠᱪᱟᱨ ᱨᱮᱱᱟᱜ ᱠᱟᱛᱷᱟᱢ ᱢᱮᱱ ᱮᱫᱟᱢ, ᱡᱟᱦᱟᱸ ᱥᱤᱵᱤᱞ ᱥᱚᱲᱚᱢ ᱨᱮᱱᱟᱜ ᱠᱟᱛᱷᱟᱢ ᱢᱮᱱ ᱮᱫᱟᱢ, ᱚᱱᱟ ᱵᱟᱵᱚᱫ ᱛᱮᱜᱮ ᱱᱟᱦᱟᱜ ᱚᱠᱛᱚ ᱨᱮᱱ ᱥᱟᱱᱛᱟᱲ ᱥᱟᱶᱛᱟ ᱨᱮᱱ ᱥᱤᱠᱷᱱᱟᱹᱛᱟᱱ ᱡᱩᱣᱟᱹᱱ ᱠᱚᱲᱟ ᱠᱩᱲᱤ ᱠᱚᱠᱚ ᱢᱮᱢᱮᱱ ᱠᱟᱱᱟ, ᱥᱟᱱᱛᱟᱲ ᱥᱟᱶᱛᱟ ᱫᱚ ᱟᱹᱰᱤ ᱚᱠᱛᱚ ᱡᱟᱭᱜᱟ ᱨᱮᱜᱮ ᱥᱚᱝᱵᱤᱫᱷᱟᱱ ᱵᱟᱭ ᱯᱷᱚᱞᱳᱭᱮᱫᱟ, ᱥᱚᱝᱵᱤᱫᱷᱟᱱ ᱵᱟᱦᱨᱮᱭ ᱠᱟᱹᱢᱤ ᱠᱟᱱᱟ᱾ ᱱᱚᱣᱟ ᱵᱟᱵᱚᱫ ᱟᱢᱟᱜ ᱪᱮᱫ ᱢᱮᱱ ᱨᱮᱱᱟᱜ? ᱥᱟᱹᱨᱤ ᱠᱟᱛᱷᱟ ᱫᱚ ᱪᱮᱫ ᱞᱮᱠᱟ, ᱟᱵᱚᱣᱟᱜ ᱥᱚᱝᱵᱤᱫᱷᱟᱱ ᱨᱮ ᱡᱟᱦᱟᱸ ᱠᱚ ᱢᱮᱱᱟᱜᱼᱟ, ᱱᱚᱣᱟ ᱥᱚᱝᱵᱤᱫᱷᱟᱱ ᱚᱞ ᱵᱤᱞ ᱨᱮᱜᱮ ᱛᱟᱦᱮᱱᱟ, ᱚᱞ ᱵᱤᱞ ᱨᱮᱜᱮ ᱢᱮᱱᱟᱜᱼᱟ᱾ ᱟᱵᱚ ᱴᱷᱮᱱ, ᱟᱵᱚᱨᱮᱱ, ᱟᱵᱚ ᱜᱟᱛᱟᱠ ᱨᱮᱱ ᱦᱚᱲ ᱠᱚ, ᱟᱹᱫᱤᱵᱟᱹᱥᱤ ᱜᱟᱛᱟᱠ ᱨᱮᱱ ᱦᱚᱲ ᱠᱚ, ᱱᱚᱣᱟ ᱟᱹᱛᱩ ᱦᱟᱹᱵᱤᱡ, ᱫᱤᱞᱞᱤ ᱠᱷᱚᱱᱟᱜ ᱟᱹᱛᱩ ᱨᱮ ᱡᱟᱦᱟᱸ ᱥᱮᱴᱮᱨ ᱨᱮᱱᱟᱜ ᱠᱟᱛᱷᱟ ᱠᱟᱱᱟ, ᱚᱱᱟ ᱠᱤᱱᱛᱩ ᱟᱹᱛᱩ ᱦᱟᱹᱵᱤᱡ ᱵᱟᱝ ᱥᱮᱴᱮᱨ ᱟᱠᱟᱱᱟ᱾ ᱡᱮᱢᱚᱱ 2006 ᱨᱮᱱᱟᱜ ᱵᱚᱱᱟᱫᱷᱤᱠᱟᱨ, CNT, SPT act, ᱦᱩᱞ ᱞᱟᱲᱦᱟᱭ ᱠᱚ ᱡᱟᱦᱟᱸ ᱠᱚ ᱮᱦᱚᱵ ᱟᱠᱟᱱᱟ, ᱥᱮ ᱡᱟᱦᱟᱸ ᱠᱚ ᱞᱟᱲᱦᱟᱭ ᱩᱱᱟᱹᱜ ᱫᱤᱱ ᱯᱟᱨᱚᱢ ᱟᱠᱟᱱᱟ, ᱡᱟᱦᱟᱸ ᱞᱟᱜᱟᱫ ᱦᱟᱡᱟᱨ ᱦᱟᱡᱟᱨ ᱞᱟᱠᱷ ᱞᱟᱠᱷ ᱦᱚᱲ ᱠᱚ ᱜᱚᱡ ᱟᱠᱟᱱ ᱛᱟᱵᱚᱱᱟ᱾ 1948 ᱥᱟᱞ ᱨᱮ ᱡᱟᱦᱟᱸ ᱞᱟᱲᱟᱭ 1 ᱡᱟᱱᱩᱣᱟᱨᱤ ᱨᱮ ᱦᱟᱡᱟᱨ ᱦᱟᱡᱟᱨ ᱦᱚᱲ ᱠᱚ ᱜᱚᱡ ᱠᱟᱫ ᱠᱚ ᱛᱟᱵᱚᱱᱟ, ᱡᱚᱭᱯᱟᱞ ᱥᱤᱝ ᱟᱜ ᱱᱮᱛᱨᱤᱛᱛᱚ ᱚᱸᱰᱮ ᱢᱤᱫᱴᱤᱡ ᱥᱤᱢᱟᱱᱟ ᱨᱮᱱᱟᱜ ᱰᱤᱵᱷᱟᱭᱰᱮᱥᱚᱱ ᱛᱟᱦᱮᱸ ᱠᱟᱱᱟ᱾ ᱛᱚ ᱱᱚᱝᱠᱟ ᱜᱮ ᱱᱚᱣᱟ ᱡᱤᱱᱤᱥ ᱠᱚ, ᱱᱚᱣᱟ ᱱᱟᱜᱟᱢ ᱠᱚ ᱟᱵᱚ ᱟᱛᱳ ᱴᱚᱞᱟ ᱨᱮᱱ ᱦᱚᱲ ᱱᱤᱛ ᱦᱚᱸ ᱵᱟᱠᱚ ᱵᱟᱲᱟᱭ ᱫᱟᱲᱮᱜ ᱠᱟᱱᱟ᱾ ᱟᱨ ᱠᱷᱟᱹᱞᱤ ᱨᱟᱡᱽᱟᱹᱨᱤᱭᱟᱜ ᱪᱩᱜᱩᱞ ᱛᱮ, ᱵᱤᱵᱷᱤᱱᱱᱚ ᱯᱨᱚᱢᱳᱴ ᱨᱮᱭᱟᱜ ᱪᱩᱜᱩᱞ ᱛᱮ, ᱵᱤᱵᱷᱤᱱᱱᱚ ᱟᱹᱱ ᱟᱹᱨᱤ ᱥᱚᱲᱚ ᱵᱚᱞᱚᱜ ᱠᱟᱱᱟ ᱟᱵᱚ ᱢᱟᱫᱽᱫᱷᱚᱢ ᱛᱮ᱾ ᱟᱵᱚ ᱢᱟᱫᱽᱫᱷᱚᱢ ᱛᱮ ᱡᱟᱦᱟᱸᱭ ᱠᱚᱫᱚ ᱥᱤᱠᱷᱱᱟᱹᱛ ᱦᱚᱲ ᱠᱟᱱᱟ ᱠᱚ, ᱱᱩᱠᱩ ᱥᱤᱠᱷᱱᱟᱹᱛ ᱦᱚᱲ ᱫᱚ ᱮᱢᱚᱱ ᱢᱤᱫᱴᱤᱡ ᱡᱟᱭᱜᱟ ᱨᱮᱠᱚ ᱪᱟᱞᱟᱣ ᱟᱠᱟᱱ ᱛᱟᱵᱚᱱᱟ ᱡᱮ ᱟᱠᱚᱨᱮᱱ ᱜᱤᱫᱽᱨᱟᱹ ᱯᱤᱫᱽᱨᱟᱹ ᱦᱚᱸ ᱡᱮ ᱟᱵᱚᱣᱟᱜ ᱥᱚᱢᱟᱡᱽ ᱫᱚ ᱟᱹᱰᱤ ᱞᱤᱪᱟᱹᱲ ᱜᱮᱭᱟ, ᱚᱱᱟ ᱥᱚᱢᱟᱡᱽ ᱫᱚ ᱵᱟᱝ ᱠᱟᱛᱮ ᱩᱱᱱᱚᱛᱚ ᱫᱷᱚᱨᱚᱱᱟᱜ ᱢᱤᱫᱴᱤᱡ ᱡᱤᱵᱚᱱ ᱡᱟᱯᱚᱱ, ᱱᱚᱝᱠᱟᱱᱟᱜ ᱵᱷᱟᱵᱽᱱᱟ ᱢᱮᱱᱟᱜ ᱛᱟᱠᱚᱣᱟ᱾ ᱡᱟᱨ ᱡᱚᱱᱱᱮ ᱡᱟᱦᱟᱸᱭ ᱚᱞᱚᱜ ᱯᱟᱲᱦᱟᱜ ᱠᱚ ᱥᱮᱬᱟ ᱟᱠᱟᱫ ᱛᱟᱵᱚᱱᱟ, ᱩᱱᱠᱩ ᱠᱤᱱᱛᱩ ᱟᱹᱛᱩ ᱫᱤᱥᱚᱢ ᱫᱷᱤᱨᱮ ᱫᱷᱤᱨᱮ ᱠᱚ ᱦᱤᱲᱤᱧᱮᱫ ᱛᱟᱵᱚᱱᱟ᱾ ᱟᱨ ᱱᱚᱣᱟ ᱦᱤᱲᱤᱧ ᱨᱮᱱᱟᱜ ᱢᱩᱞ ᱠᱟᱨᱚᱱ ᱫᱚ ᱦᱩᱭᱩᱜ ᱠᱟᱱᱟ ᱟᱭᱟᱜ ᱚᱥᱛᱤᱛᱛᱚ ᱵᱟᱝ ᱛᱟᱦᱮᱱᱟ᱾ ᱢᱤᱫᱴᱤᱡ ᱟᱹᱰᱤ ᱪᱮᱦᱨᱟ ᱤᱛᱤᱦᱟᱥ ᱢᱮᱱᱟᱜᱼᱟ, ᱡᱟᱦᱟᱸ ᱡᱟᱹᱛᱤ ᱤᱛᱤᱦᱟᱥ ᱵᱟᱭ ᱵᱟᱲᱟᱭᱟ, ᱱᱟᱜᱟᱢ ᱵᱟᱭ ᱵᱟᱲᱟᱭᱟ, ᱩᱱᱤ ᱫᱚ ᱠᱤᱱᱛᱩ ᱟᱜᱟᱢ ᱞᱟᱦᱟ ᱫᱚ ᱟᱹᱰᱤ ᱢᱩᱥᱠᱤᱞ ᱜᱮᱭᱟ᱾ ᱠᱤᱪᱷᱩ ᱫᱤᱱ ᱠᱷᱚᱱ ᱠᱷᱟᱱ ᱜᱮ ᱟᱭᱟᱜ ᱚᱥᱛᱤᱛᱛᱚ ᱜᱮ ᱪᱟᱵᱟᱜᱼᱟ᱾ ᱡᱮᱨᱚᱠᱚᱢ ᱫᱤᱠᱩᱣᱟᱜ ᱚᱥᱛᱤᱛᱛᱚ ᱪᱟᱵᱟ ᱟᱠᱟᱱᱟ, ᱩᱱᱠᱩ ᱫᱚ ᱠᱤᱱᱛᱩ ᱟᱠᱚᱣᱟᱜ ᱚᱛᱤᱛ ᱱᱟᱜᱟᱢ ᱪᱮᱫ ᱦᱚᱸ ᱵᱟᱹᱱᱩᱜᱼᱟ᱾ ᱚᱛᱤᱛ ᱱᱟᱜᱟᱢ ᱪᱮᱫ ᱦᱚᱸ ᱵᱟᱹᱱᱩᱜᱼᱟ᱾ ᱡᱟᱦᱟᱸ ᱜᱮ ᱱᱤᱛᱚᱜ ᱠᱚ ᱴᱷᱟᱲᱚ ᱜᱚᱴᱟᱭᱮᱫᱟ, ᱚᱱᱟ ᱠᱚ ᱜᱚᱦᱚᱲ ᱟᱹᱪᱩᱨ ᱵᱟᱲᱟᱭᱮᱫ ᱛᱟᱠᱚᱣᱟ᱾ ᱠᱤᱱᱛᱩ ᱟᱵᱚᱣᱟᱜ ᱫᱚ ᱢᱮᱱᱟᱜᱼᱟ, ᱡᱩᱜᱽ ᱡᱩᱜᱽ ᱠᱷᱚᱱᱟᱜ ᱢᱮᱱᱟᱜᱼᱟ᱾ ᱮᱵᱚᱝ ᱱᱚᱣᱟ ᱫᱚ ᱯᱨᱚᱠᱨᱤᱛᱤ ᱥᱚᱸᱜᱮ ᱢᱮᱥᱟ ᱢᱮᱱᱟᱜᱼᱟ, ᱡᱟᱦᱟᱸ ᱫᱚ ᱯᱨᱚᱠᱨᱤᱛᱤ ᱥᱚᱸᱜᱮ ᱢᱟᱹᱱᱢᱤᱭᱟᱜ ᱡᱤᱵᱽ ᱡᱤᱭᱟᱹᱞᱤ ᱩᱯᱚᱠᱟᱨ ᱨᱮ ᱞᱟᱜᱟᱜ ᱠᱟᱱᱟ᱾ ᱟᱨ ᱚᱱᱟ ᱠᱷᱟᱹᱛᱤᱨ ᱜᱮ ᱟᱵᱚᱣᱟᱜ ᱫᱷᱚᱨᱚᱢ ᱫᱚ, ᱥᱮ ᱟᱵᱚᱣᱟᱜ ᱠᱚᱨᱚᱢ ᱫᱚ, ᱥᱮ ᱟᱵᱚᱣᱟᱜ ᱠᱟᱹᱢᱤ ᱦᱚᱨᱟ ᱫᱚ, ᱥᱮ ᱟᱵᱚᱣᱟᱜ ᱛᱟᱦᱮᱱ ᱡᱟᱭᱜᱟ ᱫᱚ, ᱥᱮ ᱟᱵᱚᱣᱟᱜ ᱱᱚᱣᱟ ᱥᱚᱢᱚᱥᱛᱚ ᱡᱤᱱᱤᱥ ᱜᱮ ᱯᱮᱱᱛᱷᱮᱡᱤᱭᱟᱢ ᱢᱮᱱᱛᱮ ᱵᱚᱱ ᱢᱮᱛᱟᱜ ᱠᱟᱱᱟ, ᱚᱨᱛᱷᱟᱛ ᱯᱮᱱᱛᱷᱤᱥᱴ, ᱯᱨᱚᱠᱨᱤᱛᱤ ᱯᱩᱡᱟᱨᱤ᱾ ᱢᱟᱱᱮ ᱡᱟᱦᱟᱸ ᱠᱚᱫᱚ ᱟᱵᱚ ᱯᱨᱚᱠᱨᱤᱛᱤ ᱮᱢᱟ ᱵᱚᱱ ᱠᱟᱱᱟᱭ, ᱚᱱᱟ ᱫᱚ ᱛᱤᱥ ᱦᱚᱸ ᱵᱟᱵᱚᱱ ᱫᱷᱚᱝᱥᱚᱭᱟ᱾ ᱯᱨᱚᱠᱨᱤᱛᱤ ᱫᱟᱱ ᱯᱨᱚᱛᱤᱫᱟᱱ ᱟᱵᱚ ᱴᱷᱮᱱ ᱛᱟᱦᱮᱱᱟ, ᱱᱚᱣᱟ ᱜᱮ ᱟᱵᱚ ᱴᱷᱮᱱ ᱫᱚ ᱢᱟᱨᱟᱝ ᱠᱟᱛᱷᱟ᱾ ᱛᱚ ᱥᱮᱡᱚᱱᱱᱮ ᱚᱱᱟ ᱥᱮᱸᱫᱽᱨᱟ ᱠᱟᱨᱠᱟ ᱥᱚᱸᱜᱮ ᱡᱟᱦᱟᱸ ᱠᱚ ᱡᱚᱯᱲᱟᱣ ᱢᱮᱱᱟᱜᱼᱟ, ᱱᱚᱣᱟ ᱠᱚᱫᱚ ᱚᱱᱟ ᱯᱮᱱᱛᱷᱤᱥᱴ, ᱯᱮᱱᱛᱷᱟᱡᱤᱭᱟᱢ ᱡᱤᱱᱤᱥ ᱠᱟᱱ ᱛᱟᱵᱚᱱ ᱜᱮᱭᱟ᱾ ᱡᱮᱦᱮᱛᱩ ᱵᱤᱨ ᱜᱟᱡᱟᱲ, ᱵᱩᱨᱩ, ᱫᱟᱨᱮ ᱱᱟᱹᱲᱤ, ᱚᱛ ᱦᱟᱥᱟ ᱨᱮ ᱟᱵᱚ ᱫᱚ ᱡᱚᱯᱲᱟᱣ ᱢᱮᱱᱟᱜ ᱵᱚᱱᱟ, ᱡᱚᱛᱚᱣᱟᱜ ᱞᱮᱠᱟ ᱵᱚᱱ ᱫᱟᱲᱮᱭᱟᱜᱼᱟ᱾ ᱠᱷᱟᱹᱞᱤ ᱟᱵᱚᱣᱟᱜ ᱡᱟᱦᱟᱸ ᱫᱷᱚᱨᱚᱢ ᱠᱚᱨᱚᱢ ᱟᱹᱱ ᱟᱹᱨᱤ ᱢᱮᱱᱟᱜᱼᱟ, ᱥᱚᱝᱵᱤᱫᱷᱟᱱ ᱨᱮ ᱚᱞ ᱢᱮᱱᱟᱜᱼᱟ, ᱚᱱᱟ ᱟᱛᱳ ᱴᱚᱞᱟ ᱨᱮ ᱵᱟᱝ ᱥᱮᱴᱮᱨ ᱟᱠᱟᱱ ᱠᱷᱟᱹᱛᱤᱨ ᱱᱤᱛ ᱦᱚᱸ ᱱᱚᱝᱠᱟ ᱟᱵᱚᱣᱟᱜ ᱨᱮᱱ ᱦᱚᱲ ᱥᱮ ᱟᱵᱚ ᱟᱛᱮᱫ ᱜᱮ ᱟᱵᱚ ᱜᱮᱵᱚᱱ ᱞᱟᱹᱲᱦᱟᱹᱭ ᱠᱟᱱᱟ, ᱱᱚᱝᱠᱟ ᱯᱚᱨᱡᱟᱭ ᱨᱮ ᱥᱮᱴᱮᱨ ᱟᱠᱟᱱᱟ᱾ ᱱᱚᱣᱟ ᱠᱚ ᱡᱩᱫᱤ ᱵᱚᱱ ᱛᱟᱞᱚᱢ ᱞᱚᱴᱚᱢᱟ, ᱥᱤᱠᱷᱱᱟᱹᱛ ᱦᱚᱲ ᱠᱚ ᱱᱚᱣᱟ ᱠᱚ ᱡᱩᱫᱤ ᱵᱮᱥᱤ ᱵᱮᱥᱤ ᱯᱚᱨᱤᱢᱟᱱ ᱨᱮ ᱟᱵᱚᱨᱮᱱ ᱞᱟᱛᱟᱨ ᱜᱟᱛᱟᱠ ᱵᱚᱞᱛᱮ ᱡᱟᱦᱟᱸᱭ ᱠᱚᱫᱚ ᱚᱞᱚᱜ ᱯᱟᱲᱦᱟᱜ ᱵᱟᱠᱚ ᱥᱮᱬᱟ ᱟᱠᱟᱫᱟ, ᱟᱹᱱ ᱟᱹᱨᱤ ᱵᱟᱠᱚ ᱥᱮᱬᱟ ᱟᱠᱟᱫᱟ, ᱟᱠᱚ ᱢᱚᱛᱚ ᱠᱚ ᱛᱟᱦᱮᱱ ᱠᱟᱱᱟ, ᱱᱩᱠᱩ ᱥᱚᱸᱜᱮ ᱵᱚᱱ ᱡᱚᱯᱲᱟᱣ ᱫᱟᱲᱮᱭᱟᱜᱼᱟ, ᱛᱟᱦᱚᱞᱮ ᱵᱷᱟᱨᱚᱛᱵᱚᱨᱥᱚ ᱨᱮᱱᱟᱜ ᱤᱛᱤᱦᱟᱥ ᱯᱩᱨᱟᱹ ᱵᱚᱫᱚᱞᱚᱜᱼᱟ, ᱡᱮ ᱵᱷᱟᱨᱚᱛ ᱵᱚᱨᱥᱚ ᱨᱮ ᱴᱨᱟᱭᱵᱮᱞ ᱢᱚᱫᱽᱫᱷᱮ ᱨᱮ ᱥᱟᱱᱛᱟᱞ ᱠᱚᱢᱩᱱᱤᱴᱤ ᱱᱚᱝᱠᱟ ᱢᱮᱱᱟᱜ ᱠᱚᱣᱟ, ᱥᱟᱨᱟ ᱵᱤᱥᱥᱚ ᱨᱮᱱ ᱦᱚᱲ ᱵᱷᱟᱥᱟ ᱛᱮ, ᱨᱚᱲ ᱛᱮ, ᱥᱚᱝᱥᱠᱨᱤᱛᱤ ᱛᱮ, ᱠᱨᱤᱥᱴᱤ ᱛᱮ, ᱠᱟᱞᱪᱟᱨ ᱛᱮ, ᱱᱩᱱᱟᱹᱜ ᱫᱚ ᱤᱧ ᱡᱟᱦᱟᱸ ᱴᱩᱠᱩᱧ ᱵᱟᱲᱟᱭᱟ, ᱟᱵᱚᱣᱟᱜ ᱡᱟᱦᱟᱸ ᱨᱚᱲ, ᱨᱚᱲ ᱛᱮᱜᱮᱧ ᱵᱩᱡᱽ ᱫᱟᱲᱮᱭᱟᱜᱼᱟ, ᱢᱟᱢᱟ ᱦᱟᱛᱚᱢ ᱵᱚᱭᱦᱟ ᱠᱟᱱᱟ ᱠᱤᱱ ᱥᱮ ᱵᱟᱞᱟᱭᱟ ᱠᱟᱱᱟ ᱠᱤᱱ ᱥᱮ ᱠᱟᱠᱟ ᱠᱷᱩᱲᱟ ᱠᱟᱱᱟ ᱠᱤᱱ᱾ ᱯᱨᱤᱛᱷᱤᱵᱤ ᱨᱮᱱᱟᱜ ᱠᱳᱱᱳ ᱵᱷᱟᱥᱟ ᱵᱟᱹᱱᱩᱜᱼᱟ ᱡᱟᱦᱟᱸ ᱫᱚ ᱨᱚᱲ ᱛᱮᱠᱚ ᱵᱩᱡᱷᱟᱹᱜᱼᱟ, ᱢᱟᱹᱱᱢᱤ ᱟᱸᱡᱚᱢ ᱞᱮᱠᱷᱟᱱ ᱠᱚ ᱟᱹᱠᱤᱱᱟᱜ ᱥᱟᱹᱜᱟᱹᱭᱮ ᱵᱟᱪᱷᱱᱟᱣ ᱫᱟᱲᱮᱭᱟᱜᱼᱟ᱾ ᱱᱚᱝᱠᱟᱱᱟᱜ ᱵᱷᱟᱥᱟ ᱤᱧᱟᱹᱜ ᱵᱟᱲᱟᱭ ᱵᱟᱹᱱᱩᱜᱼᱟ, ᱛᱟᱦᱮᱸ ᱦᱚᱸ ᱫᱟᱲᱮᱭᱟᱜᱼᱟ ᱯᱨᱤᱛᱷᱤᱵᱤ ᱨᱮ, ᱠᱤᱱᱛᱩ ᱤᱧ ᱡᱮᱴᱩᱠᱩᱧ ᱵᱟᱲᱟᱭᱟ᱾ ᱥᱮᱡᱚᱱᱱᱮ ᱱᱚᱣᱟ ᱥᱮᱸᱫᱽᱨᱟ ᱠᱟᱨᱠᱟ ᱨᱮᱱᱟᱜ ᱵᱮᱯᱟᱨ ᱛᱮ ᱟᱵᱚ ᱫᱚ ᱠᱷᱟᱹᱞᱤ ᱱᱚᱜᱼᱚ ᱱᱟ ᱠᱚᱜᱮ ᱵᱚᱱ ᱯᱟᱸᱡᱟᱭᱟ᱾ ᱱᱚᱣᱟ ᱠᱚᱜᱮ ᱤᱧ ᱫᱩᱧ ᱢᱮᱱᱮᱫ ᱛᱟᱦᱮᱱᱟ ᱮᱱᱟᱝ ᱠᱷᱚᱱ, ᱚᱱᱱᱮᱥᱚᱱ, ᱜᱚᱵᱮᱥᱚᱱᱟᱭᱟᱵᱚᱱ, ᱱᱚᱣᱟ ᱜᱚᱵᱮᱥᱚᱱᱟ ᱜᱮ ᱟᱵᱚᱣᱟᱜ ᱥᱮᱸᱫᱽᱨᱟ᱾ ᱮᱠᱟᱞ, ᱟᱫᱚ ᱦᱚᱸᱜᱼᱚᱭ ᱱᱚᱣᱟ ᱡᱟᱦᱟᱸ ᱜᱚᱵᱮᱥᱚᱱᱟ ᱨᱮᱱᱟᱜ ᱠᱟᱛᱷᱟ ᱦᱤᱡᱩᱜ ᱠᱟᱱ ᱛᱟᱦᱮᱸᱫ, ᱚᱱᱱᱮᱥᱚᱱ ᱨᱮᱱᱟᱜ ᱠᱟᱛᱷᱟ ᱦᱤᱡᱩᱜ ᱠᱟᱱ ᱛᱟᱦᱮᱸᱫ, ᱱᱚᱣᱟ ᱜᱮ ᱥᱮᱸᱫᱽᱨᱟ᱾ ᱟᱫᱚ ᱮᱱᱛᱮ ᱠᱷᱟᱱ ᱯᱟᱨᱜᱟᱱᱟ ᱵᱟᱵᱟ, ᱱᱚᱣᱟ ᱠᱩᱠᱞᱤ ᱦᱚᱸ ᱛᱟᱦᱮᱱᱟ, ᱟᱵᱚ ᱵᱚᱪᱷᱚᱨ ᱫᱤᱱ ᱨᱮ ᱚᱠᱟ ᱚᱠᱟ ᱵᱤᱨ ᱟᱨ ᱚᱠᱟ ᱚᱠᱟ ᱵᱩᱨᱩ ᱠᱚ ᱛᱤᱱ ᱡᱚᱠᱷᱚᱱ ᱵᱚᱱ ᱥᱮᱸᱫᱽᱨᱟᱭᱟ ᱥᱮ ᱛᱤᱱᱟᱹᱜ ᱜᱟᱱ ᱴᱷᱟᱶ ᱠᱚᱨᱮ ᱵᱚᱱ ᱥᱮᱸᱫᱽᱨᱟᱭᱟ, ᱚᱱᱟ ᱥᱮᱸᱫᱽᱨᱟ ᱴᱷᱟᱶ ᱠᱚᱨᱮᱱᱟᱜ ᱧᱩᱛᱩᱢ ᱦᱚᱸ ᱡᱩᱫᱤᱢ ᱞᱟᱹᱭ ᱠᱮᱭᱟ ᱱᱟᱯᱟᱭ ᱠᱚᱜᱼᱟ᱾ ᱥᱟᱫᱷᱟᱨᱚᱱᱚᱛᱚ ᱫᱚ ᱡᱟᱦᱟᱸ ᱡᱟᱦᱟᱸ ᱠᱚᱨᱮ ᱟᱵᱚᱨᱮᱱ ᱠᱷᱮᱨᱣᱟᱞ ᱥᱟᱱᱛᱟᱞ ᱦᱚᱲ ᱠᱚ ᱢᱮᱱᱟᱜ ᱠᱚᱣᱟ, ᱱᱤᱭᱟᱹ ᱥᱩᱨ ᱠᱚᱨᱮ ᱫᱚ, ᱱᱤᱭᱟᱹ ᱡᱷᱟᱲᱠᱷᱚᱸᱰ, ᱵᱟᱝᱞᱟ, ᱵᱤᱦᱟᱨ, ᱱᱤᱭᱟᱹ ᱠᱚᱨᱮ ᱫᱚ ᱡᱮᱢᱚᱱ ᱱᱚᱰᱮ ᱵᱟᱝᱞᱟ ᱨᱮᱫᱚ ᱫᱤᱱ ᱟᱠᱚ ᱚᱱᱟ ᱫᱚ᱾ ᱚᱸᱰᱮ ᱨᱮᱱ ᱯᱟᱨᱜᱟᱱᱟ ᱵᱟᱵᱟ, ᱜᱷᱟᱴ ᱯᱟᱨᱜᱟᱱᱟ, ᱫᱤᱦᱨᱤ ᱵᱟᱵᱟᱭ ᱫᱤᱱᱟ ᱡᱮ ᱱᱤᱭᱟᱹ ᱫᱤᱱ ᱨᱮ ᱥᱮᱸᱫᱽᱨᱟ ᱦᱩᱭᱩᱜᱼᱟ᱾ ᱚᱱᱟ ᱫᱚ ᱤᱱᱟᱹ ᱟᱲᱯᱩᱲᱥᱤ ᱠᱚ ᱥᱮᱸᱫᱽᱨᱟᱭᱟ᱾ ᱡᱮᱢᱚᱱ ᱱᱚᱰᱮ ᱢᱮᱱᱟᱜᱼᱟ ᱞᱚᱵᱚᱫᱟᱜ, ᱨᱟᱭᱠᱟ ᱵᱩᱨᱩ, ᱱᱚᱰᱮ ᱢᱮᱱᱟᱜᱼᱟ, ᱡᱷᱟᱲᱠᱷᱚᱸᱰ ᱨᱮ ᱢᱤᱫᱴᱤᱡ ᱵᱟᱨᱭᱟ ᱢᱮᱱᱟᱜᱼᱟ᱾ ᱚᱱᱟ ᱠᱚᱫᱚ ᱫᱤᱱ ᱟᱠᱚ᱾ ᱚᱸᱰᱮ ᱨᱮᱱ ᱡᱟᱦᱟᱸᱭ ᱫᱤᱦᱨᱤ ᱵᱟᱵᱟᱭ ᱛᱟᱦᱮᱱᱟ, ᱚᱱᱟ ᱫᱚ ᱥᱤᱥᱴᱮᱢ ᱚᱱᱩᱡᱟᱭᱤ ᱠᱚ ᱥᱮᱸᱫᱽᱨᱟᱭᱟ, ᱡᱮ ᱱᱚᱰᱮ ᱡᱤᱵᱽ ᱡᱤᱭᱟᱹᱞᱤ ᱟᱫᱚ ᱢᱮᱱᱟᱜ ᱠᱚᱣᱟ ᱥᱮ ᱵᱟᱝ, ᱚᱱᱠᱟ᱾ ᱠᱤᱱᱛᱩ ᱡᱟᱦᱟᱸ ᱟᱡᱚᱫᱤᱭᱟᱹ ᱠᱟᱱᱟ, ᱱᱚᱣᱟ ᱫᱚ ᱜᱤᱨᱟ ᱯᱤᱨᱟ ᱫᱚ ᱵᱟᱝᱟ᱾ ᱦᱟᱱᱮ ᱡᱩᱜᱽ ᱨᱮᱠᱚ ᱜᱤᱨᱟ ᱞᱮᱫ ᱛᱟᱵᱚᱱᱟ, ᱛᱤᱥ ᱪᱟᱸᱫᱚ ᱜᱤᱨᱟᱭ ᱧᱮᱞᱚᱜᱼᱟ, ᱚᱱᱟᱜᱮ ᱟᱵᱚᱣᱟᱜ ᱜᱤᱨᱟ᱾ ᱚᱱᱟ ᱠᱷᱟᱹᱛᱤᱨᱟᱜ ᱚᱱᱟ ᱫᱚ ᱟᱫᱚ ᱫᱚᱥᱟᱨ ᱠᱟᱛᱮ ᱫᱚ ᱵᱟᱝ ᱞᱟᱹᱭ ᱦᱩᱭᱩᱜᱼᱟ᱾ ᱱᱤᱛᱚᱜ ᱫᱚ ᱱᱚᱝᱠᱟ ᱥᱤᱥᱴᱮᱢ ᱦᱩᱭᱩᱜ ᱠᱟᱱᱟ, ᱱᱚᱜᱼᱚᱭ ᱡᱮᱢᱚᱱ ᱞᱚᱠᱰᱟᱣᱩᱱ ᱠᱚ ᱦᱩᱭᱩᱜ ᱠᱟᱱᱟ, ᱵᱷᱟᱨᱚᱛ ᱫᱤᱥᱚᱢ ᱦᱚᱲ ᱟᱵᱚᱣᱟᱜ ᱤᱱᱴᱟᱨᱱᱮᱴ ᱡᱩᱜᱽ ᱥᱮᱴᱮᱨ ᱟᱠᱟᱱᱟ᱾ ᱟᱫᱚ ᱱᱚᱰᱮ ᱠᱷᱚᱱᱟᱜ ᱜᱮ ᱯᱨᱚᱪᱟᱨ ᱦᱩᱭᱩᱜᱼᱟ, ᱱᱮᱥ ᱫᱚ ᱥᱮᱸᱫᱽᱨᱟ ᱨᱮᱯᱮ ᱦᱤᱡᱩᱜ ᱛᱟᱵᱚᱱᱟ ᱥᱮ ᱵᱟᱝ, ᱥᱮ ᱟᱞᱚ ᱯᱮ ᱦᱤᱡᱩᱜ ᱛᱟᱵᱚᱱᱟ, ᱱᱚᱣᱟ ᱱᱚᱰᱮ ᱠᱷᱚᱱᱟᱜ ᱜᱮ ᱯᱟᱥᱱᱟᱣ ᱦᱩᱭᱩᱜᱼᱟ, ᱯᱷᱮᱥᱵᱩᱠ, ᱦᱳᱣᱟᱴᱥᱚᱯ ᱢᱟᱫᱽᱫᱷᱚᱢ ᱛᱮ᱾ ᱮᱵᱚᱝ ᱯᱨᱚᱥᱟᱥᱚᱱ ᱥᱚᱸᱜᱮ ᱟᱞᱳᱪᱚᱱᱟ ᱠᱟᱛᱮ ᱜᱮ ᱱᱚᱣᱟ ᱠᱚᱫᱚ ᱯᱟᱥᱱᱟᱣ ᱦᱩᱭᱩᱜᱼᱟ᱾ ᱥᱮᱡᱚᱱᱱᱮ ᱵᱤᱥᱮᱥ ᱫᱚ ᱱᱚᱣᱟ ᱠᱚᱨᱮ ᱫᱚ ᱵᱟᱹᱱᱩᱜᱼᱟ ᱥᱮᱸᱫᱽᱨᱟ᱾ ᱟᱨ ᱡᱟᱦᱟᱸ ᱠᱚᱠᱚ ᱢᱚᱱᱮᱭᱮᱫᱟ, ᱡᱟᱦᱟᱸ ᱠᱚᱨᱮ ᱵᱤᱨ ᱵᱩᱨᱩ ᱨᱟᱱ ᱢᱩᱨᱜᱟᱹᱱ, ᱚᱱᱟ ᱠᱚᱫᱚ ᱚᱱᱟ ᱠᱚᱨᱮᱱ ᱦᱚᱲ ᱟᱠᱚ ᱥᱛᱷᱟᱱᱤᱭᱚ ᱵᱷᱟᱵᱽ ᱛᱮᱠᱚ ᱯᱟᱸᱡᱟᱭᱟ᱾ ᱟᱨ ᱡᱩᱫᱤ ᱡᱤᱵᱽ ᱡᱤᱭᱟᱹᱞᱤ ᱡᱟᱦᱟᱸ ᱯᱟᱱᱛᱮ ᱵᱚᱱ ᱥᱮᱸᱫᱽᱨᱟ ᱵᱚᱱ ᱢᱮᱛᱟᱜ ᱠᱟᱱᱟ, ᱥᱮ ᱡᱤᱵᱽ ᱡᱤᱭᱟᱹᱞᱤ ᱥᱮᱸᱫᱽᱨᱟ, ᱚᱱᱟ ᱫᱚ ᱩᱱᱠᱩ ᱟᱠᱚ ᱤᱱᱟᱹ ᱮᱨᱤᱭᱟ ᱠᱚᱨᱮ ᱠᱚ ᱠᱚᱨᱟᱣᱟ᱾ ᱠᱷᱩᱵ ᱮᱠᱴᱟ ᱱᱚᱣᱟ ᱠᱚᱨᱮᱱᱟᱜ ᱯᱚᱨᱤᱪᱤᱛᱤ ᱫᱚ ᱵᱟᱹᱱᱩᱜᱼᱟ᱾ ᱢᱟᱱᱮ ᱯᱚᱨᱤᱪᱤᱛᱚ ᱫᱚ ᱵᱟᱹᱱᱩᱜᱼᱟ᱾ ᱡᱩᱫᱤ ᱡᱷᱟᱲᱠᱷᱚᱸᱰ ᱨᱮᱠᱚ ᱠᱚᱨᱟᱣ ᱮᱫᱟ, ᱤᱧ ᱦᱚᱸ ᱠᱷᱩᱵ ᱮᱠᱴᱟ ᱵᱟᱹᱧ ᱵᱟᱲᱟᱭᱟ᱾ ᱟᱠᱚ ᱤᱧ ᱱᱚᱰᱮᱧ ᱠᱚᱨᱟᱣ ᱮᱫᱟ, ᱚᱱᱟ ᱦᱚᱸ ᱵᱟᱠᱚ ᱵᱟᱲᱟᱭᱟ᱾ ᱠᱤᱱᱛᱩ ᱟᱡᱚᱫᱤᱭᱟᱹ ᱨᱮᱱᱟᱜ ᱡᱟᱦᱟᱸ ᱥᱮᱸᱫᱽᱨᱟ, ᱡᱟᱦᱟᱸ ᱫᱚ ᱫᱤᱠᱩ ᱠᱚ ᱢᱮᱛᱟᱜ ᱠᱟᱱᱟ ᱦᱟᱱᱴᱤᱝ, ᱱᱚᱣᱟ ᱫᱚ ᱠᱤᱱᱛᱩ ᱩᱱᱠᱩ ᱚᱯᱚᱵᱷᱨᱟᱝᱥᱚ ᱮᱫᱟ ᱠᱚ, ᱞᱟᱹᱭ ᱮᱫᱟ ᱠᱚ, ᱯᱮᱯᱟᱨ ᱨᱮ, ᱴᱤᱵᱷᱤ ᱨᱮ, ᱯᱚᱛᱨᱤᱠᱟ ᱠᱚ ᱞᱟᱦᱟ ᱠᱷᱚᱱᱟᱜ ᱰᱤᱯᱟᱨᱴᱢᱮᱱᱴ ᱠᱚ ᱞᱟᱹᱭ ᱮᱫᱟ᱾ ᱯᱷᱚᱨᱮᱥᱴ ᱰᱤᱯᱟᱨᱴᱢᱮᱱᱴ, ᱥᱚᱨᱠᱟᱨ, ᱯᱨᱚᱥᱟᱥᱚᱱ ᱱᱚᱣᱟ ᱨᱮ ᱫᱟᱹᱲ ᱪᱟᱞᱟᱜ ᱠᱟᱱᱟ ᱠᱚ᱾ ᱪᱮᱫᱟᱜ? ᱡᱮ ᱱᱩᱠᱩ ᱟᱹᱫᱤᱵᱟᱹᱥᱤ ᱦᱚᱲ ᱟᱴᱠᱟᱣ ᱠᱚ ᱦᱩᱭᱩᱜᱼᱟ᱾ ᱟᱨᱮ, ᱟᱹᱫᱤᱵᱟᱹᱥᱤ ᱦᱚᱲ ᱟᱴᱠᱟᱣ ᱠᱚ ᱦᱩᱭᱩᱜᱼᱟ? ᱪᱮᱫᱟᱜ ᱟᱴᱠᱟᱣ ᱠᱚ ᱦᱩᱭᱩᱜᱼᱟ? ᱱᱚᱣᱟ ᱨᱮᱱᱟᱜ ᱠᱩᱠᱞᱤ ᱫᱚ ᱟᱠᱚ ᱵᱟᱠᱚ ᱫᱚᱦᱚᱭᱮᱫᱟ᱾ ᱠᱷᱟᱹᱞᱤ ᱵᱤᱵᱷᱤᱱᱱᱚ ᱥᱚᱨᱠᱟᱨ ᱡᱟᱦᱟᱸᱭ ᱠᱚ ᱛᱟᱦᱮᱱ ᱠᱟᱱᱟ, ᱨᱟᱡᱽᱡᱚ ᱥᱚᱨᱠᱟᱨ, ᱠᱮᱱᱫᱨᱚ ᱥᱚᱨᱠᱟᱨ, "ᱮᱭ, ᱮᱴᱟ ᱵᱚᱱᱫᱚ ᱠᱚᱨᱛᱮ ᱦᱚᱵᱮ᱾" ᱟᱨᱮ, ᱵᱚᱱᱫᱚ ᱠᱚᱨᱛᱮ ᱦᱚᱵᱮ ᱠᱮᱱᱚ? ᱟᱜᱮ ᱩᱱᱠᱩᱣᱟᱜ ᱩᱫᱽᱫᱮᱥᱥᱚ ᱵᱟᱲᱟᱭ ᱞᱮᱯᱮ, ᱪᱮᱫ ᱠᱟᱱᱟ ᱱᱚᱣᱟ? ᱱᱚᱣᱟ ᱩᱱᱠᱩ ᱩᱫᱽᱫᱮᱥᱥᱚ ᱜᱮᱛᱚ ᱵᱟᱠᱚ ᱵᱟᱲᱟᱭᱟ᱾ ᱟᱫᱚ ᱛᱟᱨ ᱡᱚᱱᱱᱮ ᱱᱤᱛᱚᱜ ᱩᱱᱠᱩ ᱠᱚ ᱪᱮᱥᱴᱟᱭᱮᱫᱟ ᱱᱚᱣᱟ ᱫᱚ ᱠᱳᱱᱳ ᱯᱨᱚᱠᱟᱨ ᱛᱮ ᱦᱚᱞᱮ ᱫᱚᱢᱟᱣ ᱦᱩᱭᱩᱜᱼᱟ᱾ ᱟᱨ ᱵᱷᱟᱨᱚᱛ ᱵᱚᱨᱥᱚ ᱨᱮᱱᱟᱜ ᱟᱨᱚ ᱠᱤᱪᱷᱩ ᱠᱤᱪᱷᱩ ᱡᱟᱭᱜᱟ ᱢᱮᱱᱟᱜᱼᱟ, ᱡᱮᱢᱚᱱ ᱟᱥᱟᱢ ᱠᱚᱨᱮᱧ ᱛᱟᱦᱮᱸ ᱠᱟᱱᱟ, ᱚᱱᱟ ᱠᱚᱨᱮ ᱫᱚ ᱚᱱᱠᱟ ᱫᱚ ᱵᱟᱠᱚ ᱥᱮᱸᱫᱽᱨᱟᱭᱟ᱾ ᱚᱱᱟ ᱠᱚᱨᱮ ᱢᱟ ᱯᱨᱚᱪᱩᱨ ᱡᱤᱵᱽ ᱡᱤᱭᱟᱹᱞᱤ ᱢᱮᱱᱟᱜ ᱠᱚᱣᱟ᱾ ᱱᱚᱝᱜᱟᱣ, ᱵᱚᱱᱜᱟᱣ, ᱠᱚᱠᱨᱟᱡᱷᱟᱲ, ᱚᱱᱟ ᱮᱨᱤᱭᱟ ᱠᱚᱨᱮ ᱫᱚ ᱵᱤᱨ ᱵᱷᱤᱛᱨᱤ ᱠᱚᱨᱮ ᱯᱨᱚᱪᱩᱨ ᱡᱤᱵᱽ ᱡᱤᱭᱟᱹᱞᱤ ᱢᱮᱱᱟᱜ ᱠᱚᱣᱟ, ᱚᱱᱠᱟ ᱫᱚ ᱵᱟᱠᱚ ᱥᱮᱸᱫᱽᱨᱟᱭ ᱛᱟᱵᱚᱱᱟ ᱟᱹᱫᱤᱵᱟᱹᱥᱤ᱾ ᱡᱚᱫᱤᱭᱳ ᱚᱱᱟ ᱠᱚᱨᱮ ᱟᱵᱚᱨᱮᱱ ᱥᱟᱱᱛᱟᱲ ᱱᱚᱣᱟ ᱟᱯᱟᱨ ᱟᱥᱟᱢ, ᱞᱳᱣᱟᱨ ᱟᱥᱟᱢ ᱠᱚᱨᱮ ᱢᱮᱱᱟᱜ ᱠᱚᱜᱮᱭᱟ, ᱠᱤᱱᱛᱩ ᱚᱱᱠᱟ ᱫᱚ ᱵᱟᱠᱚ ᱥᱮᱸᱫᱽᱨᱟᱭᱟ᱾ ᱡᱟᱦᱟᱸ ᱱᱩᱠᱩ ᱩᱫᱽᱫᱮᱥᱥᱚ ᱠᱟᱛᱮ ᱠᱚ ᱞᱟᱹᱭ ᱮᱫᱟ, ᱚᱱᱠᱟ ᱫᱚ ᱵᱟᱝ᱾ ᱚᱸᱰᱮ ᱫᱚ ᱯᱨᱚᱪᱩᱨ ᱵᱤᱨ ᱠᱟᱲᱟ ᱢᱮᱱᱟᱜ ᱠᱚᱣᱟ, ᱦᱚᱨᱤᱱ ᱢᱮᱱᱟᱜ ᱠᱚᱣᱟ, ᱛᱟᱹᱨᱩᱵ, ᱠᱩᱞ ᱵᱟᱱᱟ ᱢᱮᱱᱟᱜ ᱠᱚᱣᱟ, ᱩᱠᱩᱨ ᱚᱱᱠᱟ ᱫᱚ ᱵᱟᱠᱚ ᱥᱮᱸᱫᱽᱨᱟᱭᱟ᱾ ᱟᱵᱚ ᱫᱚ ᱱᱚᱰᱮ ᱠᱚ ᱦᱤᱡᱩᱜᱼᱟ ᱱᱤᱭᱟᱹ ᱞᱟᱜᱟᱫ ᱜᱮ, ᱚᱱᱮ ᱮᱱᱟᱝ ᱨᱤᱧ ᱞᱟᱹᱭ ᱠᱮᱫ ᱞᱮᱠᱟ, ᱱᱚᱰᱮ ᱟᱵᱚᱣᱟᱜ ᱥᱚᱝᱥᱠᱨᱤᱛᱤ, ᱠᱨᱤᱥᱴᱤ, ᱠᱟᱞᱪᱟᱨ, ᱫᱷᱚᱨᱚᱢ, ᱠᱚᱨᱚᱢ ᱡᱚᱯᱲᱟᱣ ᱢᱮᱱᱟᱜᱼᱟ ᱚᱱᱟ ᱞᱟᱜᱟᱫ᱾ ᱵᱟᱝᱠᱷᱟᱱ ᱫᱚ ᱟᱵᱚ ᱜᱮᱵᱚᱱ ᱪᱟᱞᱟᱣ ᱠᱚᱜᱼᱟ ᱟᱥᱟᱢ ᱨᱮ, ᱯᱨᱚᱪᱩᱨ ᱡᱤᱵᱽ ᱡᱤᱭᱟᱹᱞᱤ ᱢᱮᱱᱟᱜ ᱠᱚᱣᱟ, ᱱᱚᱨᱛᱷ ᱤᱥᱴ ᱥᱮᱵᱷᱮᱱ ᱥᱤᱥᱴᱟᱨ ᱨᱟᱡᱽᱡᱚ ᱨᱮ ᱯᱨᱚᱪᱩᱨ ᱡᱤᱵᱽ ᱡᱤᱭᱟᱹᱞᱤ ᱢᱮᱱᱟᱜ ᱠᱚᱣᱟ, ᱚᱸᱰᱮ ᱜᱮᱛᱚ ᱵᱚᱱ ᱪᱟᱞᱟᱣ ᱫᱟᱲᱮᱭᱟᱜ ᱠᱮᱭᱟ, ᱴᱨᱮᱱ ᱛᱮ, ᱵᱟᱥ ᱛᱮ ᱪᱟᱞᱟᱣ ᱠᱟᱛᱮ ᱚᱸᱰᱮ ᱠᱷᱚᱱᱟᱜ ᱜᱮᱛᱚ ᱵᱚᱱ ᱥᱮᱸᱫᱽᱨᱟ ᱟᱹᱜᱩ ᱫᱟᱲᱮᱭᱟᱜᱼᱟ᱾ ᱡᱟᱦᱟᱸᱭ ᱫᱚ ᱚᱸᱰᱮ ᱢᱤᱫ ᱠᱩᱴᱤ ᱡᱤᱞ ᱦᱚᱸ ᱵᱟᱭ ᱥᱮᱸᱫᱽᱨᱟ ᱧᱟᱢᱟ, ᱚᱛᱷᱚᱪᱚᱭ ᱪᱟᱞᱟᱜᱼᱟ᱾ ᱪᱮᱫᱟᱜ? ᱮᱱᱟᱝ ᱨᱤᱧ ᱞᱟᱹᱭ ᱠᱮᱫᱟ, ᱱᱚᱰᱮ ᱫᱚ ᱟᱵᱚᱣᱟᱜ ᱵᱚᱸᱜᱟ ᱵᱩᱨᱩᱣᱟᱜ ᱴᱟᱱ ᱢᱮᱱᱟᱜᱼᱟ, ᱦᱚᱦᱚ ᱟᱵᱚᱱᱟ ᱠᱚ ᱪᱟᱸᱫᱚᱭ ᱠᱩᱱᱟᱹᱢᱤ ᱞᱮᱱᱠᱷᱟᱱ ᱜᱮ ᱵᱚᱸᱜᱟ ᱵᱩᱨᱩ ᱠᱚ ᱦᱚᱦᱚ ᱟᱵᱚᱱᱟ, "ᱫᱮᱞᱟ ᱟᱢ ᱦᱤᱡᱩᱜ ᱢᱮ", ᱮᱵᱚᱝ ᱜᱟᱰᱟ ᱨᱮ, ᱢᱩᱰᱩ ᱨᱮ, ᱰᱷᱚᱰᱟ ᱨᱮ, ᱵᱤᱨ ᱨᱮ, ᱡᱟᱦᱟᱸ ᱨᱮᱜᱮ ᱟᱵᱚ ᱚᱸᱰᱮ ᱥᱤᱸᱫᱩᱨ ᱠᱚ ᱴᱤᱠᱟᱹᱜ ᱛᱟᱵᱚᱱᱟ᱾ ᱱᱚᱣᱟ ᱫᱚ ᱟᱵᱚᱨᱮᱱ ᱯᱩᱨᱩᱫᱷᱩᱞ ᱠᱚᱠᱚ ᱞᱟᱹᱭ ᱠᱟᱫᱟ, ᱡᱟᱦᱟᱸ ᱨᱮᱜᱮᱢ ᱪᱟᱞᱟᱜᱼᱟ, ᱚᱸᱰᱮ ᱜᱮ ᱟᱵᱚᱨᱮᱱ ᱵᱚᱸᱜᱟ ᱠᱚ ᱢᱟᱱᱟᱣ ᱵᱚᱱᱟ, ᱟᱵᱚᱣᱟᱜ ᱨᱚᱲ ᱠᱚ ᱢᱟᱱᱟᱣᱟ, ᱟᱵᱚᱣᱟᱜ ᱨᱚᱲ ᱠᱚ ᱵᱩᱡᱷᱟᱹᱣᱟ᱾ ᱡᱟᱦᱟᱸ ᱫᱚ ᱫᱤᱠᱩᱣᱟᱜ ᱠᱟᱛᱷᱟ ᱞᱮᱠᱟ ᱛᱮᱫᱚ, ᱢᱟᱱᱮ, ᱥᱚᱝᱥᱠᱨᱤᱛ ᱪᱷᱟᱲᱟ ᱱᱟᱠᱤ ᱵᱟᱠᱚ ᱵᱩᱡᱟ, ᱵᱚᱸᱜᱟ ᱵᱩᱨᱩ ᱨᱚᱲ ᱵᱟᱠᱚ ᱵᱩᱡᱽ ᱛᱟᱠᱚᱣᱟ, ᱵᱟᱝᱞᱟ, ᱩᱨᱫᱩ, ᱤᱝᱨᱮᱡᱤ ᱵᱟᱠᱚ ᱵᱩᱡᱟ᱾ ᱠᱤᱱᱛᱩ ᱟᱵᱚᱣᱟᱜ ᱟᱲᱟᱝ ᱵᱚᱸᱜᱟ ᱵᱩᱨᱩ ᱠᱚ ᱵᱩᱡᱽ ᱛᱟᱵᱚᱱᱟ᱾ ᱠᱮᱵᱚᱞ ᱢᱟᱛᱨᱚ ᱱᱟᱠᱤ ᱩᱱᱠᱩᱣᱟᱜ ᱫᱚ ᱥᱚᱝᱥᱠᱨᱤᱛ ᱪᱷᱟᱲᱟ ᱵᱟᱠᱚ ᱵᱩᱡᱟ ᱵᱚᱸᱜᱟ ᱵᱩᱨᱩ᱾ ᱱᱚᱣᱟ ᱠᱚᱦᱚᱸ ᱟᱹᱰᱤ ᱦᱟᱦᱟᱲᱟᱜ ᱠᱟᱱᱟ᱾ ᱚᱛᱷᱚᱪᱚ ᱱᱩᱠᱩ ᱦᱚᱲ ᱜᱮ ᱟᱵᱚᱣᱟᱜ ᱫᱷᱚᱨᱚᱢ, ᱠᱚᱨᱚᱢ, ᱥᱚᱢᱟᱡᱽ, ᱥᱚᱝᱥᱠᱨᱤᱛᱤ, ᱠᱨᱤᱥᱴᱤ, ᱠᱟᱞᱪᱟᱨ ᱟᱵᱚ ᱠᱚ ᱥᱮᱬᱟ ᱟᱵᱚᱱ ᱞᱟᱜᱟᱫ᱾ ᱱᱚᱣᱟ ᱠᱚᱫᱚ ᱟᱹᱰᱤ ᱦᱟᱦᱟᱲᱟᱜ᱾ ᱟᱵᱚᱨᱮᱱ ᱦᱚᱲ ᱵᱟᱠᱚ ᱱᱚᱣᱟ ᱨᱮᱠᱚ ᱜᱚᱲᱚ ᱥᱚᱯᱚᱦᱚᱫ ᱟᱵᱚᱱ ᱠᱟᱱᱟ, ᱥᱮ ᱟᱵᱚᱨᱮᱱ ᱦᱚᱲ ᱡᱟᱦᱟᱸᱭ ᱥᱤᱠᱠᱷᱤᱛᱚ ᱥᱚᱢᱟᱡᱽ ᱨᱮᱱ ᱦᱚᱲ, ᱡᱟᱦᱟᱸᱭ ᱫᱚ ᱨᱟᱡᱽᱟᱹᱨᱤ ᱵᱟᱭᱟᱨ ᱠᱟᱱᱟ ᱠᱚ, ᱱᱩᱠᱩ ᱱᱚᱣᱟ ᱠᱟᱛᱷᱟ ᱟᱫᱚ ᱠᱚ ᱵᱟᱲᱟᱭᱟ ᱥᱮ ᱵᱟᱝ ᱵᱟᱹᱧ ᱵᱟᱲᱟᱭᱟ᱾ ᱛᱚᱵᱮ ᱱᱚᱣᱟ ᱠᱚᱠᱚ ᱵᱟᱲᱟᱭ ᱞᱮᱠᱷᱟᱱ ᱱᱤᱥᱪᱚᱭ ᱩᱱᱠᱩ ᱟᱵᱚ ᱢᱮᱱ ᱫᱟᱲᱮᱭᱟᱠᱚᱣᱟ ᱵᱚᱱ, ᱡᱟᱦᱟᱸᱭ ᱫᱚ ᱟᱢᱟᱜ ᱵᱟᱢ ᱥᱮᱬᱟ ᱟᱠᱟᱫᱟ, ᱟᱞᱮ ᱫᱚ ᱪᱮᱫ ᱮᱢ ᱥᱮᱬᱟ ᱟᱞᱮ ᱠᱟᱱᱟ? ᱛᱚ ᱤᱱᱠᱟᱹᱱᱟᱜ ᱡᱤᱱᱤᱥ ᱠᱚ ᱢᱮᱱᱟᱜ ᱟᱠᱟᱫᱟ᱾ ᱯᱟᱨᱜᱟᱱᱟ ᱵᱟᱵᱟ, ᱟᱨᱦᱚᱸ ᱢᱤᱫᱴᱟᱝ ᱠᱟᱛᱷᱟᱧ ᱞᱟᱹᱭ ᱥᱚᱫᱚᱨᱟᱹᱧ ᱥᱮ ᱠᱩᱠᱞᱤ ᱦᱚᱸᱧ ᱫᱚᱦᱚᱭᱟ ᱚᱱᱟ ᱥᱟᱶ ᱥᱟᱶᱛᱮ᱾ ᱛᱮᱦᱮᱧ ᱞᱮᱠᱟᱱ ᱫᱤᱱ ᱨᱮ ᱟᱭᱢᱟ ᱦᱚᱲᱟᱜ ᱢᱚᱪᱟ ᱠᱷᱚᱱ ᱟᱭᱢᱟ ᱞᱮᱠᱟᱱᱟᱜ ᱠᱟᱛᱷᱟ ᱟᱸᱡᱚᱢᱚᱜ ᱜᱮᱭᱟ᱾ ᱥᱳᱥᱟᱞ ᱢᱤᱰᱤᱭᱟ ᱨᱮᱱᱟᱜ ᱡᱩᱜᱽ ᱠᱟᱱᱟ, ᱯᱷᱮᱥᱵᱩᱠ, ᱦᱳᱣᱟᱴᱥᱮᱯ ᱛᱮ ᱟᱭᱢᱟ ᱠᱤᱪᱷᱩ ᱠᱟᱛᱷᱟ ᱱᱚᱰᱮ ᱦᱟᱱᱛᱮ ᱱᱟᱛᱮ ᱪᱷᱟᱨᱟ ᱯᱟᱥᱱᱟᱜᱼᱟ᱾ ᱟᱫᱚ ᱴᱷᱤᱠ ᱚᱱᱠᱟᱱᱟᱜ ᱠᱟᱛᱷᱟ ᱜᱮ ᱟᱸᱡᱚᱢᱚᱜ ᱠᱟᱱᱟ ᱡᱮ ᱡᱟᱦᱟᱸ ᱚᱠᱛᱚ ᱞᱟᱞᱜᱚᱲ ᱨᱮ ᱵᱟᱜᱽ ᱜᱚᱡ ᱨᱮᱱᱟᱜ ᱜᱷᱚᱴᱚᱱ ᱦᱩᱭ ᱞᱮᱱᱟ, ᱩᱱ ᱚᱠᱛᱚ ᱚᱱᱟ ᱵᱟᱜᱽ ᱜᱚᱡ ᱨᱮᱱᱟᱜ ᱫᱟᱭᱵᱷᱟᱨ ᱦᱚᱸ ᱥᱟᱱᱛᱟᱲ ᱥᱮᱫ ᱥᱮᱱ ᱟᱠᱟᱱ ᱛᱟᱦᱮᱸᱫ᱾ ᱚᱱᱟᱨᱮ ᱛᱤᱱᱟᱹᱜ ᱥᱟᱹᱨᱤ ᱛᱟᱦᱮᱸ ᱠᱟᱱᱟ ᱵᱟᱝ ᱛᱟᱦᱮᱸ ᱠᱟᱱᱟ, ᱚᱱᱟᱨᱮ ᱛᱚᱡᱽᱵᱤᱡᱽ ᱠᱟᱛᱮᱫ ᱥᱟᱱᱟᱢ ᱥᱟᱱᱛᱟᱲ ᱠᱚ ᱫᱟᱹᱵᱤ ᱠᱟᱫᱟ ᱡᱮ ᱚᱱᱟ ᱫᱚ ᱥᱟᱱᱛᱟᱲᱟᱜ ᱫᱚ ᱠᱟᱹᱢᱤ ᱦᱚᱨᱟ ᱵᱟᱝ ᱠᱟᱱᱟ᱾ ᱱᱚᱣᱟ ᱯᱨᱚᱢᱟᱱ ᱥᱟᱶᱛᱮ ᱚᱞ ᱵᱤᱞ ᱠᱟᱛᱮᱫ ᱠᱚ ᱩᱫᱩᱜ ᱥᱚᱫᱚᱨ ᱟᱠᱟᱫᱟ᱾ ᱢᱮᱱᱠᱷᱟᱱ ᱮᱱ ᱨᱮᱦᱚᱸ ᱚᱱᱮ ᱡᱮ ᱥᱟᱱᱛᱟᱲᱟᱜ ᱧᱩᱛᱩᱢ ᱦᱤᱡᱩᱜᱚᱜ ᱠᱟᱱᱟ ᱵᱟᱜᱽ ᱥᱮᱸᱫᱽᱨᱟ ᱦᱩᱭᱮᱱ ᱠᱷᱟᱱ ᱜᱮ, ᱟᱫᱚ ᱚᱱᱮ ᱚᱱᱟ ᱞᱮᱠᱟᱨᱮ ᱟᱹᱰᱤ ᱦᱚᱲ ᱠᱚ ᱢᱮᱢᱮᱱ ᱠᱟᱱᱟ, ᱵᱩᱫᱽᱫᱷᱤᱡᱤᱵᱤ ᱠᱚ ᱡᱟᱦᱟᱸ ᱛᱤᱱᱟᱹᱜ ᱟᱨᱠᱤ, ᱡᱟᱦᱟᱸ ᱛᱤᱱᱟᱹᱜ ᱛᱤᱱ ᱢᱩᱲᱤᱭᱟᱹ ᱥᱟᱱᱛᱟᱲ ᱦᱚᱯᱚᱱ ᱨᱮᱱ ᱢᱮᱱᱟᱜ ᱟᱠᱟᱫ ᱠᱚᱣᱟ, ᱩᱱᱠᱩ ᱠᱚ ᱢᱮᱢᱮᱱ ᱠᱟᱱᱟ ᱥᱮᱸᱫᱽᱨᱟ ᱵᱚᱱ ᱵᱟᱹᱜᱤᱭᱟ, ᱮᱸᱰᱮᱠᱷᱟᱱ ᱜᱮ ᱟᱵᱚᱣᱟᱜ ᱧᱩᱛᱩᱢ ᱱᱚᱝᱠᱟ ᱵᱟᱝ ᱦᱤᱡᱩᱜᱼᱟ᱾ ᱱᱚᱣᱟ ᱵᱟᱵᱚᱫ ᱛᱮ ᱟᱢᱟᱜ ᱪᱮᱫ ᱢᱮᱱ ᱨᱮᱱᱟᱜ? ᱱᱚᱣᱟ ᱠᱚᱫᱚ ᱟᱵᱚ ᱠᱚ ᱫᱳᱥᱟᱨᱳᱯ ᱞᱮᱫ ᱵᱚᱱᱟ᱾ 2017 ᱨᱮᱱᱟᱜ ᱜᱷᱚᱴᱚᱱᱟ ᱠᱟᱱᱟ᱾ 2017 ᱨᱮ ᱡᱚᱠᱷᱚᱱ ᱤᱧ ᱡᱟᱦᱟᱸ ᱨᱮ ᱜᱚᱞ ᱵᱩᱱᱩᱢ ᱵᱚᱱ ᱢᱮᱛᱟᱜᱼᱟ, ᱞᱤᱸᱫᱤᱨ ᱰᱟᱹᱦᱤ ᱜᱚᱞ ᱵᱩᱱᱩᱢ, ᱚᱸᱰᱮᱧ ᱵᱚᱸᱜᱟ ᱵᱩᱨᱩᱜ ᱠᱟᱱ ᱛᱟᱦᱮᱸᱫ᱾ ᱤᱧ ᱞᱟᱹᱭ ᱫᱤᱞᱞᱤ ᱠᱷᱚᱱᱟᱜ ᱠᱤᱪᱷᱩ NGO ᱠᱚᱠᱚ ᱦᱮᱡ ᱞᱮᱱᱟ, ᱱᱚᱣᱟ ᱠᱚ ᱠᱷᱚᱵᱚᱨ ᱦᱟᱛᱟᱣ ᱜᱮ᱾ ᱱᱚᱰᱮ ᱡᱮᱦᱮᱛᱩ ᱟᱵᱚ ᱵᱚᱱ ᱫᱩᱲᱩᱵ ᱦᱟᱸᱜ ᱜᱟᱯᱟ, ᱚᱱᱟ ᱢᱟᱲᱟᱝ ᱦᱤᱞᱳᱜ ᱚᱸᱰᱮᱧ ᱵᱚᱸᱜᱟ ᱵᱩᱨᱩᱜ ᱠᱟᱱᱟ᱾ ᱩᱱ ᱨᱮ ᱦᱮᱡ ᱠᱟᱛᱮ ᱠᱚ ᱢᱮᱛᱟᱹᱧ ᱠᱟᱱᱟ, "ᱦᱮᱸ, ᱱᱚᱝᱠᱟ ᱱᱚᱝᱠᱟ ᱞᱟᱞᱜᱚᱲ ᱨᱮ᱾" ᱟᱫᱚᱧ ᱢᱮᱛᱟ ᱠᱚ ᱠᱟᱱᱟ, ᱧᱮᱞ ᱯᱮ, ᱞᱟᱞᱜᱚᱲ ᱮᱨᱤᱭᱟ ᱨᱮ ᱡᱩᱫᱤ ᱛᱟᱹᱨᱩᱵ ᱮ ᱛᱟᱦᱮᱸ ᱠᱟᱱᱟ, ᱛᱟᱦᱞᱮ ᱟᱹᱫᱤᱵᱟᱹᱥᱤ ᱦᱚᱲ ᱜᱮ ᱥᱮ ᱥᱟᱱᱛᱟᱲ ᱦᱚᱲ ᱜᱮᱠᱚ ᱥᱮᱸᱫᱽᱨᱟ ᱟᱠᱟᱫᱟ, ᱱᱚᱣᱟ ᱨᱮᱱᱟᱜ ᱪᱮᱫ ᱯᱨᱚᱢᱟᱱ ᱢᱮᱱᱟᱜᱼᱟ? ᱠᱤᱱᱛᱩ ᱯᱨᱚᱢᱟᱱ ᱵᱟᱠᱚ ᱠᱚᱨᱟᱣ ᱟᱠᱟᱫᱟ᱾ ᱟᱨᱚᱧ ᱢᱮᱛᱟᱫ ᱠᱚᱣᱟ ᱡᱮ ᱵᱤᱨ ᱨᱮ ᱠᱷᱚᱱᱟᱜ ᱡᱩᱫᱤ ᱦᱮᱡ ᱟᱠᱟᱱ ᱜᱮᱭᱟᱭ, ᱫᱚᱞᱢᱟ ᱡᱟᱯᱟᱜ ᱢᱮᱱᱟᱜᱼᱟ, ᱛᱟᱦᱞᱮ ᱚᱱᱟ ᱮᱨᱤᱭᱟ ᱨᱮᱱ ᱡᱟᱦᱟᱸᱭ ᱥᱟᱱᱛᱟᱲ ᱢᱮᱱᱟᱜ ᱠᱚᱣᱟ, ᱥᱟᱱᱛᱟᱲ ᱫᱚ ᱪᱮᱫᱟᱜ, ᱮᱴᱟᱜ ᱪᱷᱟᱹᱛᱤᱠ ᱡᱟᱹᱛᱤ ᱦᱚᱸ, ᱩᱱᱠᱩ ᱥᱟᱵᱷᱟᱵᱤᱠ ᱵᱚᱛᱚᱨᱚᱜ ᱜᱮᱭᱟ ᱠᱚ᱾ ᱵᱚᱛᱚᱨ ᱟᱠᱚ ᱢᱟᱱᱮ ᱮᱭ ᱞᱮᱠᱟ ᱡᱮ ᱦᱚᱭᱛᱳ ᱡᱮᱠᱳᱱᱳ ᱢᱩᱦᱩᱨᱛᱮ ᱵᱟᱜᱽ ᱟᱠᱨᱚᱢᱚᱱ ᱫᱟᱲᱮᱭᱟᱢᱟᱭ, ᱛᱟᱹᱨᱩᱵ ᱢᱮᱨᱚᱢ ᱵᱷᱤᱰᱤ ᱡᱚᱢ ᱫᱟᱲᱮᱭᱟᱠᱚ ᱛᱟᱢᱟᱭ, ᱰᱟᱝᱨᱤ ᱡᱚᱢ ᱫᱟᱲᱮᱭᱟᱠᱚ ᱛᱟᱢᱟᱭ᱾ ᱛᱟᱦᱞᱮ ᱩᱱᱠᱩᱧ ᱢᱮᱛᱟ ᱠᱚ ᱠᱟᱱ ᱛᱟᱦᱮᱱᱟ, ᱡᱩᱫᱤ ᱤᱧ ᱵᱤᱨ ᱜᱟᱡᱟᱲ ᱠᱚᱨᱮ ᱜᱮᱞᱮ ᱛᱟᱦᱮᱱᱟ, ᱛᱚ ᱟᱯᱮ ᱫᱚ ᱵᱟᱡᱟᱨ ᱱᱟᱜᱟᱨ ᱨᱮ ᱢᱮᱱᱟᱜ ᱯᱮᱭᱟ, ᱞᱟᱭᱤᱴ ᱢᱮᱱᱟᱜ ᱛᱟᱯᱮᱭᱟ, ᱵᱤᱞᱰᱤᱝ ᱢᱮᱱᱟᱜ ᱛᱟᱯᱮᱭᱟ, ᱡᱟᱱᱞᱟ ᱨᱮ ᱠᱟᱸᱪ ᱢᱮᱱᱟᱜ ᱛᱟᱯᱮᱭᱟ, ᱵᱟᱦᱨᱮ ᱠᱷᱚᱱᱟᱜ ᱯᱮ, ᱵᱷᱤᱛᱨᱤ ᱠᱷᱚᱱᱟᱜ ᱯᱮ ᱧᱮᱞ ᱧᱟᱢ ᱠᱚᱣᱟ ᱵᱟᱦᱨᱮ ᱨᱮᱱ ᱡᱤᱱᱤᱥ, ᱠᱤᱱᱛᱩ ᱟᱞᱮᱭᱟᱜ ᱫᱚ ᱚᱱᱠᱟ ᱵᱟᱹᱱᱩᱜᱼᱟ᱾ ᱠᱩᱢᱵᱟ ᱠᱩᱲᱤᱭᱟ ᱢᱮᱱᱟᱜᱼᱟ, ᱥᱤᱞᱯᱤᱧ ᱮ ᱥᱤᱧ ᱟᱠᱟᱫᱟ᱾ ᱛᱚ ᱩᱱᱤᱭᱟᱜ ᱚᱲᱟᱜ ᱨᱮ ᱡᱩᱫᱤ ᱥᱟᱭᱤᱰ ᱚᱲᱟᱜ ᱨᱮ ᱢᱤᱫᱴᱤᱡ ᱰᱟᱝᱨᱟᱭ ᱡᱚᱢᱮᱭᱟ, ᱛᱚ ᱩᱱᱤ ᱫᱚ ᱠᱟᱴᱟᱨᱤ ᱠᱚᱛᱮ ᱢᱟᱜᱮ ᱵᱟᱝᱠᱷᱟᱱᱮ ᱪᱤᱠᱟᱹᱭᱮᱭᱟ? ᱟᱭᱟᱜ ᱡᱤᱵᱚᱱ ᱵᱟᱧᱪᱟᱣ ᱞᱟᱹᱜᱤᱫ, ᱚᱨᱛᱷᱟᱛ ᱢᱤᱫᱴᱤᱡ ᱟᱲᱟᱨ ᱰᱟᱝᱨᱟ ᱢᱮᱱᱟᱜ ᱛᱟᱭᱟ, ᱩᱱᱤ ᱡᱩᱫᱤ ᱰᱟᱝᱨᱟ ᱢᱤᱫᱴᱤᱡ ᱮ ᱱᱚᱥᱴᱚᱭᱮᱭᱟ, 50-60 ᱦᱟᱡᱟᱨ ᱴᱟᱠᱟ ᱫᱟᱢ ᱡᱚᱲᱟ, ᱛᱟᱦᱞᱮ ᱩᱱᱤ ᱫᱚ ᱟᱨᱚ ᱩᱱᱤᱭᱟᱜ ᱵᱚᱪᱷᱚᱨ ᱫᱚ ᱪᱟᱥ ᱨᱮᱱᱟᱜ ᱠᱳᱱᱳ ᱩᱯᱟᱭ ᱜᱮ ᱵᱟᱹᱱᱩᱜ ᱛᱟᱭᱟ᱾ ᱠᱟᱨᱚᱱ 20-25 ᱦᱟᱡᱟᱨ ᱴᱟᱠᱟ ᱢᱤᱫᱴᱤᱡ ᱨᱮᱸᱜᱮᱡ ᱦᱚᱲ ᱡᱚᱜᱟᱲ ᱫᱚ ᱟᱹᱰᱤ ᱢᱩᱥᱠᱤᱞ ᱜᱮᱭᱟ᱾ ᱯᱨᱚᱛᱷᱚᱢ ᱠᱟᱛᱷᱟ᱾ ᱫᱤᱛᱤᱭᱚ ᱠᱟᱛᱷᱟ ᱦᱩᱭᱩᱜ ᱠᱟᱱᱟ, ᱥᱟᱱᱛᱟᱲ ᱦᱚᱲ ᱠᱚ ᱜᱚᱡ ᱟᱠᱟᱫᱮᱭᱟ, ᱱᱚᱣᱟ ᱨᱮᱱᱟᱜ ᱠᱳᱱᱳ ᱯᱨᱚᱢᱟᱱ ᱵᱟᱹᱱᱩᱜᱼᱟ᱾ ᱜᱚᱡ ᱜᱤᱰᱤ ᱟᱠᱟᱫᱮᱭᱟ, ᱚᱠᱚᱭ ᱠᱚ ᱜᱚᱡ ᱟᱠᱟᱫᱮᱭᱟ, ᱠᱳᱱᱳ ᱯᱨᱚᱢᱟᱱ ᱵᱟᱹᱱᱩᱜᱼᱟ᱾ ᱟᱨ ᱡᱩᱫᱤ ᱯᱨᱚᱢᱟᱱ ᱢᱮᱱᱟᱜᱼᱟ, ᱚᱠᱚᱭ ᱥᱟᱱᱛᱟᱲ ᱠᱟᱱᱟ, ᱚᱠᱟ ᱟᱹᱛᱩ ᱨᱮᱱ ᱠᱟᱱᱟ ᱠᱚ, ᱛᱟᱦᱞᱮ ᱞᱟᱹᱭ ᱠᱚᱯᱮ᱾ ᱞᱟᱜᱟᱫ, ᱮᱵᱚᱝ ᱚᱱᱟ ᱠᱚ ᱦᱟᱭᱞᱟᱭᱤᱴ ᱟᱠᱟᱫᱟ ᱡᱮ ᱱᱚᱣᱟ ᱠᱷᱟᱹᱛᱤᱨ ᱟᱡᱚᱫᱤᱭᱟᱹ ᱥᱮᱸᱫᱽᱨᱟ ᱦᱚᱸᱵᱚᱱ ᱵᱚᱱᱫᱚ ᱫᱟᱲᱮᱭᱟᱜ ᱢᱟ, ᱡᱮ ᱱᱚᱜᱼᱚᱭ ᱛᱟᱹᱨᱩᱵ ᱠᱚ ᱜᱚᱡᱮᱫ ᱠᱚᱣᱟ, ᱡᱤᱵᱽ ᱡᱤᱭᱟᱹᱞᱤ ᱠᱚ ᱜᱚᱡᱮᱫ ᱠᱚᱣᱟ᱾ ᱟᱨᱮ, ᱩᱱᱟᱹᱜ ᱡᱩᱫᱤ ᱜᱚᱡ ᱟᱠᱟᱫ ᱠᱚᱣᱟ ᱠᱚ, ᱛᱟᱦᱞᱮ ᱟᱡᱚᱫᱤᱭᱟᱹ ᱵᱤᱨ ᱨᱮᱱᱟᱜ ᱞᱚᱠᱠᱷᱚ ᱞᱚᱠᱠᱷᱚ ᱫᱟᱨᱮ ᱠᱩᱯ ᱥᱤᱥᱴᱮᱢ ᱠᱟᱛᱮ ᱵᱟᱢᱯᱷᱨᱚᱱᱴ ᱟᱢᱚᱞ ᱨᱮ ᱪᱮᱫᱟᱜ ᱠᱚ ᱢᱟᱜ ᱪᱟᱵᱟ ᱠᱮᱫᱟ? ᱵᱤᱨ ᱵᱩᱨᱩ ᱛᱟᱦᱮᱸ ᱞᱮᱱᱠᱷᱟᱱ ᱪᱤᱠᱟᱹ ᱛᱮᱠᱚ ᱵᱚᱞᱚᱜᱼᱟ ᱦᱚᱲ? ᱵᱟᱠᱚ ᱵᱚᱞᱚ ᱫᱟᱲᱮᱭᱟᱜᱼᱟ᱾ ᱡᱤᱵᱽ ᱡᱤᱭᱟᱹᱞᱤ ᱦᱚᱸᱠᱚ ᱛᱟᱦᱮᱱᱟ᱾ ᱱᱤᱛᱚᱜ ᱫᱚ ᱡᱮᱢᱚᱱ ᱚᱱᱟ ᱮᱨᱤᱭᱟ ᱨᱮ ᱫᱟᱨᱮ ᱱᱟᱹᱲᱤ ᱠᱚ ᱪᱟᱵᱟᱭᱮᱱᱟ, ᱱᱤᱛᱚᱜ ᱫᱚ ᱵᱤᱨ ᱨᱮᱱ ᱡᱤᱵᱽ ᱡᱤᱭᱟᱹᱞᱤ ᱟᱹᱛᱩ ᱥᱮᱱ ᱠᱚ ᱵᱚᱞᱚᱱ ᱠᱟᱱᱟ, ᱦᱟᱹᱛᱤ ᱠᱚ ᱦᱤᱡᱩᱜ ᱠᱟᱱᱟ, ᱛᱟᱹᱨᱩᱵ ᱠᱚ ᱦᱤᱡᱩᱜ ᱠᱟᱱᱟ, ᱛᱩᱭᱩ ᱠᱚ ᱦᱤᱡᱩᱜ ᱠᱟᱱᱟ᱾ ᱪᱮᱫᱟᱜ? ᱩᱱᱠᱩᱣᱟᱜ ᱡᱚᱢᱟᱜ ᱛᱚ ᱩᱱᱠᱩᱣᱟᱜ ᱦᱚᱸ ᱫᱚᱨᱠᱟᱨ ᱢᱮᱱᱟᱜᱼᱟ᱾ ᱟᱨ ᱟᱞᱮ ᱫᱚ ᱠᱤᱱᱛᱩ ᱦᱟᱡᱟᱨ ᱦᱟᱡᱟᱨ ᱵᱚᱪᱷᱚᱨ ᱫᱷᱚᱨᱮ ᱚᱱᱟ ᱨᱮᱞᱮ ᱛᱟᱦᱮᱸ ᱠᱟᱱᱟ, ᱚᱱᱟ ᱮᱨᱤᱭᱟ ᱨᱮᱱ ᱦᱚᱲ ᱠᱟᱱᱟᱞᱮ᱾ ᱟᱞᱮ ᱫᱚ ᱠᱤᱱᱛᱩ ᱢᱤᱫ ᱫᱤᱱ ᱦᱚᱸ ᱚᱱᱟ ᱟᱹᱛᱩ ᱨᱮ ᱦᱟᱹᱛᱤ ᱫᱚ ᱵᱟᱠᱚ ᱵᱚᱞᱚᱜ ᱠᱟᱱ ᱛᱟᱦᱮᱱᱟ, ᱠᱩᱞ ᱵᱟᱱᱟ ᱫᱚ ᱵᱟᱠᱚ ᱵᱚᱞᱚᱜ᱾ ᱪᱮᱫᱟᱜ? ᱵᱤᱨ ᱨᱮ ᱡᱚᱢᱟᱜ ᱢᱮᱱᱟᱜᱼᱟ, ᱱᱤᱛᱚᱜ ᱫᱚ ᱪᱮᱫ ᱦᱚᱸ ᱵᱟᱹᱱᱩᱜᱼᱟ᱾ ᱱᱚᱣᱟ ᱠᱚᱨᱮᱱᱟᱜ ᱢᱩᱞ ᱫᱟᱭᱤᱛᱛᱚ ᱫᱚ ᱠᱤᱱᱛᱩ ᱥᱚᱨᱠᱟᱨ᱾ ᱪᱮᱫᱟᱜ ᱵᱟᱝᱢᱟ ᱦᱟᱡᱟᱨ ᱦᱟᱡᱟᱨ ᱞᱚᱠᱠᱷᱚ ᱞᱚᱠᱠᱷᱚ, ᱟᱞᱮ ᱡᱚᱠᱷᱚᱱ ᱤᱱᱠᱟ ᱠᱟᱹᱴᱤᱡ ᱞᱮ ᱛᱟᱦᱮᱸ ᱠᱟᱱᱟ, 3, 4 ᱠᱚᱨᱮ ᱞᱮ ᱯᱟᱲᱦᱟᱜ ᱠᱟᱱ ᱛᱟᱦᱮᱸ, ᱩᱱ ᱥᱚᱢᱚᱭ ᱟᱞᱮ ᱜᱮᱞᱮ ᱩᱞ ᱞᱮ ᱵᱟᱪᱷᱟᱣᱮᱫ ᱛᱟᱦᱮᱸ, ᱱᱚᱣᱟ ᱩᱞ ᱫᱚ ᱡᱚᱡᱚᱣᱟ, ᱱᱚᱣᱟ ᱫᱚ ᱵᱟᱵᱚᱱ ᱡᱚᱢᱟ᱾ ᱱᱚᱛᱮ ᱫᱚ ᱟᱞᱚᱢ ᱪᱟᱞᱟᱜᱼᱟ, ᱱᱚᱛᱮ ᱫᱚ ᱠᱩᱞ ᱵᱟᱱᱟ ᱢᱮᱱᱟᱜ ᱠᱚᱣᱟ᱾ ᱱᱤᱛᱚᱜ ᱫᱚ ᱜᱚᱴᱟ ᱵᱤᱨ ᱪᱮᱫ ᱦᱚᱸ ᱵᱟᱹᱱᱩᱜᱼᱟ, ᱱᱚᱣᱟ ᱢᱩᱪᱟᱹᱫ ᱠᱷᱚᱱ ᱦᱟᱱᱟ ᱢᱩᱪᱟᱹᱫ ᱮᱢ ᱧᱮᱞᱟ᱾ ᱟᱨ ᱱᱚᱣᱟ ᱫᱚ ᱠᱮᱵᱚᱞ ᱢᱟᱛᱨᱚ ᱫᱳᱥᱟᱨᱚᱯ ᱞᱟᱜᱟᱜᱼᱟ, ᱱᱚᱜᱼᱚᱭ ᱡᱮ ᱠᱚ ᱪᱟᱵᱟᱜ ᱠᱟᱱᱟ, ᱱᱚᱣᱟ ᱪᱟᱵᱟ ᱩᱛᱟᱹᱨᱚᱜ ᱢᱟ, ᱱᱩᱠᱩ ᱦᱚᱲ ᱟᱞᱚ ᱠᱚ ᱪᱟᱞᱟᱜ ᱢᱟ, ᱫᱳᱥᱟᱨᱚᱯ ᱠᱚᱯᱮ ᱱᱤᱭᱟᱹ ᱜᱮ, ᱠᱤᱱᱛᱩ ᱠᱳᱱᱳ ᱯᱨᱚᱢᱟᱱ ᱵᱟᱹᱱᱩᱜᱼᱟ᱾ ᱵᱟᱠᱷᱟᱡ ᱚᱱᱟ ᱮᱨᱤᱭᱟ ᱨᱮ ᱯᱨᱚᱥᱟᱥᱚᱱ ᱡᱟᱦᱟᱸ ᱨᱮ ᱢᱮᱱᱟᱜ ᱠᱚᱣᱟ, ᱜᱟᱫᱟ ᱜᱟᱫᱟ ᱦᱚᱲ ᱢᱮᱱᱟᱜ ᱠᱚᱣᱟ, ᱜᱟᱫᱟ ᱜᱟᱫᱟ ᱟᱹᱛᱩ ᱢᱮᱱᱟᱜᱼᱟ, ᱚᱸᱰᱮ ᱢᱤᱫᱴᱤᱡ ᱟᱹᱛᱩ ᱨᱮᱱ ᱦᱚᱲ ᱠᱚ ᱜᱚᱡᱮ ᱠᱟᱱᱟ ᱛᱟᱹᱨᱩᱵ, ᱚᱱᱟ ᱵᱟᱠᱚ ᱯᱟᱸᱡᱟ ᱧᱟᱢ ᱫᱟᱲᱮᱭᱟᱜᱼᱟ᱾ ᱱᱚᱣᱟ ᱠᱚᱫᱚ ᱢᱤᱛᱛᱟᱪᱟᱨ ᱠᱟᱱᱟ, ᱚᱯᱚᱵᱟᱫ ᱮᱢ ᱨᱮᱱᱟᱜ᱾ ᱟᱹᱫᱤᱵᱟᱹᱥᱤ ᱠᱚ ᱡᱮᱦᱮᱛᱩ ᱱᱚᱣᱟ ᱚᱯᱚᱵᱟᱫ ᱠᱚ ᱮᱢᱟ ᱠᱚᱣᱟ, ᱱᱚᱣᱟ ᱨᱮᱱᱟᱜ ᱪᱮᱥᱴᱟ ᱛᱟᱦᱮᱸ ᱠᱟᱱ ᱛᱟᱠᱚᱣᱟ ᱞᱟᱞᱜᱚᱲ ᱠᱷᱚᱱᱟᱜ᱾ ᱥᱮᱡᱚᱱᱱᱮ ᱱᱚᱣᱟ ᱨᱮᱱᱟᱜ ᱯᱨᱚᱛᱤᱵᱟᱫ ᱩᱱᱠᱩ ᱮᱱᱡᱤᱳ ᱴᱷᱮᱱᱤᱧ ᱠᱚᱨᱟᱣ ᱞᱮᱫᱟ ᱮᱵᱚᱝ ᱞᱟᱭᱤᱵᱷ ᱵᱷᱤᱰᱤᱭᱳ ᱛᱮᱜᱤᱧ ᱠᱚᱨᱟᱣ ᱞᱮᱫᱟ᱾ ᱮᱠᱟᱞ, ᱛᱟᱦᱞᱮ ᱮᱠᱫᱚᱢ ᱢᱩᱪᱟᱹᱫ ᱨᱮᱞᱟᱝ ᱦᱮᱡ ᱟᱠᱟᱱᱟ ᱜᱟᱞᱢᱟᱨᱟᱣ ᱜᱟᱞᱢᱟᱨᱟᱣ ᱛᱮ᱾ ᱟᱫᱚ ᱚᱱᱟ ᱢᱩᱪᱟᱹᱫ ᱨᱮᱜᱮ ᱢᱤᱫᱴᱟᱝ ᱠᱩᱠᱞᱤᱧ ᱫᱚᱦᱚᱭᱟ᱾ ᱛᱤᱦᱤᱧᱟᱜ ᱡᱟᱦᱟᱸ ᱟᱠᱷᱲᱟ, ᱱᱚᱣᱟ ᱟᱠᱷᱲᱟ ᱨᱮᱱᱟᱜ ᱢᱩᱪᱟᱹᱫ ᱠᱩᱠᱞᱤ, ᱡᱮ ᱛᱤᱦᱤᱧ ᱞᱮᱠᱟᱱ ᱫᱤᱱ ᱨᱮ ᱱᱚᱣᱟ ᱥᱮᱸᱫᱽᱨᱟ ᱠᱟᱨᱠᱟ ᱵᱟᱵᱚᱫ ᱛᱮ ᱟᱭᱢᱟ ᱞᱮᱠᱟᱱᱟᱜ ᱠᱟᱛᱷᱟ ᱟᱸᱡᱚᱢᱚᱜ ᱠᱟᱱᱟ, ᱟᱭᱢᱟ ᱦᱚᱲᱟᱜ ᱟᱭᱢᱟ ᱞᱮᱠᱟᱱᱟᱜ ᱢᱚᱛᱟᱢᱚᱛ ᱢᱮᱱᱟᱜ ᱟᱠᱟᱫᱟ᱾ ᱮᱱᱛᱮ ᱠᱷᱟᱱ ᱢᱩᱪᱟᱹᱫ ᱨᱮ ᱟᱢ ᱫᱤᱥᱚᱢ ᱦᱚᱲ ᱠᱚ ᱛᱟᱞᱟᱨᱮ ᱪᱮᱫ ᱵᱮᱣᱨᱟᱢ ᱯᱟᱥᱱᱟᱣᱟ? ᱥᱮᱸᱫᱽᱨᱟ ᱠᱟᱨᱠᱟ ᱵᱚᱱᱫᱚ ᱞᱟᱹᱠᱛᱤ ᱢᱮᱱᱟᱜᱼᱟ ᱥᱮ ᱵᱟᱝ, ᱱᱚᱣᱟ ᱵᱟᱵᱚᱫ ᱛᱮᱦᱚᱸ ᱞᱟᱹᱭ ᱥᱚᱫᱚᱨ ᱢᱮ᱾ ᱤᱧ ᱫᱩᱧ ᱢᱚᱱᱮᱭᱟ, ᱱᱚᱣᱟ ᱫᱚ ᱟᱵᱚᱣᱟᱜ ᱦᱟᱡᱟᱨ ᱦᱟᱡᱟᱨ ᱵᱚᱪᱷᱚᱨ ᱨᱮᱱᱟᱜ ᱢᱤᱫᱴᱤᱡ ᱳᱭᱛᱤᱡᱽᱡᱚ ᱡᱤᱱᱤᱥ ᱠᱟᱱᱟ᱾ ᱟᱵᱚᱣᱟᱜ ᱯᱚᱨᱚᱢᱯᱚᱨᱟ ᱛᱟᱦᱮᱱᱟ᱾ ᱱᱤᱭᱟᱹ ᱵᱟᱨ ᱦᱚᱸ ᱞᱚᱠᱰᱟᱣᱩᱱ ᱛᱤᱱᱟᱹᱜ ᱫᱤᱱ ᱛᱟᱦᱮᱱ ᱠᱟᱱᱟ, ᱵᱟᱝ ᱛᱟᱦᱮᱱ ᱠᱟᱱᱟ, ᱱᱚᱰᱮ ᱠᱷᱚᱱᱟᱜ ᱜᱮ ᱫᱤᱥᱚᱢ ᱯᱟᱨᱜᱟᱱᱟ ᱵᱟᱵᱟ ᱞᱟᱹᱭ ᱠᱟᱛᱮ ᱤᱧ ᱢᱮᱛᱟᱭᱟ, ᱫᱤᱥᱚᱢ ᱦᱚᱲ ᱦᱮᱡ ᱦᱚᱪᱚᱱᱤᱡ ᱠᱚ᱾ ᱯᱨᱚᱭᱳᱡᱚᱱ ᱞᱮᱠᱷᱟᱱ ᱟᱞᱮᱭᱟᱜ ᱠᱟᱥᱴᱚᱢᱟᱨᱤ ᱞᱚ ᱡᱟᱦᱟᱸ ᱢᱮᱱᱟᱜᱼᱟ, ᱥᱚᱝᱵᱤᱫᱷᱟᱱ ᱨᱮᱱᱟᱜ, ᱥᱚᱝᱡᱳᱡᱚᱱᱟᱞᱮ, ᱵᱤᱭᱳᱡᱚᱱᱟᱞᱮ, ᱥᱚᱝᱥᱳᱫᱷᱚᱱᱟᱞᱮ᱾ ᱡᱮᱢᱚᱱ ᱩᱫᱟᱦᱚᱨᱚᱱ ᱤᱧ ᱢᱮᱱᱫᱟ, 2006 ᱨᱮᱱᱟᱜ ᱵᱚᱱᱟᱫᱷᱤᱠᱟᱨ ᱟᱭᱤᱱ ᱱᱤᱛ ᱦᱟᱹᱵᱤᱡ ᱛᱮ 14-15 ᱵᱚᱪᱷᱚᱨ ᱦᱩᱭᱱᱟ, ᱥᱚᱨᱠᱟᱨ ᱪᱮᱫᱟᱜ ᱵᱟᱭ ᱞᱟᱹᱜᱩ ᱠᱟᱫᱟ? ᱱᱚᱣᱟ ᱫᱚ ᱟᱵᱚᱣᱟᱜ ᱥᱚᱝᱡᱳᱡᱚᱱ ᱨᱮᱱᱟᱜ ᱠᱟᱛᱷᱟ ᱵᱟᱝ ᱠᱟᱱᱟ ᱠᱤ? ᱛᱚ ᱱᱚᱝᱠᱟᱱᱟᱜ ᱡᱤᱱᱤᱥ ᱞᱟᱜᱟᱫ ᱜᱮ ᱟᱵᱚ ᱱᱚᱰᱮ ᱫᱤᱥᱚᱢ ᱦᱚᱲᱤᱧ ᱦᱚᱦᱚ ᱟᱠᱚᱣᱟ, ᱫᱤᱥᱚᱢ ᱨᱮᱱ ᱵᱟᱵᱟ ᱛᱟᱠᱚᱧ ᱦᱚᱦᱚ ᱟᱠᱚᱣᱟ ᱡᱮ ᱫᱮ ᱱᱚᱣᱟ ᱠᱚᱵᱚᱱ ᱥᱟᱞᱟ ᱜᱚᱴᱟᱭᱟ, ᱞᱚᱵᱤᱨ ᱵᱟᱭᱥᱤ ᱵᱚᱱ ᱫᱩᱲᱩᱵᱟ, ᱟᱨ ᱱᱚᱰᱮ ᱫᱟᱲᱮᱜ ᱠᱷᱟᱱ ᱨᱟᱡᱽᱟᱹᱨᱤ ᱵᱟᱭᱟᱨ ᱠᱚ ᱦᱤᱡᱩᱜ ᱯᱮ, ᱫᱮᱞᱟ ᱧᱮᱞ ᱯᱮ, ᱢᱮᱫ ᱥᱟᱢᱟᱝ ᱨᱮ ᱟᱸᱡᱚᱢ ᱯᱮ, ᱟᱹᱱ ᱟᱹᱨᱤ ᱧᱮᱞ ᱡᱚᱝ ᱯᱮ᱾ ᱟᱯᱮ ᱫᱚ ᱟᱯᱮᱭᱟᱜ ᱨᱟᱡᱽᱟᱹᱨᱤ ᱵᱟᱭᱟᱨ ᱨᱮᱱᱟᱜ ᱟᱹᱱ ᱟᱹᱨᱤ ᱫᱚ 5 ᱵᱚᱪᱷᱚᱨ, 10 ᱵᱚᱪᱷᱚᱨ ᱯᱮ ᱫᱚᱦᱚᱭᱟ, ᱠᱤᱱᱛᱩ ᱱᱚᱣᱟ ᱫᱚ ᱟᱵᱚᱨᱮᱱ 14 ᱯᱩᱨᱩᱥ ᱠᱚ ᱫᱚᱦᱚ ᱦᱚᱴᱚ ᱟᱠᱟᱫ ᱵᱚᱱᱟ, ᱟᱵᱚᱨᱮᱱ ᱯᱚ-ᱯᱚᱝᱲᱟ ᱵᱚᱱ ᱫᱚᱦᱚ ᱦᱚᱴᱚ ᱟᱠᱚᱣᱟ᱾ ᱱᱚᱣᱟ ᱞᱟᱹᱜᱤᱫ ᱡᱚᱛᱚ ᱠᱚᱧ ᱫᱩ ᱫᱮᱞᱟ ᱟᱠᱚᱣᱟ᱾ ᱱᱤᱭᱟᱹ ᱜᱮ ᱫᱤᱥᱚᱢ ᱦᱚᱲ ᱴᱷᱮᱱᱤᱧ ᱵᱟᱨᱛᱟᱧ ᱥᱮᱴᱮᱨᱟ᱾ ᱱᱚᱣᱟ ᱜᱤᱧ ᱢᱚᱱᱮ ᱠᱟᱫᱟ ᱫᱤᱥᱚᱢ ᱯᱟᱨᱜᱟᱱᱟ ᱵᱟᱵᱟ ᱥᱮ ᱫᱤᱥᱚᱢ ᱵᱟᱵᱟ ᱛᱟᱠᱚ, ᱢᱟᱹᱡᱷᱤ ᱵᱟᱵᱟ ᱛᱟᱠᱚ, ᱱᱟᱭᱠᱮ ᱵᱟᱵᱟ ᱛᱟᱠᱚ, ᱱᱚᱣᱟ ᱠᱟᱛᱷᱟ ᱜᱤᱧ ᱩᱭᱦᱟᱹᱨ ᱫᱚᱦᱚ ᱠᱚᱣᱟ᱾ ᱱᱚᱝᱠᱟᱧ ᱢᱚᱱᱮ ᱠᱟᱫᱟ᱾ ᱠᱤᱱᱛᱩ ᱡᱩᱫᱤ ᱞᱚᱠᱰᱟᱣᱩᱱ ᱵᱟᱝ ᱦᱩᱭᱩᱜᱼᱟ, ᱱᱚᱣᱟ ᱫᱚ ᱨᱟᱡᱽᱡᱚ ᱥᱚᱨᱠᱟᱨᱟᱜ ᱫᱚ ᱵᱟᱝ, ᱠᱮᱱᱫᱨᱚ ᱥᱚᱨᱠᱟᱨ, ᱫᱤᱥᱚᱢ ᱨᱮᱱᱟᱜ ᱵᱮᱯᱟᱨ ᱠᱟᱱᱟ᱾ ᱥᱮ ᱡᱚᱱᱱᱮ ᱢᱟᱹᱱᱢᱤ ᱞᱟᱦᱟ ᱡᱤᱣᱤ ᱠᱚ ᱵᱟᱧᱪᱟᱣᱟ, ᱛᱟᱨᱯᱚᱨᱮ ᱵᱟᱹᱠᱤ ᱠᱚ ᱠᱚᱨᱟᱣᱟ᱾ ᱡᱩᱫᱤ ᱵᱟᱝ ᱛᱟᱦᱮᱱᱟ, ᱚᱵᱚᱥᱥᱳᱭ ᱜᱮ ᱱᱚᱣᱟ ᱵᱟᱨᱛᱟ ᱫᱤᱥᱚᱢ ᱦᱚᱲᱤᱧ ᱮᱢᱟ ᱠᱚᱣᱟ᱾ ᱡᱚᱛᱚ ᱦᱚᱲ, ᱡᱚᱛᱚ ᱵᱟᱵᱟ ᱦᱚᱲ, ᱡᱚᱛᱚ ᱫᱤᱥᱩᱣᱟ ᱱᱚᱰᱮ ᱠᱚ ᱥᱮᱴᱮᱨᱚᱜ ᱛᱤᱧ ᱢᱟ᱾ ᱟᱨ ᱱᱚᱣᱟ ᱟᱹᱱ ᱟᱹᱨᱤ ᱥᱚᱝᱡᱳᱡᱚᱱ, ᱥᱚᱝᱥᱳᱫᱷᱚᱱ, ᱵᱤᱭᱳᱡᱚᱱ ᱨᱮᱱᱟᱜ ᱡᱟᱭᱜᱟ ᱠᱟᱱᱟ ᱡᱚᱠᱷᱚᱱ, ᱛᱟᱦᱞᱮ ᱱᱚᱰᱮ ᱫᱮᱞᱟ ᱦᱤᱡᱩᱜ ᱯᱮ, ᱟᱯᱮ ᱡᱚᱛᱚ ᱠᱚᱛᱮ ᱥᱟᱞᱟ ᱜᱚᱴᱟᱭ ᱛᱤᱧ ᱯᱮ ᱵᱟᱯᱫᱷᱚᱱ᱾ ᱱᱤᱭᱟᱹ ᱜᱮ ᱫᱤᱥᱚᱢ ᱦᱚᱲ ᱴᱷᱮᱱᱤᱧ ᱯᱟᱥᱱᱟᱣᱟ᱾ ᱮᱠᱟᱞ᱾ ᱮᱱᱛᱮ ᱠᱷᱟᱱ ᱟᱹᱰᱤ ᱢᱤᱫᱴᱟᱝ ᱫᱟᱢᱟᱱ ᱠᱟᱛᱷᱟ ᱠᱟᱱᱟ, ᱡᱟᱦᱟᱸ ᱥᱮᱸᱫᱽᱨᱟ ᱠᱟᱨᱠᱟ ᱢᱤᱫ ᱳᱭᱛᱤᱡᱽᱡᱷᱚ ᱠᱟᱱᱟ, ᱡᱟᱦᱟᱸ ᱫᱚ ᱯᱚᱨᱚᱢᱯᱚᱨᱟ ᱦᱚᱸ ᱠᱟᱱᱟ, ᱢᱮᱱᱫᱚ ᱥᱮᱫᱟᱭ ᱠᱷᱚᱱ ᱦᱮᱡ ᱟᱹᱜᱩ ᱟᱠᱟᱱᱟ, ᱚᱱᱟ ᱥᱟᱵ ᱫᱚᱦᱚ ᱨᱮᱱᱟᱜ ᱦᱚᱸ ᱢᱤᱫᱴᱟᱝ ᱞᱟᱹᱠᱛᱤ ᱢᱮᱱᱟᱜ ᱟᱠᱟᱫᱟ᱾ ᱦᱚᱭᱛᱚ ᱢᱤᱫ ᱫᱤᱱ ᱦᱤᱞᱳᱜ ᱱᱚᱝᱠᱟ ᱠᱟᱛᱮᱫ ᱜᱮ ᱢᱤᱫᱴᱟᱝ ᱢᱤᱫᱴᱟᱝ ᱡᱩᱫᱤ ᱟᱫ ᱪᱟᱞᱟᱜᱼᱟ, ᱟᱫ ᱪᱟᱞᱟᱜᱼᱟ, ᱟᱫ ᱟᱫ ᱛᱮ ᱥᱟᱱᱟᱢᱟᱜ ᱟᱫ ᱩᱛᱟᱹᱨᱚᱜᱼᱟ, ᱩᱱ ᱫᱚ ᱯᱟᱞᱮᱱ ᱩᱯᱨᱩᱢ ᱦᱚᱸ ᱵᱟᱝ ᱛᱟᱦᱮᱱᱟ᱾ ᱟᱨ ᱚᱱᱟ ᱠᱷᱟᱹᱛᱤᱨ ᱛᱮᱜᱮ ᱱᱚᱝᱠᱟᱱᱟᱜ ᱢᱤᱫᱴᱟᱝ ᱞᱟᱹᱠᱛᱤ ᱢᱮᱱᱟᱜ ᱟᱠᱟᱫᱟ, ᱥᱟᱵ ᱫᱚᱦᱚ ᱨᱮᱱᱟᱜ ᱞᱟᱹᱠᱛᱤ ᱢᱮᱱᱟᱜ ᱟᱠᱟᱫᱟ᱾ ᱢᱮᱱᱠᱷᱟᱱ ᱚᱱᱟ ᱨᱮᱱᱟᱜ ᱡᱟᱦᱟᱸ ᱡᱚᱥ ᱠᱟᱱᱟ, ᱚᱱᱟ ᱡᱚᱥ ᱠᱷᱚᱱ ᱚᱪᱚᱜ ᱠᱟᱛᱮ ᱮᱴᱟᱜ ᱥᱮᱫ ᱥᱟᱦᱟᱜ ᱫᱚ ᱴᱷᱤᱠ ᱵᱟᱝ ᱠᱟᱱᱟ, ᱚᱱᱟ ᱦᱚᱸ ᱩᱭᱦᱟᱹᱨ ᱫᱚᱦᱚᱭ ᱦᱩᱭᱩᱜᱼᱟ᱾ ᱮᱱᱛᱮᱠᱷᱟᱱ ᱧᱮᱞ ᱨᱮᱱᱟᱜ ᱠᱟᱱᱟ ᱫᱟᱨᱟᱭ ᱠᱟᱱ ᱫᱤᱱ ᱨᱮ ᱱᱚᱣᱟ ᱵᱟᱵᱚᱛ ᱛᱮ ᱯᱟᱨᱜᱟᱱᱟ ᱵᱟᱵᱟ ᱠᱚᱦᱚᱸ ᱚᱠᱟ ᱞᱮᱠᱟᱱ ᱠᱟᱹᱢᱤ ᱦᱚᱨᱟ ᱠᱚ ᱛᱚᱨᱟᱣ ᱮᱫᱟ, ᱥᱟᱶ ᱥᱟᱶᱛᱮ ᱯᱨᱚᱥᱟᱥᱚᱱ ᱚᱠᱟ ᱞᱮᱠᱟᱭ ᱜᱚᱲᱚ ᱥᱚᱯᱚᱦᱚᱫᱚᱜ ᱠᱟᱱᱟᱭ ᱥᱮ ᱵᱟᱝ, ᱱᱚᱣᱟ ᱦᱚᱸ ᱧᱮᱞ ᱨᱮᱱᱟᱜ ᱢᱮᱱᱟᱜ ᱟᱠᱟᱫᱟ᱾ ᱟᱨ ᱛᱤᱦᱤᱧᱟᱜ ᱱᱚᱣᱟ ᱜᱟᱯᱟᱞᱢᱟᱨᱟᱣ ᱨᱮᱱᱟᱜ ᱟᱠᱷᱲᱟ ᱡᱟᱦᱟᱸ ᱛᱟᱦᱮᱸ ᱠᱟᱱᱟ ᱥᱮᱸᱫᱽᱨᱟ ᱵᱟᱵᱚᱛ ᱛᱮ, ᱱᱚᱣᱟ ᱫᱚ ᱱᱚᱰᱮ ᱜᱮ ᱢᱩᱪᱟᱹᱫ ᱦᱩᱭᱩᱜᱼᱟ, ᱪᱮᱫᱟᱜ ᱥᱮ ᱚᱠᱛᱚ ᱵᱟᱹᱱᱩᱜ ᱟᱠᱟᱫᱟ᱾ ᱟᱨ ᱱᱚᱣᱟ ᱜᱟᱞᱢᱟᱨᱟᱣ ᱟᱠᱷᱲᱟ ᱨᱮ ᱱᱚᱣᱟ ᱥᱮᱞᱮᱫ ᱟᱠᱟᱱ ᱛᱟᱦᱮᱸᱫ ᱢᱟᱱᱚᱛᱟᱱ ᱟᱭᱚᱫᱤᱭᱟᱹ ᱵᱩᱨᱩ ᱜᱷᱟᱴ ᱯᱟᱨᱜᱟᱱᱟ ᱵᱟᱵᱟ ᱥᱟᱢ ᱥᱩᱱᱫᱚᱨ ᱢᱟᱱᱰᱤ ᱜᱚᱢᱠᱮ, ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱭᱟᱜ ᱫᱟᱢᱟᱱ ᱚᱠᱛᱚ ᱮᱢ ᱠᱷᱟᱹᱛᱤᱨ ᱛᱮ ᱟᱨ ᱫᱟᱢᱟᱱ ᱠᱟᱛᱷᱟ ᱠᱚ ᱨᱚᱲ ᱠᱷᱟᱹᱛᱤᱨ ᱛᱮ᱾ ᱟᱨ ᱱᱚᱝᱠᱟ ᱜᱮ ᱱᱤᱛ ᱫᱚ ᱵᱤᱫᱟᱹᱭ ᱦᱚᱸ ᱦᱟᱛᱟᱣ ᱦᱩᱭᱩᱜᱼᱟ, ᱚᱠᱛᱚ ᱵᱟᱹᱱᱩᱜ ᱟᱠᱟᱫᱟ᱾ ᱟᱨ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾